ᱱᱚᱣᱟ ᱢᱚᱧᱪ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱥᱚᱨᱮᱱ ᱜᱚᱢᱠᱮ᱾ ᱱᱚᱣᱟ ᱢᱚᱧᱪ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱵᱷᱟᱭᱤᱥ ᱯᱨᱮᱥᱤᱰᱮᱱᱴ ᱯᱤᱛᱟᱢᱵᱚᱨ ᱢᱟᱹᱡᱷᱤ ᱜᱚᱢᱠᱮ᱾ ᱱᱚᱣᱟ ᱢᱚᱧᱪ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱮᱥᱤᱥᱴᱮᱱᱴ ᱡᱮᱱᱟᱨᱮᱞ ᱥᱮᱠᱨᱮᱴᱟᱨᱤ ᱢᱟᱱᱥᱤᱝ ᱢᱟᱹᱡᱷᱤ ᱜᱚᱢᱠᱮ᱾ ᱱᱚᱣᱟ ᱢᱚᱧᱪᱚ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱮᱥᱤᱥᱴᱮᱱᱴ ᱡᱮᱱᱟᱨᱮᱞ ᱥᱮᱠᱨᱮᱴᱟᱨᱤ ᱨᱟᱢᱪᱚᱸᱫᱽᱨᱚ ᱴᱩᱰᱩ ᱜᱚᱢᱠᱮ᱾ ᱱᱚᱰᱮ ᱦᱤᱡᱩᱜ ᱞᱟᱹᱜᱤᱫ ᱱᱮᱦᱚᱨᱟᱭ ᱠᱟᱱᱟ ᱴᱨᱮᱡᱟᱨᱟᱨ ᱢᱳᱦᱚᱱ ᱪᱚᱸᱫᱽᱨᱚ ᱵᱟᱥᱠᱮ ᱜᱚᱢᱠᱮ᱾ ᱱᱚᱣᱟ ᱟᱠᱷᱲᱟ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱮᱠᱡᱤᱠᱤᱭᱩᱴᱤᱵᱷ ᱠᱚᱢᱤᱴᱤ ᱢᱮᱢᱵᱟᱨ ᱪᱚᱸᱫᱽᱨᱚ ᱢᱳᱦᱚᱱ ᱠᱤᱥᱠᱩ ᱜᱚᱢᱠᱮ, ᱮᱠᱡᱤᱠᱤᱭᱩᱴᱤᱵᱷ ᱢᱮᱢᱵᱟᱨ ᱵᱷᱤᱢ ᱪᱚᱨᱚᱱ ᱢᱟᱨᱰᱤ ᱜᱚᱢᱠᱮ, ᱮᱠᱡᱤᱠᱤᱭᱩᱴᱤᱵᱷ ᱢᱮᱢᱵᱟᱨ ᱢᱟᱝᱜᱟᱛ ᱢᱩᱨᱢᱩ ᱡᱩᱱᱤᱭᱟᱨ᱾ ᱱᱚᱰᱮ ᱦᱤᱡᱩᱜ ᱞᱟᱹᱜᱤᱫ ᱱᱮᱦᱚᱨᱟᱭ ᱠᱟᱱᱟ ᱥᱨᱤᱠᱟᱱᱛᱚ ᱥᱚᱨᱮᱱ᱾ ᱦᱤᱡᱩᱜ ᱞᱟᱹᱜᱤᱫ ᱱᱮᱦᱚᱨᱟᱭ ᱠᱟᱱᱟ ᱚᱧᱡᱚᱞᱤ ᱠᱤᱥᱠᱩ᱾ ᱱᱚᱣᱟ ᱟᱠᱷᱲᱟ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱥᱚᱯᱱᱟ ᱦᱮᱢᱵᱨᱚᱢ᱾ ᱱᱚᱰᱮ ᱦᱤᱡᱩᱜ ᱞᱟᱹᱜᱤᱫ ᱱᱮᱦᱚᱨᱟᱭ ᱠᱟᱱᱟ ᱢᱟᱜᱟᱛ ᱢᱩᱨᱢᱩ ᱜᱚᱢᱠᱮ᱾ ᱢᱟ ᱮᱱᱠᱷᱟᱱ ᱥᱟᱱᱟᱢ ᱠᱚᱜᱮ ᱱᱚᱣᱟ ᱟᱠᱷᱲᱟ ᱥᱮᱫ ᱵᱚᱱ ᱥᱮᱴᱮᱨᱚᱜᱼᱟ᱾ ᱱᱤᱛᱚᱜ ᱫᱚ ᱮᱛᱚᱦᱚᱵᱚᱜᱼᱟ ᱮᱡᱤᱮᱢ ᱟᱠᱷᱲᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱩᱥᱩᱞ ᱯᱤᱸᱰᱟᱹ ᱥᱮᱫ ᱵᱚᱱ ᱦᱤᱡᱩᱜ ᱢᱟ, ᱱᱚᱣᱟ ᱢᱚᱧᱪ ᱥᱮᱫ ᱵᱚᱱ ᱦᱤᱡᱩᱜ ᱢᱟ᱾ ᱟᱨᱚᱧ ᱱᱮᱦᱚᱨᱚᱜ ᱠᱟᱱ ᱛᱟᱵᱚᱱᱟ, ᱱᱚᱣᱟ ᱩᱥᱩᱞ ᱯᱤᱸᱰᱟᱹ ᱥᱮᱫ ᱥᱮ ᱟᱵᱚ ᱢᱚᱧᱪᱚ ᱥᱮᱫ ᱦᱤᱡᱩᱜ ᱞᱟᱹᱜᱤᱫ ᱱᱮᱦᱚᱨᱚᱜ ᱠᱟᱱᱟ ᱮᱰᱵᱷᱟᱭᱥᱟᱨ ᱯᱨᱤᱛᱷᱤᱵᱤ ᱢᱟᱹᱡᱷᱤ, ᱮᱰᱵᱷᱟᱭᱥᱟᱨ, ᱞᱤᱜᱟᱞ ᱮᱰᱵᱷᱟᱭᱥᱟᱨ ᱢᱚᱝᱜᱚᱞ ᱥᱚᱨᱮᱱ ᱜᱚᱢᱠᱮ, ᱞᱤᱜᱟᱞ ᱮᱰᱵᱷᱟᱭᱥᱟᱨ ᱜᱚᱱᱮᱥ ᱦᱮᱢᱵᱨᱚᱢ ᱜᱚᱢᱠᱮ, ᱱᱚᱰᱮᱧ ᱫᱮᱞᱟ ᱟᱠᱚ ᱠᱟᱱᱟ ᱢᱟᱱᱚᱛᱟᱱ ᱯᱤᱛᱟᱢᱵᱚᱨ ᱢᱟᱹᱡᱷᱤ ᱜᱚᱢᱠᱮ, ᱵᱷᱟᱭᱤᱥ ᱯᱨᱮᱥᱤᱰᱮᱱᱴ, ᱨᱚᱵᱤᱱᱫᱨᱚᱱᱟᱛᱷ ᱢᱩᱨᱢᱩ ᱜᱚᱢᱠᱮ, ᱡᱮᱱᱟᱨᱮᱞ ᱥᱮᱠᱨᱮᱴᱟᱨᱤ, ᱢᱟᱱᱥᱤᱝ ᱢᱟᱹᱡᱷᱤ ᱜᱚᱢᱠᱮ, ᱮᱡᱤᱮᱥ, ᱢᱳᱦᱚᱱ ᱪᱚᱱᱫᱨᱚ ᱵᱟᱥᱠᱮ ᱜᱚᱢᱠᱮ, ᱴᱨᱮᱡᱟᱨᱟᱨ, ᱪᱚᱱᱫᱨᱚ ᱢᱳᱦᱚᱱ ᱠᱤᱥᱠᱩ ᱜᱚᱢᱠᱮ, ᱢᱮᱢᱵᱟᱨ, ᱵᱷᱤᱢ ᱪᱚᱨᱚᱱ ᱢᱟᱨᱰᱤ, ᱮᱠᱡᱤᱠᱤᱭᱩᱴᱤᱵᱷ ᱢᱮᱢᱵᱟᱨ, ᱢᱟᱝᱜᱟᱛ ᱢᱩᱨᱢᱩ, ᱡᱩᱱᱤᱭᱟᱨ, ᱚᱧᱡᱚᱞᱤ ᱠᱤᱥᱠᱩ, ᱥᱚᱯᱱᱟ ᱦᱮᱢᱵᱨᱚᱢ, ᱢᱟᱝᱜᱟᱛ ᱢᱩᱨᱢᱩ᱾ ᱢᱟ ᱮᱱᱠᱷᱟᱱ ᱥᱟᱱᱟᱢ ᱠᱚᱜᱮ ᱥᱟᱱᱟᱢ ᱠᱚᱜᱮ ᱱᱚᱣᱟ ᱟᱠᱷᱲᱟ ᱥᱮᱫ ᱤᱧ ᱫᱩᱞ ᱫᱮᱞᱟ ᱟᱵᱚᱱ ᱠᱟᱱᱟ᱾ ᱟᱪᱪᱷᱟ, ᱱᱤᱛᱚᱜᱟᱜ ᱟᱠᱷᱲᱟ ᱟᱫᱚ ᱮᱡᱤᱮᱢ ᱠᱟᱱᱟ᱾ ᱟᱫᱚ ᱵᱮᱥᱤ ᱵᱟᱵᱚᱱ ᱵᱤᱞᱚᱢᱟ᱾ ᱱᱤᱛᱚᱜ ᱱᱚᱣᱟ ᱟᱠᱷᱲᱟ ᱥᱮᱫ ᱤᱧ ᱯᱳᱭᱞᱳ ᱨᱮᱧ ᱫᱟᱨᱟᱭ ᱛᱟᱵᱚᱱᱟ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ, ᱡᱮᱱᱟᱨᱮᱞ ᱥᱮᱠᱨᱮᱴᱟᱨᱤ ᱟᱭᱥᱣᱟ᱾ ᱱᱤᱛᱚᱜ ᱮᱡᱤᱮᱢ ᱮᱛᱚᱦᱚᱵ ᱢᱟᱲᱟᱝ ᱨᱮ ᱠᱟᱹᱴᱤᱡ ᱵᱚᱱ ᱫᱤᱥᱟᱹ ᱠᱚᱣᱟ ᱟᱭᱥᱣᱟ ᱨᱮᱱ ᱡᱟᱦᱟᱸᱭ ᱢᱮᱢᱵᱟᱨ ᱠᱚ, ᱚᱱᱟ ᱞᱟᱭᱤᱱ ᱢᱮᱢᱵᱟᱨ ᱠᱚ ᱵᱚᱸᱜᱟ ᱫᱤᱥᱚᱢ ᱛᱮᱠᱚ ᱞᱟᱦᱟ ᱟᱠᱟᱱᱟ, ᱩᱱᱠᱩ ᱯᱳᱭᱞᱳ ᱨᱮᱵᱚᱱ ᱧᱩᱢ ᱦᱟᱞᱟᱝ ᱠᱚᱣᱟ᱾ ᱤᱱᱟᱹ ᱛᱟᱭᱚᱢ ᱜᱮ ᱟᱵᱚᱣᱟᱜ ᱟᱠᱷᱲᱟ ᱮᱛᱚᱦᱚᱵᱚᱜᱼᱟ᱾ ᱱᱤᱭᱟᱹ ᱪᱟᱞᱟᱣᱮᱱ ᱥᱮᱨᱢᱟ ᱵᱚᱱ ᱟᱫ ᱟᱠᱟᱫ ᱠᱚᱣᱟ ᱧᱩᱛᱩᱢᱟᱱ ᱚᱱᱚᱞᱤᱭᱟᱹ ᱫᱷᱚᱱᱤᱨᱟᱢ ᱢᱩᱨᱢᱩ ᱜᱚᱢᱠᱮ, ᱥᱚᱢᱟᱭ ᱦᱮᱢᱵᱨᱚᱢ ᱜᱚᱢᱠᱮ, ᱚᱱᱟᱫᱤ ᱥᱚᱨᱮᱱ, ᱥᱟᱶᱛᱮ ᱟᱨᱚ ᱡᱟᱦᱟᱸᱭ ᱚᱱᱚᱞᱤᱭᱟᱹ ᱠᱚ ᱵᱚᱸᱜᱟ ᱫᱤᱥᱚᱢ ᱛᱮᱠᱚ ᱞᱟᱦᱟ ᱟᱠᱟᱱᱟ, ᱩᱱᱠᱩ ᱠᱚᱵᱚᱱ ᱧᱩᱢ ᱦᱟᱞᱟᱝ ᱠᱚᱣᱟ᱾ ᱚᱱᱟ ᱞᱟᱹᱜᱤᱫ ᱛᱮ ᱱᱚᱰᱮ ᱟᱠᱷᱲᱟ ᱨᱮ ᱥᱮᱴᱮᱨ ᱟᱠᱟᱱ ᱥᱟᱱᱟᱢ ᱠᱚ ᱛᱤᱸᱜᱩ ᱞᱟᱹᱜᱤᱫ ᱤᱧ ᱱᱮᱦᱚᱨᱚᱜ ᱠᱟᱱᱟ᱾ ᱵᱚᱸᱜᱟ ᱫᱤᱥᱚᱢ ᱛᱮᱠᱚ ᱞᱟᱦᱟ ᱟᱠᱟᱱ ᱥᱟᱶᱦᱮᱫᱤᱭᱟᱹ ᱠᱚ ᱫᱤᱥᱟᱹᱛᱮ ᱟᱵᱚ 1 ᱢᱤᱱᱤᱴ ᱱᱤᱨᱚᱵᱚᱛᱟ ᱵᱚᱱ ᱯᱟᱞᱚᱱᱟ᱾ ᱢᱮᱱᱠᱷᱟᱱ ᱮᱛᱚᱦᱚᱵ᱾ ᱡᱚᱦᱟᱨ ᱜᱮ᱾ ᱱᱤᱛᱚᱜ ᱟᱠᱷᱲᱟ ᱨᱮ ᱱᱚᱰᱮ ᱨᱤᱯᱳᱨᱴ ᱯᱮᱥ ᱞᱟᱹᱜᱤᱫ ᱤᱧ ᱱᱮᱦᱚᱨᱟᱭᱟ᱾ ᱱᱚᱣᱟ ᱨᱤᱯᱳᱨᱴ ᱮ ᱯᱟᱲᱦᱟᱣ ᱟᱸᱡᱚᱢ ᱟᱵᱚᱱᱟᱭ ᱡᱮᱱᱟᱨᱮᱞ ᱥᱮᱠᱨᱮᱴᱟᱨᱤ ᱟᱭᱥᱣᱟ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱚᱱᱟ ᱠᱷᱚᱱ ᱞᱟᱦᱟᱨᱮ ᱟᱹᱰᱤ ᱟᱹᱰᱤ ᱥᱟᱨᱦᱟᱣ ᱯᱟᱨᱥᱮᱛ ᱜᱚᱢᱠᱮ᱾ ᱚᱱᱟ ᱠᱷᱚᱱ ᱞᱟᱦᱟᱨᱮ ᱟᱨ ᱢᱤᱫ ᱮᱡᱮᱱᱰᱟ ᱨᱮᱱᱟᱜ ᱫᱚᱥᱟᱨ ᱮᱡᱮᱱᱰᱟ ᱞᱮᱠᱟ ᱫᱚ ᱛᱟᱦᱮᱸ ᱠᱟᱱᱟ review and confirmation of the last AG meeting᱾ ᱟᱫᱚ ᱱᱚᱣᱟ ᱵᱚᱱ ᱦᱟᱛᱟᱣᱟ ᱥᱟᱱᱟᱢ ᱠᱚᱴᱷᱮᱱ ᱜᱮ, ᱚᱱᱟ ᱡᱟᱦᱟᱸ ᱚᱱᱟ ᱨᱮᱱᱟᱜ ᱡᱟᱦᱟᱸ ᱠᱚᱱᱯᱷᱟᱨᱢᱮᱥᱚᱱ ᱞᱟᱹᱜᱤᱫ ᱡᱟᱦᱟᱸ ᱵᱟᱭᱞᱚᱡᱽ, ᱮᱢᱮᱱᱰᱮᱰ ᱵᱟᱭᱞᱚᱡᱽ ᱢᱮᱱᱟᱜᱼᱟ, ᱥᱟᱱᱟᱢ ᱠᱚᱴᱷᱮᱱ ᱢᱮᱱᱟᱜᱼᱟ᱾ ᱟᱫᱚᱧ ᱩᱭᱦᱟᱹᱨᱮᱜᱼᱟ ᱯᱟᱞᱮ ᱞᱟᱭᱤᱱ ᱵᱟᱭ ᱞᱟᱭᱤᱱ ᱵᱟᱝ ᱥᱮᱱ ᱠᱟᱛᱮ ᱡᱩᱫᱤ ᱱᱚᱣᱟ ᱛᱟᱞᱟᱨᱮ ᱡᱟᱦᱟᱱᱟᱜ ᱢᱮᱱᱟᱜ ᱟᱱᱟᱝ, ᱮᱱᱠᱷᱟᱱ ᱚᱱᱟ ᱟᱯᱮ ᱯᱮ ᱫᱚᱦᱚᱭ ᱠᱷᱟᱱ ᱫᱚ ᱱᱟᱯᱟᱭᱚᱜᱼᱟ, ᱟᱨ ᱵᱟᱠᱷᱟᱱ ᱚᱱᱟ ᱜᱮ ᱱᱟᱦᱟᱜ ᱯᱟᱲᱦᱟᱣᱟ᱾ ᱦᱮᱸ? Respected President, honorable advisors, members and life members of the association, and ladies and gentlemen. At the very outset, I would like to extend my civil johar to you all for your big presence and participation in the annual general meeting of the association, which is held on the occasion of 34th annual conference and literary meet of the All India Santali Writers Association. And I, being the General Secretary of Association, have my privilege to present this annual report of activity of the association for the calendar year 2021. All India Santali Writers Association is the result of the tireless efforts of Mr. Bhogla Soren, Mr. Rupchand Hansda, Mr. Jadumani Besra, Mr. U.N. Maji, and others as founder. Thereafter, it was registered under the Societies Registration Act 1860 under the government of West Bengal, and its headquarters is located in Jhargram under the state of West Bengal, India and South Asia, and it had branches in different provinces of the country. There are about 600 active life members in this association who constantly work to show the mirror to the society through their writings. It is further registered by the West Bengal Society Registration Act 1961 in 2001 and is recognized by Sahitya Akademi, New Delhi, Ministry of Culture, Government of India. A total of 50 members of this Association has been awarded by Sahitya Academy Awards, and members have been awarded with Padma Shri Awards. Two members have been awarded with Padma Shri Awards. AISWA organizes conferences, literary meets, festivals, and book release in different parts of the country. About 100 books are released every year in the annual conference of AISWA. Apart from such, book release are also done in the function organized by various state branches throughout the year. The association at the very beginning records its profound sorrow at the passing away of some our beloved members we have lost during the year, namely Dhaniram Murmu, Somai Hembram, Anadi Soren, and others. Conveys its sympathy to the beloved families. The newly elected executive committee has taken its charge on 1st April 2021 and then began its activities on behalf of the association for the cause of Santali language, literature and script. On 31st January 2021, a day-long Santali Literary Conference was organized by All India Santali Writers Association, Jharkhand Branch at Jamnikand B.Ed College, Salbani, East Singhbhum, Jharkhand, in which about 200 delegates participated. A Santali Literary Conference was organized on 7th and 8th February 2021 by All India Santali Writers Association, East Singhbhum, Jamshedpur Branch at Disom Jaher Karandi, Jamshedpur. In this conference, many writers and literers from Jharkhand, West Bengal and Odisha participated and respected literators are also presented their papers on various subjects. The 33rd Annual Conference of All India Santali Writers Association was organized on 20-21 February 2021 at Town Hall, Chakulia, East Singhbhum, Jharkhand. On this occasion, Shri Champai Soren, Minister of Tribal Welfare and Transport, Government of Jharkhand, has attended as the chief guest. In the opening ceremony of the conference, Santali writers of different genres were awarded for their excellent writings, and these are Majhi Ramdas Tudu Reska Award to Shri Dhuru Murmu, Sadhu Ramchand Murmu Award to Shri Kaliram Murmu, Pandit Raghunath Murmu Award to Shri Iswar Soren, Doman Chandra Award to Shri Ganesh Tudu, Sarda Prasad Kisku Award to Shri Bada Parbat Hansda, Babulal Murmu Adivasi Award to Shri Thero Bhojoy Tudu, R. R. Kisku Rapax Award to Shri Salim Chandra Soren. Apart from this, the following national and state award winners were also honored and felicitated in the opening ceremony, and they are as follows: Padma Shri Dr. Damayanti Besra, Padma Shri Jamuna Tudu, Nari Shakti Puraskar winner Miss Chami Murmu, Sahitya Akademi Award winner 2021, Shri Kalicharan Hembram, Sahitya Akademi Translation Award 2019 winner, Shri Kherwal Soren, Sadhu Ramchand Murmu Smriti Puraskar winner, Shri Lakshman Kisku. In this conference, many writers and literators from across the country were also participated. Due to COVID-19 pandemic, as normal lifestyle was excessively affected, its impact was as well as visible in the literary activities of the association. During this pandemic, All India Santali Writers Association, as well all the branches organizes online literature seminar and other program through webinar, which were highly commendable. West Bengal branch organizes 15 Sahitya seminars, Jharkhand branch 9, Odisha branch 12, as well as Jamshedpur branch successively organized eight online Sahitya seminars. Several memorandums were also submitted by All India Santali Writers Association Central Committee, and these are memorandum for opening of Santali section by the National Library by West Bengal branch. Union Education Minister Shri Dharmendra Pradhan was as well as appealed to publish the details of the National Education Policy 2020 in Santali language using Ol Chiki script instead of Devanagari script. The Union Minister of the Parliamentary Affairs as well appealed to make available the Santali translation of the preamble of Constitution of India in Ol Chiki script in government website. Dr. Subhas Sarkar, Honorable Minister of the State for Education, was asked for establishment of National Central Tribal University after the name of Pandit Raghunath Murmu in any of the state of West Bengal, Jharkhand and Odisha, or Odisha. Through the memorandum in this effect, All India Santali Writers Association, Odisha branch demanded preparation of question paper in Ol Chiki script for Santali language before the chairman of Odisha Public Service Commission, and memorandum in this effect was submitted. On June 2021, a literary discussion program was held on Google Meet, in which Dr. Damayanti Besra and Dr. Jaladhar Karmakar was involved as a speaker. On June 2021, a discussion was held on the topic Santali as a spoken language and Santali as written language, in which Dr. Nagpu Hansda, Dr. K. C. Tudu and Mr. Rupchand Hansda were involved. On 22 July 2021, 82nd birth anniversary of eminent poet and fiction writer Guhiram Kisku was celebrated on Google Meet, in which the speakers were Shri Naveen Besra and Shri Gorachand Murmu, among others. On the occasion of the World Indigenous Day on 9 August 2021, a program was organized in which Dr. Veer Bharat Talwar, Dr. Vasvi Kido were invited as key speaker. On 6th September 2021, 81st birth anniversary of distinguished writer Rupchand Hembram was celebrated. ᱟᱪᱪᱷᱟ, ᱜᱩᱦᱤᱨᱟᱢ ᱦᱮᱢᱵᱨᱚᱢ, ᱢᱤᱫ ᱦᱩᱲᱟᱹ ᱦᱩᱭ ᱞᱮᱱᱟ ᱛᱟᱦᱮᱸᱫ, ᱜᱩᱦᱤᱨᱟᱢ ᱠᱤᱥᱠᱩ ᱫᱚ ᱵᱟᱝ ᱠᱟᱛᱮ ᱜᱩᱦᱤᱨᱟᱢ ᱦᱮᱢᱵᱨᱚᱢ ᱠᱟᱱᱟ᱾ In which Shri Mahadev Hansda, editor Tetre, Shri Kalendranath Mandi, editor Sinni, and Shri Gaurchandra Murmu, editor Chithi Sakam, participated as key speakers. Sahitya Academy, in collaboration with AISWA, West Bengal, organized a symposium on Sadhu Ramchand Murmu's literature and Katha Sandhi. Program was eminent fiction writer Shri Niranjan Hansda, and it was held in Jhargram Block, Aranya Sundari Mahila Mahasangha Hall, Jhargram. A seminar on Majhi Ramdas Tudu Reska was organized at Ramgarh High School under Jhargram district of West Bengal by AISWA West Bengal branch. The AISWA Jharkhand branch as well celebrated Majhi Ramdas Tudu birth anniversary at Ghatshila, East Singhbhum, Jharkhand and so also by East Singhbhum Jamshedpur branch on Google Meet. On the occasion of 33rd Foundation Day of AISWA on 18th October 2021, celebration of Foundation Day along with special general meeting was organized by AISWA General Committee, Central Committee at Jhargram Block, Aranya Sundari Mahila Mahasangha Hall, Jhargram, where Foundation Day is the first time in the history of All India Santali Writers Association is celebrated with great zeal, enthusiasm and literary fervor in a special general meeting as was held to discuss at length as to the amendment of bylaws of the AISWA. The members, along with the deliberation to details as the necessity of amendments of bylaws, finally passes resolution in this effect by majority of opinions, and hence in the 34th annual general meeting, the same are placed before at the members of the association for confirmation. Friends, I also take this opportunity to present on behalf of the association on another significant fact, and this is brief in that on 25th January 2022, the association has recommended the name of Shri Madan Mohan Soren, Vice President of the association, cum convener, Santali Advisory Board, Sahitya Akademi, to the membership of the United Nations Permanent Forum for Indigenous Issues, UNPFII, for the term 2023 and 2025. As was invited nominations by UNESCO, and it is a matter of immense pleasure that the name of Shri Madan Mohan Soren is shortlisted by UNESCO. There are eight names shortlisted from South Asia countries, out of which seven names are from India. The significance fact is that two names shall be nominated as representatives of the South Asia countries, and the same is now under process. The association and all the writers representing Santali language and literature shall be extremely happy if the name of the Sri Madan Mohan Soren is finalized as on the representative of South Asia countries in near future, and hence the association wishes Sri Madan Mohan Soren all success in his endeavors. On behalf of All India Santali Writers Association, a delegation went to Delhi, and from 15th December to 18th December 2021, met several MPs and union ministers in support of the fulfillment of various demands of All India Santali Writers Association. The delegation mainly consists of Sri Lakshman Kisku, Central Committee President, Sri Madan Mohan Soren, Vice President, Sri Rabindranath Murmu, General Secretary, Sri Manik Hansda, President, Jharkhand Branch, Sri Saroj Kumar Soren, President, Odisha Branch, Sri Maheshwar Soren, Assistant Secretary, Odisha Branch, and Sri Singrai Murmu, Vice President, Odisha Branch. The delegation held discussion with Sri Arjun Munda, Honorable Minister of Tribal Affairs, Tribal Affairs, Government of India, Dr. Subhash Sarkar, Government of India, Sri Kunar Hembrom, Honorable MP, Lok Sabha, Malda North, and Sri Bidyut Baran Mahato, Honorable MP, Lok Sabha, Jamshedpur, and submitted charter of demands. I am also happy to say that the association had already achieved its renewal for the current year. apart from income tax return and association for the financial year is duly filed by the present executive committee. The association takes utmost come towards the proper and smooth running of the association. Today's annual general meeting is being organized successfully at the auditorium of Srinath University, Aditpur, Jamshedpur, Jharkhand. And participation, and hence I would like to extend heartfelt thanks and Sibil Johar on behalf of the association. The association is also ever grateful to Srinath University, Aditpur, Jamshedpur for sponsoring this auditorium to this association, for organizing of this 34th annual conference and literary meet. Here and also my sincere thanks and Johar to Sri Sukdev Mahato, Honorable Chairman, Srinath University, Aditpur, Jamshedpur, for extending his cooperation in providing this auditorium and venue. Lastly, I once again extend my Johar to all of you. Johar. ᱱᱤᱛᱚᱜ ᱮᱱᱩᱣᱟᱞ ᱨᱤᱯᱳᱨᱴ ᱮ ᱯᱟᱲᱦᱟᱣ ᱟᱸᱡᱚᱢ ᱟᱵᱚᱱᱟ ᱟᱭᱥᱣᱟ ᱥᱮᱱᱴᱨᱟᱞ ᱠᱚᱢᱤᱴᱤ ᱡᱮᱱᱟᱨᱮᱞ ᱥᱮᱠᱨᱮᱴᱟᱨᱤ ᱨᱚᱵᱤᱱᱫᱨᱚᱱᱟᱛᱷ ᱢᱩᱨᱢᱩ ᱜᱚᱢᱠᱮ᱾ ᱱᱚᱣᱟ ᱨᱤᱯᱳᱨᱴ ᱪᱮᱛᱟᱱ ᱨᱮ ᱟᱵᱚ ᱞᱟᱭᱤᱵᱷ ᱢᱮᱢᱵᱟᱨ ᱠᱚᱣᱟᱜ ᱡᱟᱦᱟᱱᱟᱜ ᱢᱮᱱ ᱛᱮᱱᱟᱜ ᱡᱩᱫᱤ ᱛᱟᱦᱮᱱᱟ, ᱡᱟᱦᱟᱸ ᱠᱚᱨᱮ ᱮᱛᱚᱢ ᱠᱚᱭ ᱡᱩᱫᱤ ᱦᱩᱭ ᱟᱠᱟᱱ ᱠᱷᱟᱡ ᱫᱚ ᱟᱵᱚ ᱠᱚ ᱟᱵᱚᱣᱟᱜ ᱠᱟᱛᱷᱟ ᱵᱚᱱ ᱨᱚᱲ ᱫᱟᱲᱮᱭᱟᱜᱼᱟ᱾ ᱱᱚᱣᱟ ᱞᱟᱹᱜᱤᱫ ᱛᱮ ᱚᱠᱛᱚ ᱧᱟᱢᱚᱜ ᱠᱟᱱᱟ᱾ ᱱᱤᱛᱚᱜ ᱡᱟᱦᱟᱸ ᱮᱱᱩᱣᱟᱞ ᱨᱤᱯᱳᱨᱴ ᱯᱟᱲᱦᱟᱣ ᱮᱱᱟ, ᱚᱱᱟ ᱠᱚ ᱪᱮᱛᱟᱱ ᱨᱮ ᱡᱟᱦᱟᱸ ᱠᱚᱵᱚᱱ ᱢᱮᱱ ᱠᱷᱟᱱ, ᱟᱯᱮ ᱠᱚᱣᱟᱜ ᱠᱟᱛᱷᱟ ᱠᱚ ᱥᱮᱱᱴᱨᱟᱞ ᱠᱚᱢᱤᱴᱤ ᱟᱛᱟᱝ ᱫᱟᱨᱟᱢ ᱮᱫᱟ᱾ ᱱᱤᱭᱟᱹ ᱠᱷᱚᱱᱟᱜ ᱟᱭ ᱩᱢᱟᱹᱱᱚᱜ ᱠᱟᱱᱟ ᱡᱮ ᱱᱚᱣᱟ ᱠᱚ, ᱟᱪᱪᱷᱟ, ᱱᱚᱣᱟ ᱪᱮᱛᱟᱱ ᱨᱮ ᱢᱤᱫ ᱵᱟᱨ ᱠᱟᱛᱷᱟ ᱞᱟᱹᱭ ᱜᱮ ᱦᱤᱡᱩᱜ ᱠᱟᱱ ᱛᱟᱵᱚᱱᱟ᱾ ᱡᱚᱦᱟᱨ᱾ ᱱᱤᱛ ᱜᱮ ᱡᱟᱦᱟᱸ ᱟᱵᱚᱣᱟᱜ ᱮᱱᱩᱭᱟᱞ ᱨᱤᱯᱳᱨᱴ ᱟᱵᱚᱨᱮᱱ ᱡᱮᱱᱟᱨᱮᱞ ᱥᱮᱠᱨᱮᱴᱟᱨᱤ ᱯᱟᱲᱦᱟᱣ ᱟᱸᱡᱚᱢᱟᱫ ᱵᱚᱱᱟ, ᱚᱱᱟ ᱡᱮᱱᱟᱨᱮᱞ ᱥᱮᱠᱨᱮᱴᱟᱨᱤᱭᱟᱜ ᱨᱤᱯᱳᱨᱴ ᱤᱧ ᱟᱹᱰᱤ ᱥᱟᱨᱦᱟᱣ ᱛᱟᱦᱮᱸ ᱠᱟᱱᱟ ᱟᱨ ᱤᱧ ᱜᱩᱱ ᱢᱟᱱᱟᱣ ᱡᱚᱦᱟᱨ ᱤᱧ ᱵᱟᱲᱟᱭ ᱦᱚᱪᱚᱭᱮᱫ ᱠᱚᱣᱟ᱾ ᱥᱟᱶ ᱥᱟᱶᱛᱮ ᱢᱤᱫᱴᱟᱝ ᱱᱚᱰᱮ ᱠᱟᱛᱷᱟ ᱞᱟᱹᱭ ᱦᱚᱪᱚ ᱠᱤᱫᱤᱧᱟ ᱡᱮ ᱟᱵᱚ ᱯᱟᱹᱦᱤᱞ ᱡᱟᱦᱟᱸ ᱞᱮᱠᱟ ᱚᱨᱜᱟᱱᱟᱭᱡᱮᱥᱚᱱ ᱛᱟᱦᱮᱸ ᱠᱟᱱᱟ, ᱛᱮᱦᱮᱧ ᱚᱱᱟ ᱞᱮᱠᱟ ᱫᱚ ᱵᱟᱹᱱᱩᱜᱼᱟ᱾ ᱛᱮᱦᱮᱧ ᱚᱱᱟ ᱠᱷᱚᱱ ᱫᱚ ᱟᱹᱰᱤ ᱱᱟᱯᱟᱭ ᱡᱟᱭᱜᱟ ᱨᱮ ᱟᱵᱚ ᱚᱨᱜᱟᱱᱟᱭᱡᱮᱥᱚᱱ ᱵᱚᱱ ᱟᱹᱜᱩ ᱠᱟᱫᱟ᱾ ᱪᱮᱫᱟᱜ ᱥᱮ ᱟᱵᱚ ᱯᱨᱚᱛᱤ ᱵᱚᱪᱷᱚᱨ ᱟᱵᱚ ᱟᱭᱥᱣᱟ ᱨᱮᱱᱟᱜ ᱡᱟᱦᱟᱸ ᱨᱮᱱᱩᱣᱟᱞ, ᱚᱱᱟ ᱨᱮᱱᱩᱣᱟᱞ ᱵᱚᱱ ᱦᱩᱭ ᱦᱚᱪᱚᱭᱮᱫᱟ ᱥᱮ ᱠᱚᱨᱟᱣ ᱟᱹᱜᱩ ᱠᱟᱫᱟ᱾ ᱟᱫᱚ ᱟᱵᱚᱣᱟᱜ ᱱᱚᱣᱟ ᱮᱱᱩᱣᱟᱞ ᱨᱤᱯᱳᱨᱴ ᱨᱮ ᱡᱚᱛᱚ ᱠᱷᱚᱱᱟᱜ ᱢᱟᱨᱟᱝ ᱢᱟᱱᱮ ᱜᱷᱟᱴᱛᱤ ᱧᱮᱞ ᱧᱟᱢᱚᱜ ᱠᱟᱱᱟ, ᱡᱟᱦᱟᱸ ᱫᱚ ᱟᱵᱚ ᱱᱚᱣᱟ ᱚᱯᱷᱤᱥ ᱪᱟᱞᱟᱣ ᱞᱟᱹᱜᱤᱫ ᱡᱟᱦᱟᱸ ᱫᱚᱨᱠᱟᱨ ᱠᱟᱱ ᱛᱟᱵᱚᱱᱟ, ᱟᱵᱚ ᱢᱤᱫᱴᱟᱝ ᱚᱲᱟᱜ ᱨᱮᱱᱟᱜ ᱫᱚᱨᱠᱟᱨ ᱢᱮᱱᱟᱜ ᱛᱟᱵᱚᱱᱟ᱾ ᱟᱫᱚ ᱤᱧ ᱱᱚᱣᱟ ᱟᱵᱚᱣᱟᱜ ᱡᱟᱦᱟᱸ ᱮᱱᱩᱣᱟᱞ ᱨᱤᱯᱳᱨᱴ ᱨᱮ ᱱᱚᱣᱟ ᱨᱮᱱᱟᱜ ᱜᱷᱟᱴᱛᱤ ᱧᱮᱞ ᱧᱟᱢᱮᱫ ᱛᱟᱵᱚᱱᱟ ᱡᱮ ᱱᱚᱣᱟ ᱠᱟᱛᱷᱟ ᱚᱞ ᱛᱟᱦᱮᱸ ᱞᱮᱱᱠᱷᱟᱱ ᱟᱹᱰᱤ ᱱᱟᱯᱟᱭ ᱠᱚᱜᱼᱟ, ᱡᱮ ᱛᱟᱭᱚᱢ ᱫᱟᱨᱟᱢ ᱫᱤᱱ ᱨᱮ ᱟᱵᱚ ᱚᱲᱟᱜ ᱨᱮᱱᱟᱜ ᱵᱚᱱ ᱩᱭᱦᱟᱹᱨ ᱵᱷᱟᱵᱽᱱᱟᱭᱮᱫᱟ ᱥᱮ ᱡᱟᱦᱟᱸ ᱨᱮ ᱟᱵᱚ ᱚᱯᱷᱤᱥ ᱦᱩᱭ ᱞᱮᱠ ᱠᱟᱱᱟ, ᱟᱵᱚ ᱩᱱᱫᱤᱱ ᱠᱷᱚᱱ ᱵᱚᱱ ᱜᱚᱴᱟ ᱟᱹᱜᱩ ᱠᱟᱫᱟ ᱡᱷᱟᱲᱜᱨᱟᱢ ᱨᱮᱜᱮ ᱟᱵᱚ ᱚᱯᱷᱤᱥ ᱦᱩᱭ ᱨᱮᱱᱟᱜ ᱠᱟᱛᱷᱟ᱾ ᱢᱮᱱᱠᱷᱟᱱ ᱚᱱᱟ ᱠᱟᱛᱷᱟ ᱡᱩᱫᱤ ᱱᱚᱣᱟ ᱤᱭᱟᱹ ᱨᱮ ᱛᱟᱦᱮᱸ ᱠᱚᱜᱼᱟ, ᱟᱵᱚᱣᱟᱜ ᱨᱤᱯᱳᱨᱴ ᱨᱮ ᱛᱟᱦᱮᱸ ᱠᱚᱜᱼᱟ, ᱟᱨᱦᱚᱸ ᱡᱟᱹᱱᱤᱡ ᱟᱹᱰᱤ ᱱᱟᱯᱟᱭ ᱦᱩᱭ ᱠᱚᱜᱼᱟ ᱢᱮᱱᱛᱮ ᱤᱧ ᱟᱥ ᱤᱧ ᱫᱚᱦᱚᱭᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱱᱚᱰᱮ ᱫᱩᱠ ᱥᱚᱫᱚᱨ ᱦᱩᱭᱩᱜ ᱠᱟᱱᱟ, ᱱᱚᱣᱟ ᱨᱤᱯᱳᱨᱴ ᱨᱮ ᱚᱱᱟ ᱵᱟᱭ ᱦᱮᱡᱼᱟ᱾ ᱪᱮᱫᱟᱜ ᱥᱮ ᱱᱚᱣᱟ ᱤᱫᱤ ᱠᱟᱛᱮ ᱟᱭᱢᱟ ᱜᱟᱱ ᱜᱮ ᱜᱟᱞᱢᱟᱨᱟᱣ ᱦᱩᱭ ᱞᱮᱱᱟ, ᱠᱟᱹᱢᱤ ᱦᱚᱸ ᱞᱟᱦᱟ ᱦᱩᱭ ᱞᱮᱱᱟ᱾ ᱚᱱᱟ ᱫᱚ 8 ᱱᱚᱵᱷᱮᱢᱵᱚᱨ 2021, ᱡᱟᱦᱟᱸ ᱢᱤᱫᱴᱮᱱ ᱦᱮᱞᱢᱮᱞ ᱵᱚᱱ ᱫᱚᱦᱚ ᱞᱮᱫ ᱛᱟᱦᱮᱸᱜᱼᱟ ᱡᱷᱟᱲᱜᱨᱟᱢ ᱚᱨᱚᱱᱱᱚ ᱥᱩᱱᱫᱚᱨᱤ ᱦᱚᱞ ᱨᱮ᱾ ᱚᱸᱰᱮ ᱠᱟᱡᱟᱠ ᱥᱟᱺᱦᱤᱡ ᱠᱟᱛᱷᱟ ᱨᱟᱠᱟᱵ ᱞᱮᱱᱟ ᱡᱮ ᱢᱟᱨᱥᱟᱞ ᱜᱟᱶᱛᱟ ᱚᱸᱰᱮ ᱟᱵᱚ ᱡᱟᱭᱜᱟᱭ ᱮᱢᱟ ᱵᱚᱱᱟ, ᱢᱮᱱᱠᱷᱟᱱ ᱚᱸᱰᱮᱱᱟᱜ ᱠᱚᱢᱤᱴᱤ ᱟᱹᱰᱤ ᱫᱤᱱ ᱨᱚᱯᱚᱲ ᱦᱩᱭᱱᱟ, ᱵᱟᱠᱚ ᱫᱩᱲᱩᱵᱼᱟ᱾ ᱢᱩᱪᱟᱹᱫ ᱚᱠᱛᱚ ᱨᱮ ᱚᱱᱟ ᱡᱟᱭᱜᱟᱴᱟᱜ ᱱᱚᱝᱠᱟ ᱨᱚᱠᱚᱢ ᱦᱩᱭ ᱠᱟᱱᱟ ᱡᱮ ᱠᱚᱱᱯᱷᱟᱨᱮᱱᱥ ᱦᱚᱞ ᱟᱠᱟᱱ ᱠᱚ ᱠᱚᱨᱟᱣᱟ᱾ ᱚᱱᱟ ᱠᱚᱱᱯᱷᱟᱨᱮᱱᱥ ᱦᱚᱞ ᱥᱮ ᱢᱤᱫᱴᱮᱱ ᱵᱤᱞᱰᱤᱝ ᱡᱚᱠᱷᱚᱱ ᱵᱮᱨᱮᱫᱚᱜᱼᱟ, ᱢᱤᱫᱴᱮᱱ ᱨᱩᱢ ᱮᱢᱚᱜ ᱠᱚ ᱞᱟᱹᱭ ᱠᱟᱜᱼᱟ᱾ ᱟᱫᱚ ᱚᱱᱟ ᱯᱷᱟᱭᱱᱮᱞ ᱵᱟᱝ ᱦᱚᱛᱮᱡ ᱛᱮ ᱱᱚᱰᱮ ᱫᱚ ᱵᱟᱭ ᱨᱟᱠᱟᱵ ᱦᱩᱭ ᱞᱮᱱᱟ᱾ ᱡᱟᱠ, ᱚᱱᱟ ᱞᱮᱠᱟᱛᱮ ᱫᱩᱠ ᱥᱚᱫᱚᱨ ᱦᱩᱭᱩᱜ ᱠᱟᱱᱟ᱾ ᱛᱟᱦᱞᱮ ᱱᱤᱛᱚᱜ ᱥᱟᱱᱟᱢ ᱟᱵᱚ ᱞᱟᱭᱤᱯᱷ ᱢᱮᱢᱵᱟᱨ ᱠᱚ ᱴᱷᱮᱱ ᱱᱮᱦᱚᱨᱚᱜ ᱠᱟᱱᱟ, ᱱᱚᱣᱟ ᱮᱱᱩᱣᱟᱞ ᱨᱤᱯᱳᱨᱴ ᱡᱩᱫᱤ ᱵᱚᱱ ᱥᱟᱯᱳᱨᱴ ᱮᱫ ᱠᱷᱟᱱ, ᱢᱟ ᱮᱱᱠᱷᱟᱱ ᱛᱤ ᱛᱷᱟᱭᱚ ᱠᱟᱛᱮ ᱱᱚᱣᱟ ᱥᱟᱨᱦᱟᱣ ᱵᱚᱱ ᱪᱟᱞᱟ᱾ ᱱᱚᱣᱟ ᱮᱱᱩᱣᱟᱞ ᱨᱤᱯᱳᱨᱴ ᱡᱟᱦᱟᱸᱭ ᱯᱟᱲᱦᱟᱣ ᱟᱸᱡᱚᱢ ᱟᱵᱚᱱᱟ, ᱱᱚᱣᱟ ᱡᱩᱫᱤ ᱵᱚᱱ ᱥᱟᱯᱳᱨᱴ ᱮᱫ ᱜᱮᱭᱟ ᱚᱱᱛᱚᱨ ᱡᱤᱣᱤ ᱛᱟᱞᱟᱛᱮ, ᱡᱟᱦᱟᱸ ᱡᱟᱦᱟᱸ ᱟᱭᱥᱚᱭ ᱠᱟᱹᱢᱤ ᱠᱟᱱᱟ, ᱱᱚᱣᱟ ᱵᱚᱱ ᱟᱸᱡᱚᱢ ᱠᱮᱫ ᱜᱮᱭᱟ, ᱠᱟᱡᱟᱠ ᱛᱤ ᱛᱷᱟᱭᱚ ᱠᱟᱛᱮ ᱟᱵᱚ ᱵᱚᱱ ᱥᱟᱨᱦᱟᱣᱟ, ᱮᱸᱰᱮᱠᱷᱟᱱ ᱱᱚᱣᱟ ᱯᱟᱥ ᱦᱩᱭᱩᱜᱼᱟ᱾ ᱢᱟ ᱮᱱᱠᱷᱟᱱ ᱡᱚᱦᱟᱨ ᱜᱮ, ᱟᱭᱢᱟ ᱥᱟᱨᱦᱟᱣ᱾ ᱱᱤᱛᱚᱜ ᱫᱚ ᱱᱚᱰᱮ ᱡᱮᱱᱟᱨᱮᱞ ᱥᱮᱠᱨᱮᱴᱟᱨᱤ ᱱᱮᱦᱚᱨᱟᱭᱟ, ᱞᱟᱦᱟ ᱨᱮᱱᱟᱜ ᱡᱟᱦᱟᱸ ᱠᱟᱹᱢᱤ ᱠᱚ ᱦᱟᱛ ᱨᱮ ᱛᱟᱦᱮᱸ ᱠᱟᱱᱟ, ᱚᱱᱟ ᱢᱮᱱᱢᱟ ᱨᱤᱵᱷᱤᱭᱩ ᱟᱨ ᱠᱚᱱᱯᱷᱟᱨᱢᱮᱥᱚᱱ ᱦᱟᱛᱟᱣ ᱞᱟᱹᱜᱤᱫ ᱛᱮ ᱟᱪᱪᱷᱟ, ᱱᱚᱣᱟ ᱮᱱᱩᱣᱟᱞ ᱨᱤᱯᱳᱨᱴ ᱥᱟᱶ ᱥᱟᱶᱛᱮ ᱱᱚᱰᱮ ᱴᱨᱮᱡᱟᱨᱟᱨ ᱤᱧ ᱱᱮᱦᱚᱨᱟᱭᱟ, ᱮᱠᱟᱣᱩᱱᱴ ᱨᱤᱯᱳᱨᱴ ᱦᱚᱸ ᱱᱚᱰᱮ ᱥᱟᱱᱟᱢ ᱠᱚ ᱥᱟᱢᱟᱝ ᱨᱮ ᱥᱚᱫᱚᱨ ᱞᱮᱠᱷᱟᱱ ᱟᱹᱰᱤ ᱱᱟᱯᱟᱭᱚᱜᱼᱟ᱾ ᱱᱤᱛᱚᱜ ᱴᱨᱮᱡᱟᱨᱟᱨ ᱟᱵᱚᱨᱮᱱ ᱢᱳᱦᱚᱱ ᱪᱚᱸᱫᱽᱨᱚ ᱵᱟᱥᱠᱮ ᱜᱚᱢᱠᱮ ᱱᱮᱦᱚᱨᱟᱭ ᱠᱟᱱᱟ᱾ ᱡᱚᱦᱟᱨ᱾ ᱤᱠᱟᱹᱧ ᱛᱟᱵᱚᱱᱟᱯᱮ, ᱤᱧ ᱢᱮᱫ ᱨᱮᱱᱟᱜ ᱯᱟᱣᱟᱨ ᱛᱮ, ᱧᱮᱞ ᱧᱟᱢ ᱨᱮᱱᱟᱜ ᱫᱟᱲᱮ ᱛᱮ ᱠᱚᱢ ᱧᱚᱜ ᱟᱠᱟᱱᱟ ᱟᱨ ᱪᱚᱥᱢᱟ ᱦᱟᱸᱰᱮ ᱜᱤᱧ ᱦᱤᱲᱤᱧ ᱦᱚᱴᱚ ᱟᱠᱟᱫᱟ᱾ ᱟᱫᱚ ᱚᱧᱡᱚᱞᱤ ᱠᱤᱥᱠᱩ ᱚᱱᱟᱭ ᱯᱟᱲᱦᱟᱣ ᱟᱸᱡᱚᱢ ᱟᱵᱚᱱᱟ᱾ ᱡᱚᱦᱟᱨ᱾ ᱮᱥᱤᱥᱴᱮᱱᱴ ᱴᱨᱮᱡᱟᱨᱟᱨ᱾ ᱥᱟᱱᱟᱢ ᱠᱚ ᱥᱟᱹᱜᱩᱱ ᱡᱚᱦᱟᱨ᱾ All India Santali Writers Association income expenditure account as on 31st March 2021. By food refreshment 1 lakh and 1,29,000, ᱟᱨᱤᱧ ᱫᱚᱦᱲᱟᱭᱮᱫᱟ, 1 ᱞᱟᱠᱷ, ᱡᱚᱦᱟᱨ᱾ ᱟᱵᱚ All India Santal Writers Association income and expenditure account as on 31st March 2021. Income ᱛᱟᱵᱚᱱ ᱦᱩᱭᱩᱜ ᱠᱟᱱᱟ 6,37,829 rupees and 96 paisa. ᱮᱠᱥᱯᱮᱱᱰᱤᱪᱟᱨ ᱦᱩᱭᱩᱜ ᱠᱟᱱ ᱛᱟᱵᱚᱱᱟ 6,37,829 ᱨᱩᱯᱤᱥ 96 ᱯᱚᱭᱥᱟ᱾ ᱡᱚᱦᱟᱨ᱾ ᱱᱚᱣᱟ ᱪᱮᱛᱟᱱ ᱨᱮ ᱚᱠᱚᱭ ᱵᱚᱱ ᱞᱟᱹᱭ? ᱱᱚᱰᱮ ᱴᱨᱮᱡᱟᱨᱟᱨᱟᱜ ᱨᱤᱯᱳᱨᱴ ᱯᱮᱥ ᱠᱮᱫᱟ ᱠᱤᱱ᱾ ᱱᱚᱣᱟ ᱠᱚ ᱪᱮᱛᱟᱱ ᱨᱮ ᱟᱵᱚ ᱠᱚᱣᱟᱜ ᱡᱩᱫᱤ ᱢᱮᱱ ᱛᱮᱱᱟᱜ ᱢᱮᱱᱟᱜ ᱠᱷᱟᱡ ᱫᱚ, ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ᱾ ᱱᱚᱣᱟ ᱪᱮᱛᱟᱱ ᱨᱮ ᱡᱩᱫᱤ ᱵᱚᱱ ᱛᱚᱡᱽᱵᱤᱡ ᱠᱷᱟᱱ, ᱢᱟ ᱱᱚᱛᱮ ᱥᱮᱴᱮᱨᱚᱜ ᱛᱟᱵᱚᱱ ᱯᱮ᱾ ᱟᱨ ᱵᱟᱝᱠᱷᱟᱱ ᱮᱱᱟ ᱞᱮᱠᱟᱜᱮ ᱱᱚᱣᱟ ᱮᱠᱟᱣᱩᱱᱴ ᱨᱤᱯᱳᱨᱴ ᱦᱚᱸᱵᱚᱱ ᱥᱟᱭ ᱵᱚᱱ ᱮᱢᱟᱜᱼᱟ, ᱛᱤ ᱛᱷᱟᱭᱚ ᱮᱢ ᱠᱟᱛᱮ᱾ ᱢᱟ ᱮᱱᱠᱷᱟᱱ ᱮᱠᱟᱣᱩᱱᱴ ᱨᱤᱯᱳᱨᱴ ᱵᱚᱱ ᱯᱟᱥ ᱠᱮᱫᱟ᱾ ᱱᱤᱭᱟᱹ ᱛᱟᱭᱚᱢ ᱱᱚᱰᱮ ᱫᱮᱞᱟ ᱮᱠᱮᱱ ᱨᱚᱵᱤᱱᱫᱨᱚᱱᱟᱛᱷ ᱵᱟᱵᱩ, ᱡᱮᱱᱟᱨᱮᱞ ᱥᱮᱠᱨᱮᱴᱟᱨᱤ ᱟᱭᱥᱣᱟ, ᱢᱮᱱᱠᱷᱟᱱ ᱨᱮᱱᱩᱭᱟᱞ ᱨᱤᱯᱳᱨᱴ᱾ Amendment bylaws of All India Santali Writers Association for final confirmation in AGM. ᱱᱚᱣᱟ ᱱᱟᱦᱟᱜ ᱥᱯᱮᱥᱟᱞ AGM ᱨᱮ ᱱᱚᱣᱟ ᱡᱟᱦᱟᱸ ᱠᱚ ᱢᱮᱥᱟ ᱠᱟᱛᱮ ᱱᱟᱦᱟᱜ ᱴᱷᱟᱹᱣᱠᱟᱹ ᱟᱠᱟᱱᱟ, ᱱᱚᱣᱟ ᱛᱮᱦᱮᱧ ᱵᱚᱱ ᱡᱚᱛᱚ ᱦᱚᱲ ᱵᱚᱱ, ᱢᱟᱱᱮ, ᱢᱤᱢᱤᱫᱴᱟᱝ ᱯᱟᱲᱦᱟᱜ ᱠᱷᱟᱱ ᱫᱚ ᱱᱟᱦᱟᱜ ᱟᱹᱰᱤ ᱥᱚᱢᱚᱭ ᱞᱟᱜᱟᱜᱼᱟ᱾ ᱟᱫᱚ ᱚᱱᱟ ᱡᱩᱫᱤ ᱵᱚᱱ ᱧᱮᱞ ᱟᱠᱟᱜᱼᱟ, ᱵᱟᱭᱞᱚᱡᱽ ᱠᱟᱱᱟ ᱛᱚ, ᱯᱩᱨᱟᱹ ᱵᱟᱭᱞᱚᱡᱽ ᱜᱮ ᱯᱟᱲᱦᱟᱣ ᱦᱩᱭᱩᱜᱼᱟ᱾ ᱵᱟᱝ, ᱱᱟᱣᱟ ᱡᱟᱦᱟᱸ ᱦᱮᱡ ᱟᱠᱟᱱᱟ, ᱚᱱᱟ ᱡᱩᱫᱤ ᱢᱮᱱᱟᱜ ᱠᱷᱟᱱ ᱚᱱᱟ ᱞᱟᱹᱭᱟᱜ ᱢᱮ᱾ ᱟᱵᱚᱣᱟᱜ ᱵᱟᱭᱞᱚᱡᱽ ᱨᱮ ᱢᱤᱫᱴᱤᱡ ᱱᱟᱜ ᱱᱚᱣᱟ ᱠᱟᱱᱟ, ᱡᱮᱱᱟᱨᱮᱞᱤ ᱡᱟᱦᱟᱸ ᱵᱟᱭᱞᱚᱡᱽ ᱛᱮᱭᱟᱨᱚᱜᱼᱟ, ᱛᱮᱭᱟᱨ ᱮᱱᱟ, ᱢᱮᱱᱠᱷᱟᱱ ᱠᱤᱪᱷᱩ ᱠᱤᱪᱷᱩ ᱡᱤᱱᱤᱥ ᱯᱩᱪᱩᱡ ᱦᱩᱭ ᱫᱟᱲᱮᱭᱟᱜ ᱛᱟᱦᱮᱸ ᱠᱟᱱᱟ, ᱮᱱᱠᱷᱟᱱ ᱚᱱᱟ ᱠᱚᱵᱚᱱ ᱟᱹᱨᱩ ᱫᱚᱦᱲᱟ ᱠᱮᱜᱼᱟ᱾ ᱚᱱᱟ ᱵᱷᱤᱛᱤᱨ ᱨᱮ ᱱᱚᱣᱟ ᱠᱟᱱᱟ, ᱢᱤᱫᱴᱤᱡ ᱱᱟᱜ ᱱᱚᱣᱟ, ᱣᱟᱨᱠᱤᱝ ᱮᱨᱤᱭᱟ, ᱱᱚᱣᱟ ᱨᱮ ᱤᱱᱠᱞᱩᱰ ᱮᱱᱟ, ᱡᱟᱦᱟᱸ ᱨᱮᱫᱚ ᱵᱟᱝ ᱛᱟᱦᱮᱸ ᱚᱞ ᱞᱮᱱᱟ ᱡᱮ ᱵᱮᱝᱜᱚᱞ ᱨᱮᱜᱮ ᱛᱟᱦᱮᱱᱟ, ᱵᱟᱦᱨᱮ ᱨᱮ ᱛᱟᱦᱮᱱᱟ, ᱱᱚᱰᱮᱱᱟᱜ ᱵᱚᱱ ᱚᱞ ᱠᱮᱜᱼᱟ ᱚᱞ ᱳᱵᱷᱟᱨ ᱤᱱᱰᱤᱭᱟ᱾ ᱴᱷᱤᱠ ᱜᱮᱭᱟ, ᱚᱱᱟ ᱥᱟᱶᱛᱮ ᱡᱟᱦᱟᱸᱭ ᱢᱮᱢᱵᱟᱨ ᱢᱟᱲᱟᱝ ᱠᱚ ᱛᱟᱦᱮᱸ ᱠᱟᱱᱟ 15ᱴᱤ, 15ᱴᱤ ᱫᱚᱠᱚ ᱵᱟᱪᱷᱟᱣᱟ, ᱢᱮᱱᱠᱷᱟᱱ ᱯᱩᱱᱭᱟᱹ ᱫᱚᱠᱚ ᱱᱚᱢᱤᱱᱮᱴᱚᱜᱼᱟ ᱠᱚ, ᱡᱟᱦᱟᱸ ᱵᱷᱤᱛᱤᱨ ᱨᱮ ᱵᱟᱨᱭᱟ ᱥᱮᱠᱨᱮᱴᱟᱨᱤ ᱠᱤᱱ ᱦᱩᱭᱩᱜᱼᱟ ᱟᱨ ᱵᱟᱨᱭᱟ ᱫᱚ ᱟᱥᱤᱥᱴᱮᱱᱴ ᱥᱮᱠᱨᱮᱴᱟᱨᱤ ᱠᱤᱱ ᱦᱩᱭᱩᱜᱼᱟ᱾ ᱢᱟᱱᱮ ᱯᱩᱱᱭᱟᱹ ᱠᱚ ᱱᱚᱢᱤᱱᱮᱴᱚᱜᱼᱟ᱾ ᱤᱱᱟᱹ ᱛᱟᱭᱱᱚᱢ ᱢᱮᱢᱵᱟᱨ ᱠᱚ ᱛᱟᱞᱟᱨᱮ ᱢᱤᱫᱴᱤᱡ ᱫᱚ, ᱵᱟᱨᱭᱟ ᱫᱚ ᱥᱮᱠᱨᱮᱴᱟᱨᱤ, ᱚᱱᱟ ᱛᱟᱞᱟᱨᱮ ᱢᱤᱫᱴᱤᱡ ᱞᱟᱭᱵᱨᱮᱨᱤ ᱥᱮᱠᱨᱮᱴᱟᱨᱤ ᱟᱨ ᱢᱤᱫᱴᱤᱡ ᱫᱚ ᱮᱰᱤᱴᱚᱨ ᱞᱮᱠᱟᱛᱮ ᱥᱮᱠᱨᱮᱴᱟᱨᱤ ᱜᱮ ᱠᱟᱹᱢᱤᱭᱟ᱾ ᱤᱱᱟᱹ ᱛᱟᱭᱱᱚᱢ ᱟᱥᱤᱥᱴᱮᱱᱴ ᱥᱮᱠᱨᱮᱴᱟᱨᱤ ᱞᱮᱠᱟᱛᱮ ᱢᱤᱫᱴᱤᱡ ᱫᱚ ᱟᱥᱤᱥᱴᱮᱱᱴ ᱞᱟᱭᱵᱨᱮᱨᱤ ᱥᱮᱠᱨᱮᱴᱟᱨᱤ ᱛᱟᱦᱮᱱᱟ, ᱤᱱᱟᱹ ᱛᱟᱭᱱᱚᱢ ᱟᱥᱤᱥᱴᱮᱱᱴ ᱮᱰᱤᱴᱚᱨ ᱮ ᱛᱟᱦᱮᱱᱟ᱾ ᱚᱱᱟ ᱥᱟᱶᱛᱮ ᱢᱚᱴᱟᱢᱩᱴᱤ ᱵᱚᱫᱚᱞ ᱫᱚ ᱱᱟᱜ ᱱᱤᱭᱟᱹ ᱠᱚᱜᱮ ᱱᱟᱜ᱾ ᱟᱨ ᱟᱵᱚᱣᱟᱜ ᱡᱟᱦᱟᱸ ᱞᱟᱭᱤᱯᱷ ᱢᱮᱢᱵᱟᱨ ᱨᱮ ᱡᱟᱦᱟᱸ ᱛᱟᱦᱮᱸ, ᱢᱟᱲᱟᱝ ᱛᱟᱦᱮᱸ ᱞᱟᱭᱤᱯᱷ ᱢᱮᱢᱵᱟᱨ ᱡᱟᱦᱟᱸ ᱛᱟᱦᱮᱸ, ᱪᱮᱫ ᱠᱚ ᱢᱮᱛᱟᱜᱼᱟ, ᱯᱷᱤ ᱛᱟᱦᱮᱸ ᱞᱟᱜᱟᱜ ᱠᱟᱱᱟ, ᱚᱱᱟ ᱫᱚ ᱦᱩᱭᱩᱜ ᱠᱟᱱᱟ 1500 ᱴᱟᱠᱟ ᱛᱟᱦᱮᱸ ᱠᱟᱱᱟ, 1500 ᱛᱟᱦᱮᱸ ᱠᱟᱱᱟ, ᱚᱱᱟ ᱫᱚ 2000 ᱨᱮᱱᱟᱜ᱾ ᱡᱟᱦᱟᱸ ᱱᱩᱠᱩ ᱥᱴᱮᱴ ᱠᱚ ᱥᱟᱞᱟᱜ ᱥᱮ ᱵᱨᱟᱧᱪᱮᱥ ᱠᱚᱣᱟᱜ ᱡᱟᱦᱟᱸ ᱛᱟᱦᱮᱸ ᱨᱮᱥᱤᱭᱳ, ᱚᱱᱟ ᱠᱚᱱᱴᱨᱤᱵᱤᱭᱩᱥᱚᱱ ᱨᱮᱥᱤᱭᱳ ᱛᱟᱦᱮᱸ ᱠᱟᱱᱟ, ᱡᱩᱫᱤ ᱥᱴᱮᱴ ᱦᱚᱛᱮᱛᱮ ᱢᱮᱢᱵᱟᱨᱥᱤᱯ ᱠᱚᱨᱟᱣᱟ, ᱮᱱᱠᱷᱟᱱ ᱫᱚ 50-50 ᱦᱟᱹᱴᱤᱧᱚᱜᱼᱟ᱾ ᱢᱚᱛᱞᱚᱵ 1000 ᱴᱟᱠᱟ ᱫᱚ ᱥᱴᱮᱴ ᱠᱚ ᱫᱚᱦᱚᱭᱟ, ᱪᱮ ᱵᱨᱟᱧᱪᱮᱥ ᱠᱚ ᱫᱚᱦᱚᱭᱟ, ᱟᱨ 1000 ᱴᱟᱠᱟ ᱫᱚ ᱥᱮᱱᱴᱨᱟᱞ ᱨᱮ ᱪᱟᱞᱟᱜᱼᱟ᱾ ᱟᱪᱪᱷᱟ, ᱢᱤᱫᱴᱤᱡ ᱱᱟᱜ ᱢᱟᱨᱟᱝ ᱤᱭᱟᱹ ᱫᱚ ᱱᱚᱣᱟ ᱦᱩᱭᱱᱟ, ᱮᱞᱤᱡᱤᱵᱤᱞᱤᱴᱤ ᱱᱟᱜ, ᱢᱮᱢᱵᱟᱨᱥ ᱠᱚᱣᱟᱜ ᱮᱞᱤᱡᱤᱵᱤᱞᱤᱴᱤ ᱯᱷᱤᱠᱥ ᱮᱱᱟ᱾ ᱚᱱᱟ ᱫᱚ ᱱᱟᱜ ᱱᱚᱣᱟ ᱠᱟᱱᱟ ᱡᱮ ᱡᱟᱦᱟᱸᱭ ᱢᱮᱢᱵᱟᱨ ᱞᱟᱹᱜᱤᱫ ᱫᱚ ᱩᱱᱤ ᱫᱚ ᱚᱱᱚᱞᱤᱭᱟᱹ ᱫᱚ ᱛᱟᱦᱮᱱ ᱞᱟᱹᱠᱛᱤ ᱜᱮ᱾ ᱡᱟᱦᱟᱱᱟᱜ ᱨᱮᱜᱮ ᱡᱩᱫᱤ ᱚᱞ ᱯᱟᱵᱽᱞᱤᱠᱮᱥᱚᱱ ᱫᱚ ᱵᱟᱝᱟ, ᱢᱮᱱᱠᱷᱟᱱ ᱚᱱᱚᱬᱦᱮ ᱪᱮ ᱠᱟᱹᱦᱱᱤ ᱠᱚ ᱯᱟᱛᱷᱟᱢ ᱠᱚᱨᱮ ᱚᱞ ᱵᱟᱲᱟᱭᱮᱫᱼᱟ, ᱩᱱᱤ ᱜᱮ ᱢᱮᱢᱵᱟᱨ ᱜᱮᱭᱟ᱾ ᱢᱮᱱᱠᱷᱟᱱ ᱯᱨᱮᱥᱤᱰᱮᱱᱴ, ᱥᱮᱠᱨᱮᱴᱟᱨᱤ, ᱡᱟᱦᱟᱸ ᱚᱯᱷᱤᱥ ᱵᱮᱭᱟᱨᱟᱨ ᱛᱮᱭᱟᱨᱚᱜ ᱞᱟᱹᱜᱤᱫ ᱫᱚ ᱩᱱᱠᱩᱣᱟᱜ ᱠᱨᱟᱭᱴᱮᱨᱤᱭᱟ ᱛᱟᱠᱚ ᱢᱮᱱᱟᱜᱼᱟ᱾ ᱥᱮᱱᱴᱨᱟᱞ ᱨᱮ ᱞᱟᱹᱜᱤᱫ ᱚᱱᱟ ᱢᱮᱱᱟᱜᱼᱟ, ᱮᱠ ᱫᱚ ᱩᱱᱤ ᱣᱮᱞ ᱱᱳᱱ ᱨᱟᱭᱴᱟᱨ ᱮ ᱛᱟᱦᱮᱱ ᱢᱟ, ᱪᱮ ᱟᱣᱟᱨᱰᱤ ᱛᱟᱦᱮᱱ ᱢᱟᱭ, ᱟᱨ ᱵᱟᱝᱠᱷᱟᱱ ᱫᱚ ᱚᱱᱟ ᱯᱮᱡᱽ ᱱᱟᱜ ᱢᱮᱱᱟᱜᱼᱟ ᱱᱟᱝ, ᱤᱱᱟᱹᱜ ᱯᱮᱡᱽ ᱢᱟᱱᱮ ᱯᱚᱛᱚᱵ ᱮ ᱚᱞ ᱠᱟᱜ ᱢᱟ, ᱪᱷᱟᱯᱟ ᱠᱚᱜ ᱢᱟ᱾ ᱟᱪᱪᱷᱟ, ᱠᱣᱟᱞᱤᱯᱷᱤᱠᱮᱥᱚᱱ ᱚᱯᱷ ᱮᱰᱢᱤᱥᱚᱱ ᱫᱚ ᱦᱩᱭᱩᱜ ᱠᱟᱱᱟ, ᱮᱱᱤ ᱨᱟᱭᱴᱟᱨ ᱚᱯᱷ, ᱱᱚᱣᱟ ᱠᱟᱹᱡ ᱯᱟᱲᱦᱟᱣ ᱧᱚᱜ ᱜᱮ, any writer of the Santali language who publish their books of any genre in Ol Chiki script with minimum 49 pages. ᱟᱪᱪᱷᱟ, ᱱᱚᱣᱟ ᱨᱮᱱᱟᱜ ᱠᱟᱱᱟ ᱠᱟᱱ ᱜᱮᱭᱟ, 49 ᱯᱮᱡᱮᱥ ᱨᱮᱱᱟᱜ ᱵᱩᱠᱥ ᱢᱤᱱᱤᱢᱟᱢ ᱯᱟᱵᱽᱞᱤᱠᱮᱥᱚᱱ ᱫᱚ ᱞᱟᱹᱠᱛᱤ, ᱛᱚᱵᱮ ᱮᱱᱟᱝ ᱜᱮ ᱱᱟᱜ᱾ Or five articles published in literary journal, magazine in Ol Chiki script. ᱟᱨ ᱩᱱᱤᱭᱟᱜ ᱮᱡᱽ ᱛᱟᱭ 18 ᱤᱭᱟᱨᱥ ᱦᱩᱭᱩᱜ ᱫᱚᱨᱠᱟᱨ᱾ ᱡᱮᱱᱟᱨᱟᱞ ᱢᱮᱢᱵᱟᱨ ᱨᱮᱱᱟᱜ ᱡᱟᱦᱟᱸ ᱮᱰᱢᱤᱥᱚᱱ ᱨᱮ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ 300 for admission and 25 for monthly membership fee. ᱚᱱᱟ ᱥᱟᱶᱛᱮ ᱚᱱᱟᱨᱟᱨᱤ ᱢᱮᱢᱵᱟᱨ ᱞᱮᱠᱟᱛᱮ ᱵᱚᱱ ᱦᱟᱛᱟᱣ ᱠᱚᱣᱟ, ᱱᱚᱣᱟ ᱵᱚᱱ ᱜᱟᱞᱢᱟᱨᱟᱣ ᱜᱚᱴᱟ ᱠᱮᱜᱼᱟ᱾ ᱢᱟᱱᱮ ᱡᱟᱦᱟᱸᱭ ᱢᱟᱱᱮ 50 ᱥᱟᱞ, 50 ᱤᱭᱟᱨᱥ ᱠᱷᱚᱱᱟᱜ ᱰᱷᱮᱨ ᱛᱟᱭ ᱦᱩᱭᱩᱜ ᱠᱟᱱᱟ ᱛᱟᱭ ᱩᱢᱮᱨ, ᱟᱨ ᱩᱱᱤ ᱡᱩᱫᱤ ᱡᱟᱦᱟᱱᱟᱜ ᱜᱚᱲᱚᱭ ᱮᱢᱮᱜᱼᱟ, ᱦᱟᱥᱟᱭ ᱮᱢᱮᱜᱼᱟ, ᱪᱮ ᱯᱩᱭᱥᱟᱹᱭ ᱮᱢᱮᱜᱼᱟ, ᱴᱟᱠᱟᱭ ᱮᱢᱮᱜᱼᱟ, ᱡᱩᱫᱤ ᱜᱚᱲᱚᱭ ᱮᱢᱮᱜᱼᱟ, ᱮᱱᱠᱷᱟᱱ ᱩᱱᱤ ᱚᱱᱟᱨᱟᱨᱤ ᱢᱮᱢᱵᱟᱨ ᱞᱮᱠᱟᱛᱮ ᱵᱚᱱ ᱦᱟᱛᱟᱣ ᱫᱟᱲᱮᱭᱟᱭᱟ᱾ ᱟᱨ ᱵᱟᱠᱷᱟᱱ ᱡᱟᱦᱟᱸᱭ ᱣᱮᱞ ᱱᱳᱱ ᱨᱟᱭᱴᱟᱨ ᱠᱟᱱᱟᱭ᱾ ᱮᱠᱴᱤᱵᱷ ᱢᱮᱢᱵᱟᱨ ᱫᱚ ᱩᱱᱠᱩ ᱵᱚᱱ ᱢᱮᱛᱟ ᱠᱚ ᱠᱟᱱᱟ ᱡᱟᱦᱟᱸᱭ ᱵᱨᱟᱧᱪᱮᱥ ᱟᱜ ᱪᱮ ᱟᱭᱥᱣᱟ ᱥᱮᱱᱴᱨᱟᱞ ᱠᱚᱢᱤᱴᱤᱭᱟᱜ ᱥᱟᱞ ᱨᱮ, ᱵᱚᱪᱷᱚᱨ ᱨᱮ ᱢᱤᱫ ᱫᱷᱟᱣ ᱫᱚ ᱮᱴᱮᱱᱰ ᱢᱟᱭ᱾ ᱡᱩᱫᱤ ᱵᱟᱭ ᱮᱴᱮᱱᱰᱟ, ᱮᱱᱠᱷᱟᱱ ᱩᱱᱤ ᱫᱚ ᱮᱠᱴᱤᱵᱷ ᱢᱮᱢᱵᱟᱨ ᱫᱚ ᱵᱟᱝ ᱠᱟᱱᱟᱭ᱾ ᱮᱠᱴᱤᱵᱷ ᱢᱮᱢᱵᱟᱨ ᱜᱮ ᱤᱞᱮᱠᱥᱚᱱ ᱨᱮᱫᱚ ᱠᱚ ᱯᱟᱨᱴᱤᱥᱤᱯᱮᱴ ᱫᱟᱲᱮᱭᱟᱜᱼᱟ᱾ ᱩᱱᱤ ᱤᱞᱮᱠᱥᱚᱱ ᱨᱮ ᱛᱤᱸᱜᱩ ᱫᱟᱲᱮᱭᱟᱜᱼᱟᱭ ᱟᱨ ᱤᱞᱮᱠᱥᱚᱱ ᱨᱮ ᱵᱷᱳᱴ ᱦᱚᱸᱭ ᱮᱢ ᱫᱟᱲᱮᱭᱟᱜᱼᱟ᱾ ᱟᱫᱚ ᱱᱚᱣᱟ ᱨᱮᱱᱟᱜ ᱥᱟᱨᱴᱤᱯᱷᱟᱭ ᱫᱚ ᱥᱴᱮᱴ ᱠᱚᱢᱤᱴᱤ ᱠᱚ ᱠᱚᱨᱟᱣᱟ ᱪᱮ ᱵᱨᱟᱧᱪ ᱠᱚᱢᱤᱴᱤ ᱠᱚ ᱠᱚᱨᱟᱣᱟ᱾ ᱢᱟᱱᱮ ᱡᱟᱦᱟᱸ ᱯᱨᱳᱜᱨᱟᱢ ᱨᱮᱜᱮ ᱩᱱᱤ ᱫᱚ ᱮᱴᱮᱱᱰ ᱞᱟᱹᱠᱛᱤ ᱠᱟᱱᱟ᱾ ᱩᱱᱟᱹᱜ ᱰᱷᱮᱨ ᱵᱨᱟᱧᱪ ᱟᱜ ᱦᱩᱭᱩᱜ ᱠᱟᱱᱟ, ᱡᱩᱫᱤ ᱛᱩᱨᱩᱭ ᱜᱚᱴᱮᱡ ᱵᱨᱟᱧᱪ ᱢᱮᱱᱟᱜᱼᱟ, ᱡᱚᱛᱚ ᱦᱚᱲᱟᱜ ᱡᱩᱫᱤ ᱯᱨᱳᱜᱨᱟᱢ ᱦᱩᱭᱩᱜ ᱠᱟᱱᱟ, ᱠᱷᱟᱱ ᱡᱟᱦᱟᱸ ᱨᱮ ᱵᱟᱝ ᱡᱟᱦᱟᱸ ᱨᱮ ᱩᱱᱤ ᱢᱤᱫ ᱥᱮᱨᱢᱟ ᱨᱮ ᱮᱴᱮᱱᱰᱚᱜᱼᱟᱭ, ᱛᱚᱵᱮ ᱮᱱᱟᱝ ᱜᱮ ᱤᱱᱟᱹ ᱥᱮᱨᱢᱟ ᱞᱤᱥᱴ ᱨᱮ ᱞᱮᱠᱷᱟᱜᱼᱟᱭ᱾ ᱤᱱᱟᱹ ᱛᱟᱭᱱᱚᱢ ᱢᱤᱫᱴᱤᱡ ᱱᱟᱦᱟᱜ ᱴᱟᱨᱢᱤᱱᱮᱥᱚᱱ ᱚᱯᱷ ᱢᱮᱢᱵᱟᱨᱥᱤᱯ᱾ ᱱᱚᱣᱟ ᱨᱮᱱᱟᱜ ᱢᱟᱲᱟᱝ ᱛᱮ ᱛᱟᱦᱮᱸ ᱠᱟᱱᱟ ᱰᱤᱥᱤᱯᱞᱤᱱᱟᱨᱤ ᱮᱠᱥᱚᱱ ᱨᱮ, ᱱᱚᱣᱟ ᱛᱟᱵᱚᱱ ᱛᱟᱦᱮᱸ ᱠᱟᱱᱟ ᱡᱟᱦᱟᱸᱭ ᱡᱩᱫᱤ ᱜᱟᱶᱛᱟ ᱵᱤᱨᱩᱫᱷ ᱡᱟᱦᱟᱸᱭ ᱠᱟᱹᱢᱤᱭᱟᱭ, ᱥᱟᱦᱟ ᱩᱛᱟᱹᱨᱚᱜᱼᱟᱭ᱾ ᱩᱱᱤ ᱫᱚ ᱩᱱᱤᱭᱟᱜ ᱢᱮᱢᱵᱟᱨᱥᱤᱯ ᱛᱟᱭ ᱰᱤᱥᱢᱤᱥ ᱩᱛᱟᱹᱨᱚᱜᱼᱟ᱾ ᱢᱮᱱᱠᱷᱟᱱ ᱱᱤᱛᱚᱜ ᱫᱚ ᱥᱟᱥᱯᱮᱱᱥᱚᱱ ᱨᱮᱱᱟᱜ ᱦᱚᱸ ᱯᱨᱚᱵᱷᱤᱡᱚᱱ ᱵᱚᱱ ᱰᱟᱞᱟᱣ ᱟᱠᱟᱫᱼᱟ, ᱡᱮ ᱩᱱᱤ ᱥᱟᱥᱯᱮᱱᱰ ᱦᱚᱸᱭ ᱫᱟᱲᱮᱭᱟᱜᱼᱟ᱾ ᱢᱟᱲᱟᱝᱟᱜ ᱨᱮᱫᱚ ᱥᱟᱥᱯᱮᱱᱥᱚᱱ ᱨᱮᱱᱟᱜ ᱯᱨᱚᱵᱷᱤᱡᱚᱱ ᱵᱟᱭ ᱛᱟᱦᱮᱸ ᱠᱟᱱᱟ᱾ ᱡᱟᱦᱟᱸᱭ ᱜᱮ ᱠᱤ ᱚᱯᱷᱤᱥᱤᱭᱟᱞ ᱢᱮᱱᱟᱜ ᱠᱚᱣᱟ, ᱯᱨᱮᱥᱤᱰᱮᱱᱴ, ᱥᱮᱠᱨᱮᱴᱟᱨᱤ, ᱴᱨᱮᱡᱟᱨᱟᱨ, ᱡᱟᱦᱟᱸᱭ ᱡᱩᱫᱤ ᱥᱴᱮᱴ ᱵᱨᱟᱧᱪ ᱨᱮᱦᱚᱸ ᱠᱚ ᱵᱟᱪᱷᱟᱣᱼᱟ, ᱮᱱᱠᱷᱟᱱ ᱫᱚ ᱩᱱᱠᱩ ᱵᱟᱱᱟᱨ ᱡᱟᱭᱜᱟ ᱨᱮᱫᱚ ᱯᱳᱥᱴ ᱨᱮ ᱵᱟᱠᱚ ᱛᱟᱦᱮᱸ ᱫᱟᱲᱮᱭᱟᱜᱼᱟ᱾ ᱪᱤᱠᱟᱹᱛᱮ ᱱᱚᱣᱟ, ᱟᱪᱪᱷᱟ, ᱱᱚᱣᱟ ᱫᱚ ᱱᱟᱜ ᱤᱱᱟᱹᱜ ᱜᱮ ᱱᱟᱜ ᱤᱧ ᱞᱟᱹᱭᱮᱜᱼᱟ᱾ ᱟᱨ ᱡᱩᱫᱤ ᱱᱚᱣᱟ ᱨᱮᱱᱟᱜ ᱜᱟᱞᱢᱟᱨᱟᱣ ᱪᱟᱞᱟᱜ ᱠᱷᱟᱱ, ᱮᱱᱠᱷᱟᱱ ᱟᱨᱦᱚᱸ ᱱᱟᱜ ᱠᱞᱤᱭᱟᱨᱚᱜᱼᱟ᱾ ᱜᱚᱵᱷᱚᱨᱱᱤᱝ ᱵᱚᱰᱤ ᱨᱮᱜᱮ ᱫᱚ 25 ᱥᱟᱞ ᱛᱟᱦᱮᱸ ᱫᱚᱨᱠᱟᱨ, ᱛᱚᱵᱮ ᱮᱱᱟᱝ ᱜᱮ ᱜᱚᱵᱷᱚᱨᱱᱤᱝ ᱵᱚᱰᱤ ᱢᱮᱢᱵᱟᱨ ᱮ ᱛᱟᱦᱮᱸ ᱫᱟᱲᱮᱭᱟᱜᱼᱟ᱾ ᱯᱨᱮᱥᱤᱰᱮᱱᱴ, ᱡᱮᱱᱟᱨᱮᱞ ᱥᱮᱠᱨᱮᱴᱟᱨᱤ ᱞᱟᱹᱜᱤᱫ ᱫᱚ 400 ᱯᱮᱡᱽ ᱛᱟᱦᱮᱱᱟ, ᱛᱚᱵᱮ ᱮᱱᱟᱝ ᱜᱮ ᱩᱱᱤ ᱫᱚ ᱦᱚᱠᱫᱟᱨᱮ ᱦᱩᱭᱩᱜᱼᱟ᱾ ᱟᱨ ᱵᱟᱝᱠᱷᱟᱱ ᱫᱚ ᱡᱟᱦᱟᱸᱭ ᱣᱮᱞ ᱱᱳᱱ ᱨᱟᱭᱴᱟᱨ ᱮ ᱛᱟᱦᱮᱱᱟ, national reputation in the field of Santali literature, ᱮᱱᱠᱷᱟᱱ ᱫᱚ ᱩᱱᱤ ᱛᱟᱦᱮᱸ ᱫᱟᱲᱮᱭᱟᱜᱼᱟ᱾ ᱟᱨ ᱮᱴᱟᱜ ᱚᱯᱷᱤᱥ ᱵᱮᱭᱟᱨᱟᱨ ᱠᱚ ᱞᱟᱹᱜᱤᱫ ᱫᱚ, in case of other office bearer, the governing body member published work should be done in Santali language with Ol Chiki script. ᱢᱟᱱᱮ ᱢᱤᱱᱤᱢᱟᱢ ᱯᱟᱵᱽᱞᱤᱠᱮᱥᱚᱱ ᱫᱚ ᱛᱟᱦᱮᱱ ᱞᱟᱹᱠᱛᱤ ᱜᱮ, ᱛᱚᱵᱮ ᱮᱱᱟᱝ ᱜᱮ ᱩᱱᱤ ᱮᱠᱡᱤᱠᱤᱭᱩᱴᱤᱵᱷ ᱨᱮ ᱛᱟᱦᱮᱸ ᱫᱟᱲᱮᱭᱟᱜᱼᱟ᱾ ᱥᱴᱮᱴ ᱵᱨᱟᱧᱪ ᱞᱟᱹᱜᱤᱫ ᱫᱚ ᱯᱨᱮᱥᱤᱰᱮᱱᱴ ᱟᱨ ᱡᱮᱱᱟᱨᱮᱞ ᱥᱮᱠᱨᱮᱴᱟᱨᱤ ᱞᱟᱹᱜᱤᱫ ᱫᱚ 200 ᱯᱮᱡᱟᱜ ᱵᱩᱦᱤ, ᱯᱩᱛᱷᱤ ᱪᱷᱟᱯᱟ ᱞᱟᱹᱠᱛᱤ ᱠᱟᱱᱟ, ᱛᱚᱵᱮ ᱮᱱᱟᱝ ᱜᱮ ᱩᱱᱤ ᱛᱮᱭᱟᱨ ᱫᱟᱲᱮᱭᱟᱜᱼᱟ᱾ ᱟᱨ ᱵᱟᱠᱷᱟᱱ ᱫᱚ ᱩᱱᱤ ᱥᱴᱮᱴ ᱨᱮᱯᱩᱴᱮᱥᱚᱱ ᱵᱟᱠᱷᱟᱱ ᱫᱚ ᱱᱮᱥᱱᱟᱞ ᱨᱮᱯᱩᱴᱮᱥᱚᱱ ᱦᱚᱲᱮ ᱛᱟᱦᱮᱱ ᱢᱟ᱾ ᱟᱨ ᱮᱴᱟᱜ ᱚᱯᱷᱤᱥ ᱵᱮᱨᱟᱨ ᱠᱚ ᱞᱟᱹᱜᱤᱫ ᱫᱚ ᱱᱩᱠᱩᱣᱟᱜ ᱦᱚᱸ ᱯᱟᱵᱽᱞᱤᱥ, ᱢᱟᱱᱮ ᱱᱚᱣᱟ ᱪᱮᱛᱟᱱ ᱨᱮ ᱛᱟᱠᱚ ᱠᱟᱹᱢᱤ ᱛᱟᱦᱮᱱ ᱢᱟ, ᱛᱚᱵᱮ ᱮᱱᱟᱝ ᱠᱚ ᱛᱮᱭᱟᱨᱚᱜᱼᱟ᱾ ᱡᱟᱦᱟᱸ ᱦᱮᱱᱰᱤᱝ ᱳᱵᱷᱟᱨ, ᱴᱮᱠᱤᱝ ᱳᱵᱷᱟᱨ ᱨᱮᱱᱟᱜ ᱠᱟᱛᱷᱟ ᱦᱩᱭᱩᱜ ᱠᱟᱱᱟ, ᱱᱚᱣᱟ ᱫᱚ 30 ᱫᱤᱱ ᱵᱷᱤᱛᱤᱨ ᱨᱮ ᱦᱩᱭᱩᱜᱼᱟ᱾ ᱡᱟᱦᱟᱸ ᱛᱤᱥ ᱜᱮ ᱤᱞᱮᱠᱥᱚᱱ ᱦᱩᱭᱩᱜᱼᱟ, ᱤᱱᱟᱹ 30 ᱫᱤᱱ, ᱢᱤᱫ ᱢᱟᱹᱦᱱᱟᱹ ᱵᱷᱤᱛᱤᱨ ᱨᱮ ᱱᱚᱣᱟ ᱦᱮᱱᱰᱤᱝ ᱳᱵᱷᱟᱨ, ᱴᱮᱠᱤᱝ ᱳᱵᱷᱟᱨ ᱦᱩᱭᱩᱜᱼᱟ᱾ ᱱᱤᱛᱚᱜ ᱫᱷᱟᱹᱵᱤᱡ ᱫᱚ 2 ᱥᱮᱨᱢᱟ ᱛᱟᱦᱮᱸ ᱠᱟᱱᱟ, ᱡᱟᱦᱟᱸ ᱱᱚᱣᱟ ᱠᱚᱢᱤᱴᱤ ᱨᱮᱱᱟᱜ ᱰᱤᱭᱩᱨᱮᱥᱚᱱ, ᱟᱫᱚ ᱱᱚᱣᱟ ᱫᱚ 3 ᱥᱮᱨᱢᱟᱭᱮᱱᱟ᱾ ᱱᱤᱛᱚᱜ ᱫᱚ 2 ᱥᱮᱨᱢᱟ ᱵᱟᱝ ᱠᱟᱛᱮ 3 ᱥᱮᱨᱢᱟ ᱦᱩᱭᱩᱜᱼᱟ᱾ ᱮᱱᱠᱷᱟᱱ ᱚᱱᱟ ᱦᱤᱥᱟᱹᱵ ᱛᱮᱫᱚ ᱡᱟᱦᱟᱸ ᱜᱮ ᱮᱠᱡᱤᱥᱴᱤᱝ ᱡᱟᱦᱟᱸ ᱵᱚᱰᱤ ᱢᱮᱱᱟᱜ ᱟᱱᱟᱝ, ᱚᱱᱟ ᱫᱚ ᱡᱩᱫᱤ 2 ᱥᱮᱨᱢᱟ ᱵᱟᱭ ᱯᱩᱨᱟᱹᱣ ᱠᱟᱱᱟ, ᱮᱱᱠᱷᱟᱱ ᱫᱚ ᱟᱨ 1 ᱥᱮᱨᱢᱟ ᱚᱱᱟ ᱫᱚ ᱵᱟᱲᱦᱟᱣ ᱠᱟᱱᱟ᱾ ᱢᱤᱴᱤᱝ ᱞᱟᱹᱜᱤᱫ ᱡᱟᱦᱟᱸ ᱠᱟᱱᱟ, ᱚᱱᱟ ᱨᱮᱱᱟᱜ ᱡᱚᱛᱚ ᱢᱤᱴᱤᱝ ᱨᱮ ᱱᱚᱣᱟ ᱤᱭᱟᱹ ᱠᱟᱱᱟ ᱡᱮ ᱩᱱᱤ SMS, ᱢᱮᱞ ᱟᱨ ᱵᱟᱝᱠᱷᱟᱱ ᱫᱚ ᱤᱢᱮᱞ ᱵᱟᱝᱠᱷᱟᱱ ᱫᱚ ᱦᱳᱣᱟᱴᱥᱮᱯ ᱛᱮ ᱩᱱᱤ ᱠᱷᱚᱵᱚᱨᱮ ᱧᱟᱢ ᱢᱟ, ᱚᱱᱟ ᱦᱚᱸ ᱪᱟᱞᱟᱣᱜᱼᱟ᱾ ᱟᱨ ᱡᱩᱫᱤ ᱦᱟᱨᱰ ᱠᱚᱯᱤ ᱵᱷᱮᱡᱟᱜᱼᱟ, ᱚᱱᱟ ᱢᱟ ᱪᱟᱞᱟᱜ ᱜᱮᱭᱟ᱾ ᱢᱮᱱᱠᱷᱟᱱ ᱱᱚᱣᱟ ᱦᱚᱸ ᱱᱤᱛᱚᱜ ᱫᱚ ᱤᱱᱠᱞᱩᱰ ᱟᱠᱟᱱᱟ᱾ ᱵᱟᱹᱠᱤ ᱠᱚᱢᱟ ᱡᱚᱛᱚ ᱚᱱᱠᱟᱱ ᱜᱮᱭᱟ ᱱᱟᱜ᱾ ᱡᱟᱦᱟᱸ ᱠᱚ ᱟᱹᱨᱩ ᱯᱷᱮᱨᱟᱣ ᱟᱠᱟᱱᱟ, ᱚᱱᱟ ᱠᱚᱫᱚ ᱱᱤᱭᱟᱹ ᱫᱷᱟᱨᱟ ᱜᱮ᱾ ᱱᱚᱣᱟ ᱤᱫᱤ ᱠᱟᱛᱮ ᱡᱩᱫᱤ ᱡᱟᱦᱟᱸᱭ ᱠᱚ ᱠᱟᱛᱷᱟ ᱫᱚᱦᱚ ᱥᱟᱱᱟ ᱯᱮᱭᱟ ᱥᱮ ᱡᱟᱦᱟᱱᱟᱜ ᱜᱮ ᱡᱩᱫᱤ ᱠᱩᱠᱞᱤ ᱚᱱᱠᱟᱱᱟᱜ ᱢᱮᱱᱟᱜᱼᱟ, ᱡᱟᱦᱟᱸ ᱡᱤᱱᱤᱥ ᱜᱮ ᱡᱩᱫᱤ ᱦᱤᱫᱤᱡ ᱢᱮᱱᱟᱜᱼᱟ, ᱮᱱᱠᱷᱟᱱ ᱱᱚᱰᱮ ᱠᱩᱠᱞᱤ ᱯᱮ ᱫᱚᱦᱚ ᱫᱟᱲᱮᱭᱟᱜᱼᱟ᱾ ᱡᱟᱦᱟᱱᱟᱜ ᱜᱮ ᱡᱩᱫᱤ ᱠᱩᱠᱞᱤ ᱢᱮᱱᱟᱜ ᱟᱱᱟ, ᱮᱱᱠᱷᱟᱱ ᱥᱟᱱᱟᱢ ᱠᱚᱜᱮ ᱥᱟᱹᱜᱩᱱ ᱫᱟᱨᱟᱢ ᱫᱟ᱾ ᱱᱚᱰᱮ ᱥᱩᱨ ᱨᱮ ᱦᱮᱡ ᱠᱟᱛᱮ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ, ᱛᱮᱞᱟ ᱨᱩᱣᱟᱹᱲ ᱮᱢᱚᱜ ᱦᱩᱭᱩᱜᱼᱟ᱾ ᱦᱳᱭ, ᱱᱚᱣᱟ ᱨᱮᱫᱚ ᱱᱟᱦᱟᱜ ᱠᱷᱟᱹᱞᱤ ᱞᱟᱭᱤᱯᱷ ᱢᱮᱢᱵᱟᱨ ᱜᱮ, ᱪᱤᱠᱟᱹᱛᱮ ᱡᱮᱱᱟᱨᱮᱞ ᱢᱮᱢᱵᱟᱨ ᱫᱚ ᱱᱟᱦᱟᱜ ᱱᱚᱝᱠᱟ ᱦᱚᱸ ᱵᱟᱹᱱᱩᱜ ᱠᱚᱣᱟ᱾ ᱞᱟᱭᱤᱯᱷ ᱢᱮᱢᱵᱟᱨ ᱜᱮ ᱱᱚᱣᱟ ᱠᱟᱛᱷᱟ ᱫᱚᱠᱚ ᱫᱚᱦᱚ ᱠᱮᱭᱟ᱾ ᱡᱟᱦᱟᱱᱟᱜ ᱜᱮ ᱡᱩᱫᱤ ᱠᱩᱠᱞᱤ ᱢᱮᱱᱟᱜᱼᱟ, ᱮᱱᱠᱷᱟᱱ ᱚᱱᱟ ᱵᱚᱱ ᱫᱚᱦᱚ ᱫᱟᱲᱮᱭᱟᱜᱼᱟ᱾ ᱵᱟᱹᱱᱩᱜ ᱟᱱᱟᱝ, ᱮᱱᱠᱷᱟᱱ ᱱᱚᱣᱟ ᱫᱚ ᱵᱚᱱ ᱟᱨ ᱡᱟᱦᱟᱸᱭ ᱥᱮᱴᱮᱨ ᱛᱟᱵᱚᱱᱟ, ᱥᱟᱱᱟᱢ ᱠᱚᱜᱮ ᱟᱨ ᱫᱷᱟᱣ ᱡᱚᱦᱟᱨ᱾ ᱱᱚᱰᱮ ᱢᱤᱫᱴᱟᱝ ᱠᱟᱛᱷᱟ ᱱᱚᱝᱠᱟ ᱠᱟᱱᱟ, ᱟᱵᱚ ᱱᱚᱝᱠᱟ ᱵᱚᱱ ᱧᱮᱞ ᱮᱫᱟ ᱡᱮ ᱟᱭᱥᱣᱟ ᱨᱮ ᱢᱮᱱᱟᱜ ᱠᱚᱣᱟ ᱟᱨ ᱟᱭᱥᱣᱟ ᱥᱟᱶ ᱥᱟᱶᱛᱮ ᱟᱨᱦᱚᱸ ᱚᱱᱠᱟᱱ ᱟᱭᱥᱣᱟ ᱞᱮᱵᱮᱞ ᱨᱮᱱᱟᱜ, ᱢᱮᱱᱫᱚ ᱚᱞ ᱤᱱᱰᱤᱭᱟ ᱨᱮᱱᱟᱜ ᱞᱮᱵᱮᱞ ᱨᱮᱱ ᱚᱱᱠᱟᱱ ᱚᱨᱜᱟᱱᱟᱭᱡᱮᱥᱚᱱ ᱢᱮᱱᱟᱜᱼᱟ᱾ ᱟᱫᱚ ᱚᱱᱠᱟ ᱫᱚ ᱱᱚᱣᱟ ᱱᱚᱝᱠᱟ ᱠᱟᱱᱟ ᱡᱮ ᱩᱱᱤ ᱫᱚ ᱟᱭᱥᱣᱟ ᱨᱮᱦᱚᱸ ᱢᱮᱱᱟᱭᱟ ᱟᱨ ᱮᱴᱟᱜ ᱚᱱᱟ ᱚᱱᱠᱟᱱ ᱞᱤᱴᱟᱨᱟᱨᱤ ᱡᱟᱦᱟᱸ ᱠᱚ ᱮᱠᱴᱤᱵᱷ ᱛᱟᱦᱮᱱ ᱠᱟᱱᱟ᱾ ᱟᱨ ᱢᱤᱫᱴᱟᱝ ᱠᱟᱛᱷᱟ ᱫᱚ ᱱᱚᱰᱮ ᱤᱧ ᱯᱨᱚᱯᱳᱡᱽ ᱤᱧ ᱮᱢ ᱦᱚᱴᱚ ᱠᱟᱜ ᱠᱟᱱᱟ, ᱱᱚᱣᱟ ᱫᱚ ᱪᱟᱞᱟᱣᱮᱱ ᱟᱭᱥᱣᱟ ᱳᱭᱮᱥᱴ ᱵᱮᱝᱜᱚᱞ ᱨᱮᱱᱟᱜ ᱦᱮᱞᱢᱮᱞ ᱨᱮ ᱢᱤᱫᱴᱟᱝ ᱜᱟᱞᱢᱟᱨᱟᱣ ᱫᱚᱦᱚ ᱞᱮᱱᱟ, ᱥᱮ ᱚᱸᱰᱮ ᱚᱱᱟ ᱜᱟᱞᱢᱟᱨᱟᱣ ᱫᱚᱦᱚ ᱠᱟᱛᱮ ᱚᱸᱰᱮ ᱨᱮᱡᱩᱞᱩᱥᱚᱱ ᱞᱮᱠᱟᱛᱮ ᱦᱟᱛᱟᱣ ᱠᱟᱱᱟ ᱡᱟᱦᱟᱸ ᱠᱟᱛᱷᱟ, ᱢᱮᱱᱫᱚ ᱱᱚᱜᱼᱚᱭ ᱛᱮᱦᱮᱧ ᱟᱵᱚ ᱯᱨᱳᱜᱨᱟᱢ ᱵᱚᱱ ᱦᱩᱭ ᱦᱚᱪᱚᱭᱮᱫᱟ, ᱰᱮᱞᱤᱜᱮᱴ ᱪᱮᱛᱟᱱ ᱨᱮᱜᱮ ᱪᱟᱞᱟᱜ ᱠᱟᱱᱟ, ᱰᱮᱞᱤᱜᱮᱥᱚᱱ ᱪᱮᱛᱟᱱ ᱨᱮᱜᱮ ᱵᱚᱱ ᱪᱟᱞᱟᱣ ᱦᱚᱪᱚᱭᱮᱫᱟ, ᱥᱮ ᱟᱵᱚ ᱵᱚᱱ ᱠᱚᱭᱚᱜ ᱠᱟᱜ ᱠᱟᱱᱟ ᱚᱠᱚᱭ ᱞᱤᱰᱟᱨ ᱮᱢᱚᱜ ᱠᱟᱱᱟ ᱥᱮ ᱵᱟᱭ ᱮᱢᱚᱜ ᱠᱟᱱᱟ, ᱱᱚᱣᱟ ᱠᱚ ᱵᱮᱯᱟᱨ ᱯᱷᱚᱞ ᱥᱴᱨᱟᱠᱪᱟᱨ ᱨᱮᱱᱟᱜ ᱵᱮᱯᱟᱨ ᱢᱮᱱᱟᱜᱼᱟ ᱟᱨᱠᱤ᱾ ᱟᱫᱚ ᱟᱵᱚ ᱡᱩᱫᱤ ᱱᱚᱝᱠᱟ ᱵᱚᱱ ᱦᱩᱭ ᱦᱚᱪᱚ ᱫᱟᱲᱮᱭᱟᱜ ᱠᱷᱟᱱ, ᱛᱮᱦᱮᱧ ᱟᱵᱚᱣᱟᱜ ᱡᱟᱦᱟᱸ ᱱᱚᱣᱟ ᱮᱡᱤᱮᱢ ᱨᱮ ᱟᱵᱚ ᱡᱩᱫᱤ ᱱᱚᱝᱠᱟ ᱢᱤᱫᱴᱟᱝ ᱨᱮᱡᱩᱞᱩᱥᱚᱱ ᱵᱚᱱ ᱦᱟᱛᱟᱣ ᱫᱟᱲᱮ ᱠᱮᱭᱟ, ᱡᱟᱦᱟᱸ ᱛᱤᱱᱟᱹᱜ ᱟᱵᱚ ᱱᱚᱣᱟ ᱟᱭᱥᱣᱟ ᱨᱮᱱ ᱞᱟᱭᱤᱯᱷ ᱢᱮᱢᱵᱟᱨ ᱢᱮᱱᱟᱜ ᱵᱚᱱ, ᱥᱮ ᱪᱟᱦᱮ ᱡᱮᱱᱟᱨᱮᱞ ᱢᱮᱢᱵᱟᱨ, ᱡᱟᱦᱟᱸᱭ ᱢᱮᱢᱵᱟᱨ ᱠᱚᱜᱮ ᱢᱮᱱᱟᱜ ᱵᱚᱱ, ᱟᱵᱚ ᱡᱩᱫᱤ ᱢᱤᱱᱤᱢᱟᱢ ᱢᱤᱫᱴᱟᱝ ᱪᱟᱸᱫᱳ ᱨᱮ ᱠᱟᱹᱣᱰᱤ ᱜᱚᱲᱚ ᱵᱚᱱ ᱮᱢ ᱠᱮᱭᱟ, ᱡᱟᱛᱮ ᱠᱚᱨᱮ ᱟᱵᱚᱣᱟᱜ ᱡᱟᱦᱟᱸ ᱥᱮᱢᱤᱱᱟᱨ ᱠᱚᱵᱚᱱ ᱮᱨᱮᱧᱡᱽᱢᱮᱱᱴ ᱮᱫᱟ, ᱡᱟᱦᱟᱸ ᱱᱚᱣᱟ ᱥᱮᱬᱟ ᱥᱮᱬᱟ ᱯᱨᱳᱜᱨᱟᱢ ᱢᱮᱱᱫᱚ ᱦᱮᱞᱢᱮᱞ ᱵᱚᱱ ᱦᱩᱭ ᱦᱚᱪᱚᱭᱮᱫᱟ, ᱟᱫᱚ ᱟᱵᱚ ᱠᱚᱭᱚᱜ ᱞᱟᱜᱟᱣ ᱵᱚᱱᱟ, ᱚᱠᱚᱭ ᱯᱚᱭᱥᱟ ᱮᱢᱚᱜ ᱠᱟᱱᱟ, ᱚᱠᱚᱭ ᱥᱟᱦᱟᱡᱽᱡᱚ ᱠᱟᱱᱟ, ᱱᱚᱣᱟ ᱡᱤᱱᱤᱥ ᱵᱟᱝ ᱦᱩᱭ ᱠᱚᱜᱼᱟ᱾ ᱤᱧᱟᱹᱜ ᱢᱮᱱ ᱫᱚ ᱱᱚᱣᱟ ᱠᱟᱱᱟ ᱡᱮ ᱟᱵᱚ ᱡᱩᱫᱤ ᱛᱮᱦᱮᱧᱟᱜ ᱱᱚᱣᱟ ᱜᱟᱞᱢᱟᱨᱟᱣ ᱨᱮ, ᱛᱮᱦᱮᱧᱟᱜ ᱱᱚᱣᱟ ᱮᱡᱤᱮᱢ ᱨᱮ ᱟᱵᱚ ᱢᱤᱫᱴᱟᱝ ᱨᱮᱡᱩᱞᱩᱥᱚᱱ ᱵᱚᱱ ᱦᱟᱛᱟᱣ ᱫᱟᱲᱮᱭᱟᱜᱼᱟ ᱡᱮ ᱥᱟᱱᱟᱢ ᱟᱭᱥᱣᱟ ᱨᱮᱱ ᱥᱟᱱᱟᱢ ᱞᱟᱭᱤᱯᱷ ᱢᱮᱢᱵᱟᱨ ᱠᱚᱜᱮ ᱟᱵᱚ ᱪᱟᱸᱫᱳ ᱨᱮ 100 ᱦᱳᱠ, 200 ᱦᱳᱠ, ᱱᱚᱝᱠᱟ ᱡᱩᱫᱤ ᱵᱚᱱ ᱮᱢ ᱫᱟᱲᱮ ᱠᱮᱭᱟ, ᱮᱸᱰᱮᱠᱷᱟᱱ ᱟᱵᱚᱣᱟᱜ ᱡᱟᱦᱟᱱᱟᱜ ᱯᱨᱳᱜᱨᱟᱢ ᱥᱮ ᱡᱟᱦᱟᱱᱟᱜ ᱟᱱᱟᱴ ᱮᱴᱠᱮᱴᱚᱬᱮ ᱵᱟᱝ ᱦᱩᱭ ᱫᱟᱲᱮ ᱠᱚᱜᱼᱟ᱾ ᱪᱮᱫᱟᱜ ᱥᱮ ᱚᱯᱷᱤᱥ ᱵᱤᱭᱟᱨᱟᱨ ᱠᱚ ᱱᱚᱰᱮ ᱡᱟᱦᱟᱸᱭ ᱠᱚᱠᱚ ᱦᱤᱡᱩᱜ ᱠᱟᱱᱟ, ᱩᱱᱠᱩ ᱜᱮ ᱫᱤᱱᱮᱨ ᱯᱚᱨ ᱫᱤᱱ, ᱪᱟᱸᱫᱳ ᱯᱚᱨ ᱪᱟᱸᱫᱳ ᱩᱱᱠᱩ ᱟᱠᱚ ᱚᱱᱟ ᱠᱟᱹᱣᱰᱤ ᱮᱢ ᱠᱟᱛᱮ ᱟᱠᱚᱣᱟᱜ ᱢᱤᱴᱤᱝ ᱪᱟᱞᱟᱣ ᱦᱩᱭᱩᱜ ᱠᱟᱱ ᱛᱟᱠᱚᱣᱟ, ᱟᱠᱚᱣᱟᱜ ᱥᱮᱢᱤᱱᱟᱨ ᱪᱟᱞᱟᱣ ᱦᱩᱭᱩᱜ ᱠᱟᱱ ᱛᱟᱠᱚᱣᱟ, ᱟᱠᱚᱣᱟᱜ ᱵᱤᱵᱷᱤᱱᱱᱚ ᱡᱟᱭᱜᱟ ᱰᱮᱯᱩᱴᱮᱥᱚᱱ ᱠᱚ ᱪᱟᱞᱟᱜ ᱠᱟᱱᱟ᱾ ᱟᱫᱚ ᱱᱚᱜᱼᱚ ᱱᱚᱣᱟ ᱵᱟᱠᱷᱨᱟ ᱠᱟᱹᱴᱤᱡ ᱵᱚᱱ ᱜᱟᱞᱢᱟᱨᱟᱣ ᱞᱮᱠᱷᱟᱱ ᱛᱮᱦᱮᱧ ᱟᱵᱚᱣᱟᱜ ᱱᱚᱣᱟ ᱥᱚᱵᱷᱟ ᱨᱮ ᱟᱹᱰᱤ ᱱᱟᱯᱟᱭ ᱠᱚᱜᱼᱟ, ᱤᱧ ᱟᱥ ᱢᱚᱱᱮ ᱤᱫᱤᱭᱟ᱾ ᱢᱟ ᱮᱱᱠᱷᱟᱱ ᱟᱹᱰᱤ ᱟᱹᱰᱤ ᱡᱚᱦᱟᱨ᱾ ᱟᱫᱚ ᱱᱚᱣᱟ ᱫᱚ ᱱᱟᱜ, ᱚᱱᱟ ᱫᱚ ᱛᱟᱭᱱᱚᱢ ᱛᱮ ᱟᱨᱦᱚᱸ ᱵᱚᱱ ᱫᱚᱦᱚᱭᱟ, ᱴᱷᱤᱠ ᱜᱮᱭᱟ, ᱥᱟᱡᱮᱥᱚᱱ ᱫᱚ ᱱᱟᱯᱟᱭ ᱜᱮᱭᱟ᱾ ᱟᱫᱚ ᱮᱱᱦᱚᱸ ᱢᱤᱫᱴᱤᱡ ᱱᱟ ᱱᱚᱣᱟ ᱪᱮᱛᱟᱱ ᱨᱮ ᱱᱚᱣᱟ ᱫᱚ ᱯᱩᱥᱴᱟᱹᱣ ᱥᱟᱺᱦᱤᱡ ᱢᱮᱱᱚᱜ ᱫᱚᱨᱠᱟᱨ ᱡᱮ ᱱᱚᱣᱟ ᱵᱚᱱ ᱡᱟᱦᱟᱸ ᱞᱮᱠᱟ ᱢᱤᱫᱴᱤᱡ ᱚᱨᱜᱟᱱᱟᱭᱡᱮᱥᱚᱱ ᱨᱮᱱᱟᱜ ᱠᱟᱛᱷᱟ ᱦᱩᱭᱱᱟ, ᱮᱱᱠᱷᱟᱱ ᱩᱱᱠᱩ ᱫᱚ ᱵᱟᱝ ᱵᱚᱱ ᱢᱮᱢᱵᱟᱨ ᱠᱚᱣᱟ, ᱡᱮ ᱩᱱᱠᱩ ᱡᱩᱫᱤ ᱮᱴᱟᱜ ᱚᱨᱜᱟᱱᱟᱭᱡᱮᱥᱚᱱ ᱠᱚ ᱯᱷᱚᱨᱢ ᱮᱜᱼᱟ, ᱮᱱᱠᱷᱟᱱ ᱫᱚ ᱩᱱᱠᱩ ᱫᱚᱵᱚᱱ ᱚᱱᱠᱟᱱᱟᱜ ᱞᱟᱹᱭ ᱩᱛᱟᱹᱨᱚᱜ ᱢᱟ᱾ ᱛᱚᱵᱮ ᱮᱱᱟᱝ ᱜᱮ ᱱᱟᱜ ᱢᱟᱱᱮ ᱚᱱᱟ ᱫᱚ ᱯᱩᱥᱴᱟᱹᱣ ᱠᱟᱱᱟ᱾ ᱛᱚ ᱪᱤᱠᱟᱹᱛᱮ ᱵᱟᱭᱞᱚᱥ ᱤᱫᱤ ᱠᱟᱛᱮ ᱜᱮ ᱱᱟᱜ ᱵᱚᱱ ᱜᱟᱞᱢᱟᱨᱟᱣ ᱠᱟᱱᱟ᱾ ᱚᱱᱟ ᱯᱩᱥᱴᱟᱹᱣ ᱩᱛᱟᱹᱨᱚᱜ ᱢᱟ, ᱪᱮᱫ ᱯᱨᱚᱯᱳᱡᱟᱞ ᱠᱟᱱᱟ, ᱚᱱᱟ ᱥᱟᱱᱟᱢ ᱠᱚᱴᱷᱮᱱ ᱵᱚᱱ ᱠᱩᱞᱤ ᱠᱚᱣᱟ, ᱮᱱᱠᱷᱟᱱ ᱚᱱᱟ ᱵᱚᱱ ᱤᱱᱥᱟᱨᱴ ᱟᱵᱚᱱ᱾ ᱥᱟᱡᱮᱥᱚᱱ ᱫᱚ ᱟᱹᱰᱤ ᱱᱟᱯᱟᱭ ᱱᱟᱯᱟᱭ ᱥᱟᱡᱮᱥᱚᱱ ᱜᱮ ᱦᱮᱡ ᱟᱠᱟᱱᱟ, ᱢᱮᱱᱠᱷᱟᱱ ᱱᱚᱣᱟ ᱞᱟᱹᱜᱤᱫ ᱫᱚ ᱵᱟᱭᱞᱚᱡᱽ ᱨᱮᱱᱟᱜ ᱵᱚᱱ ᱜᱟᱞᱢᱟᱨᱟᱣ ᱠᱟᱱᱟ᱾ ᱟᱫᱚ ᱚᱱᱟ ᱡᱩᱫᱤ ᱵᱟᱭᱞᱚᱡᱽ ᱨᱮ ᱱᱚᱣᱟ ᱡᱟᱦᱟᱱᱟᱜ ᱯᱨᱚᱵᱷᱤᱡᱚᱱ ᱢᱮᱱᱟᱜ ᱥᱟᱱᱟᱭᱮᱫ ᱵᱚᱱᱟ, ᱮᱱᱠᱷᱟᱱ ᱱᱚᱣᱟ ᱫᱚ ᱯᱩᱥᱴᱟᱹᱣ ᱥᱟᱺᱦᱤᱡ ᱦᱮᱡ ᱩᱛᱟᱹᱨᱚᱜ ᱢᱟ᱾ ᱮᱱᱠᱷᱟᱱ ᱚᱸᱰᱮ ᱚᱱᱟ ᱵᱚᱱ ᱩᱭᱦᱟᱹᱨ ᱫᱟᱲᱮᱭᱟᱜᱼᱟ᱾ ᱟᱨ ᱡᱟᱦᱟᱸᱭ ᱠᱚ? ᱥᱟᱱᱟᱢ ᱠᱚᱜᱮ ᱡᱚᱦᱟᱨ᱾ ᱦᱮᱞᱳ᱾ ᱟᱫᱚ ᱱᱚᱰᱮ ᱢᱤᱫᱴᱤᱡ ᱴᱤᱥᱤ ᱫᱟ ᱢᱤᱫᱴᱤᱡ ᱠᱟᱛᱷᱟᱭ ᱞᱟᱹᱭ ᱠᱮᱫᱟ, ᱛᱚ ᱠᱟᱛᱷᱟ ᱨᱮᱱᱟᱜ ᱫᱚ ᱵᱟᱝ ᱯᱩᱥᱴᱟᱹᱣ ᱞᱮᱱᱟ᱾ ᱟᱫᱚ ᱚᱱᱟᱜᱮ ᱠᱟᱛᱷᱟ ᱫᱚ ᱱᱚᱣᱟ ᱠᱟᱱᱟ ᱡᱮ ᱟᱵᱚ ᱚᱱᱚᱞᱤᱭᱟᱹ ᱜᱟᱶᱛᱟ ᱨᱮ ᱡᱟᱦᱟᱸᱭ ᱢᱮᱢᱵᱟᱨ ᱠᱟᱱᱟ ᱵᱚᱱ, ᱞᱟᱭᱤᱯᱷ ᱢᱮᱢᱵᱟᱨ ᱠᱟᱱᱟ ᱵᱚᱱ, ᱟᱨ ᱵᱟᱝ ᱚᱯᱷᱤᱥ ᱵᱮᱭᱟᱨᱟᱨ ᱠᱟᱱᱟ ᱵᱚᱱ, ᱛᱟᱦᱞᱮ ᱥᱴᱮᱴ ᱦᱩᱭᱩᱜ ᱟᱨ ᱥᱮᱱᱴᱨᱟᱞ ᱦᱩᱭᱩᱜ, ᱱᱚᱝᱠᱟᱱᱟᱜ ᱢᱟᱱᱮ ᱟᱨᱚ ᱥᱚᱝᱜᱚᱴᱷᱚᱱ ᱡᱟᱦᱟᱸ ᱠᱚ ᱟᱵᱚᱣᱟᱜ ᱵᱮᱨᱮᱫᱚᱜ ᱠᱟᱱᱟ, ᱡᱟᱦᱟᱸ ᱫᱚ ᱦᱚᱞᱟ ᱜᱮ ᱤᱧ ᱦᱳᱣᱟᱴᱥᱮᱯ ᱨᱮᱧ ᱧᱮᱞ ᱠᱮᱫᱟ, ᱟᱵᱚᱣᱟᱜ ᱥᱤᱞᱤ ᱯᱟᱛᱷᱟᱢ ᱨᱮ ᱥᱟᱥᱟᱯᱲᱟᱣᱤᱡ ᱚᱞ ᱫᱟ, ᱵᱟᱝᱢᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱚ ᱵᱟᱨ ᱵᱷᱟᱜᱽ ᱮᱱᱟ᱾ ᱵᱟᱹᱧ ᱵᱟᱲᱟᱭᱮᱫ ᱛᱟᱦᱮᱸ ᱠᱟᱱᱟ᱾ ᱟᱫᱚ ᱥᱟᱥᱟᱯᱲᱟᱣᱤᱡᱟᱜ ᱠᱟᱛᱷᱟ ᱞᱮᱠᱟᱛᱤᱧ ᱢᱚᱱᱮ ᱠᱮᱫᱟ, ᱟᱨ ᱢᱚᱱᱮ ᱡᱟᱹᱱᱤᱡ ᱠᱷᱟᱱ ᱫᱚ ᱵᱷᱟᱜᱽ ᱠᱟᱱ ᱛᱟᱵᱚᱱ ᱜᱮᱪᱚᱝ, ᱤᱧ ᱦᱚᱸ ᱚᱱᱟ ᱯᱩᱥᱴᱟᱹᱣ ᱵᱟᱹᱧ ᱵᱟᱲᱟᱭᱟ᱾ ᱱᱚᱣᱟ ᱢᱤᱫᱴᱤᱡ ᱠᱟᱛᱷᱟ᱾ ᱟᱨ ᱡᱩᱫᱤ ᱵᱷᱟᱜᱽ ᱟᱠᱟᱱ ᱜᱮᱭᱟ, ᱡᱟᱦᱟᱸᱭ ᱠᱚ ᱱᱚᱣᱟ ᱨᱮ ᱡᱚᱠᱷᱚᱱ ᱵᱷᱟᱜᱽ ᱠᱟᱛᱮ ᱚᱱᱟᱴᱟᱜ ᱜᱟᱶᱛᱟ ᱨᱮᱠᱚ ᱥᱮᱞᱮᱫ ᱟᱠᱟᱱ ᱛᱟᱵᱚᱱᱟ, ᱩᱱᱠᱩᱣᱟᱜ ᱤᱧᱟᱹᱜ ᱯᱨᱚᱥᱛᱟᱵ ᱫᱚ ᱱᱚᱣᱟ, ᱩᱱᱠᱩᱣᱟᱜ ᱢᱮᱢᱵᱟᱨᱥᱤᱯ ᱦᱚᱸ ᱠᱷᱟᱨᱤᱡ ᱦᱩᱭ ᱦᱚᱪᱚ᱾ ᱟᱨ ᱚᱱᱟ ᱥᱟᱶ ᱥᱟᱶᱛᱮ ᱟᱨᱦᱚᱸ ᱟᱵᱚ ᱡᱟᱦᱟᱸ ᱡᱩᱣᱟᱹᱱ ᱜᱟᱶᱛᱟ ᱡᱟᱦᱟᱸ ᱠᱚ ᱡᱩᱛ ᱟᱠᱟᱫ ᱛᱟᱵᱚᱱ, ᱩᱱᱠᱩ ᱡᱩᱫᱤ ᱱᱚᱰᱮ ᱨᱮᱱ ᱚᱯᱷᱤᱥ ᱵᱮᱭᱟᱨᱟᱨ ᱠᱚ ᱦᱩᱭᱩᱜᱼᱟ, ᱚᱸᱰᱮ ᱨᱮᱱ ᱚᱯᱷᱤᱥ ᱵᱮᱭᱟᱨᱟᱨ ᱫᱚ ᱡᱟᱹᱱᱤᱡ ᱵᱟᱝ ᱦᱩᱭᱩᱜ ᱜᱮ ᱱᱟᱯᱟᱭ ᱛᱟᱠᱚᱣᱟ᱾ ᱤᱧᱟᱹᱜ ᱢᱮᱱ ᱫᱚ ᱱᱚᱰᱮ ᱨᱮᱱ ᱚᱯᱷᱤᱥ ᱵᱮᱭᱟᱨᱟᱨ ᱫᱚ ᱚᱸᱰᱮ ᱨᱮᱱ ᱚᱯᱷᱤᱥ ᱵᱮᱭᱟᱨᱟᱨ ᱫᱚ ᱟᱞᱚ ᱠᱚ ᱦᱩᱭᱩᱜ ᱢᱟ, ᱱᱚᱣᱟ ᱦᱚᱸ ᱤᱧᱟᱹᱜ ᱯᱨᱚᱥᱛᱟᱵ᱾ ᱟᱫᱚ ᱱᱚᱣᱟ ᱫᱚ, ᱱᱚᱣᱟ ᱚᱱᱟ ᱵᱟᱭᱞᱚᱡᱽ ᱨᱮᱱᱟᱜ ᱵᱟᱝ ᱦᱮᱡ ᱩᱛᱟᱹᱨ ᱞᱮᱱᱟ᱾ ᱵᱟᱭᱞᱚᱡᱽ ᱨᱮᱫᱚ ᱱᱚᱣᱟ ᱴᱷᱟᱹᱣᱠᱟᱹ ᱩᱛᱟᱹᱨᱚᱜ ᱢᱟ ᱡᱮ ᱵᱟᱝᱟ ᱟᱵᱚ ᱜᱟᱶᱛᱟ ᱨᱮᱱ ᱡᱟᱦᱟᱸᱭ ᱢᱮᱢᱵᱟᱨᱮ ᱛᱟᱦᱮᱱᱟ, ᱮᱱᱠᱷᱟᱱ ᱩᱱᱤ ᱫᱚ ᱮᱴᱟᱜ ᱜᱟᱶᱛᱟ ᱨᱮᱱ ᱚᱱᱚᱞᱤᱭᱟᱹ ᱧᱩᱛᱩᱢ ᱛᱮ ᱡᱟᱦᱟᱸ ᱜᱟᱶᱛᱟ ᱡᱩᱫᱤ ᱵᱮᱨᱮᱫᱚᱜ ᱠᱟᱱᱟ, ᱮᱱᱠᱷᱟᱱ ᱚᱸᱰᱮ ᱨᱮᱱ ᱚᱯᱷᱤᱥ ᱵᱮᱨᱟᱨ ᱫᱚ ᱵᱟᱠᱚ ᱛᱟᱦᱮᱸ ᱫᱟᱲᱮᱭᱟᱜᱼᱟ᱾ ᱚᱱᱟ ᱢᱤᱫᱴᱤᱡ, ᱚᱱᱟ ᱫᱚᱵᱚᱱ ᱟᱹᱜᱩ ᱫᱟᱲᱮᱭᱟᱜᱼᱟ᱾ ᱟᱫᱚ ᱱᱚᱣᱟ ᱫᱚᱵᱚᱱ ᱠᱚᱱᱯᱷᱟᱨᱢᱮᱜᱼᱟ ᱢᱟᱲᱟᱝ, ᱢᱮᱱᱠᱷᱟᱱ ᱱᱚᱣᱟ ᱤᱱᱠᱞᱩᱰ ᱨᱮᱱᱟᱝ ᱪᱮ ᱤᱱᱥᱟᱨᱴ ᱨᱮᱱᱟᱝ ᱚᱱᱟ ᱫᱚ ᱛᱟᱭᱱᱚᱢ ᱛᱮ ᱟᱵᱚᱱ ᱤᱭᱟᱹ᱾ ᱟᱨ ᱠᱚ ᱡᱩᱫᱤ ᱡᱟᱦᱟᱱᱟᱜ ᱚᱯᱤᱱᱤᱭᱚᱱ, ᱚᱱᱟ ᱫᱚ ᱴᱷᱤᱠ ᱜᱮᱭᱟ, ᱦᱮᱡ ᱮᱱᱟ, ᱢᱮᱱᱠᱷᱟᱱ ᱚᱱᱟ ᱵᱟᱭᱞᱚᱡᱽ ᱤᱫᱤ ᱠᱟᱛᱮ ᱫᱚ ᱚᱱᱟ ᱵᱟᱝ᱾ ᱱᱤᱛᱚᱜ ᱱᱚᱣᱟ ᱵᱟᱭᱞᱚᱡᱽ ᱤᱫᱤ ᱠᱟᱛᱮ ᱪᱮ ᱡᱟᱦᱟᱱᱟᱜ ᱦᱩᱲᱟᱹ ᱪᱮ ᱡᱟᱦᱟᱱᱟᱜ ᱟᱛᱨᱟ ᱢᱮᱱᱟᱜ ᱟᱱᱟᱝ, ᱚᱸᱰᱮ ᱤᱱᱠᱞᱩᱰ ᱨᱮᱱᱟᱜ ᱠᱟᱛᱷᱟ, ᱚᱠᱟ ᱯᱚᱭᱮᱱᱴ ᱨᱮ ᱚᱱᱟ ᱨᱮᱱᱟᱜ ᱵᱟᱝ ᱯᱩᱥᱴᱟᱹᱣ ᱞᱮᱱᱟ᱾ ᱚᱱᱟ ᱦᱚᱸ ᱡᱩᱫᱤ ᱤᱭᱟᱹᱜᱼᱟ ᱡᱮ ᱵᱟᱝ ᱱᱚᱣᱟ ᱯᱚᱭᱮᱱᱴ ᱨᱮ ᱱᱚᱣᱟ ᱦᱚᱸ ᱮᱰ ᱛᱟᱨᱟᱜ ᱢᱟ, ᱮᱱᱠᱷᱟᱱ ᱫᱚ ᱚᱱᱟ ᱦᱤᱥᱟᱹᱵ ᱛᱮᱫᱚ ᱴᱷᱤᱠ ᱜᱮᱭᱟ, ᱵᱟᱠᱷᱟᱱ ᱫᱚ ᱚᱱᱟ ᱵᱟᱝ ᱦᱮᱡ ᱞᱮᱱᱟ ᱱᱤᱛᱚᱜᱟᱜ ᱥᱟᱛᱟᱢ ᱦᱤᱥᱟᱹᱵ ᱛᱮᱫᱚ᱾ ᱟᱫᱚ ᱴᱷᱤᱠ ᱜᱮᱭᱟ, ᱥᱟᱡᱮᱥᱚᱱ ᱡᱟᱦᱟᱸ ᱦᱮᱡ ᱮᱱᱟ ᱚᱱᱟ ᱫᱚ ᱴᱷᱤᱠ ᱜᱮᱭᱟ᱾ ᱟᱨ ᱡᱟᱦᱟᱸᱭ ᱠᱚ ᱡᱩᱫᱤ ᱟᱫᱚ ᱮᱦᱚᱵ, ᱢᱟᱱᱮ ᱱᱤᱛᱚᱜ ᱫᱚ ᱡᱚᱛᱚ ᱠᱷᱚᱱ ᱞᱟᱦᱟ ᱨᱮᱫᱚ ᱱᱚᱣᱟ ᱡᱟᱦᱟᱸ ᱵᱟᱭᱞᱚᱡᱽ ᱨᱮᱱᱟᱜ ᱮᱢᱮᱱᱰᱢᱮᱱᱴ ᱦᱩᱭ ᱟᱠᱟᱱᱟ, ᱱᱚᱣᱟ ᱵᱚᱱ ᱯᱟᱥ ᱮᱜᱼᱟ ᱵᱚᱱ᱾ ᱟᱫᱚ ᱛᱤ ᱛᱷᱟᱭᱚ ᱠᱟᱛᱮ ᱱᱚᱣᱟ ᱵᱚᱱ ᱫᱟᱨᱟᱢ ᱫᱟᱜᱟ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱱᱚᱢ ᱫᱚ ᱟᱵᱚ ᱨᱮᱡᱩᱞᱮᱥᱚᱱ ᱪᱮᱫ ᱠᱚᱵᱚᱱ ᱦᱟᱛᱟᱣᱟ ᱵᱚᱱ, ᱚᱱᱟ ᱠᱟᱱᱟ᱾ ᱟᱫᱚ ᱨᱮᱡᱩᱞᱮᱥᱚᱱ ᱞᱟᱹᱜᱤᱫ ᱡᱟᱦᱟᱸ ᱜᱮ ᱯᱨᱚᱥᱛᱟᱵ ᱢᱮᱱᱟᱜᱼᱟ, ᱟᱯᱮ ᱥᱮᱫ, ᱥᱟᱱᱟᱢ ᱠᱚᱴᱷᱮᱱ ᱜᱮ ᱦᱤᱡᱩᱜ ᱢᱟ, ᱱᱚᱛᱮ ᱠᱷᱚᱱᱟᱜ ᱦᱚᱸ ᱦᱤᱡᱩᱜᱼᱟ᱾ ᱯᱩᱱ ᱦᱚᱲ ᱵᱟᱲᱦᱟᱣ ᱮᱱᱟ᱾ ᱮᱱᱠᱷᱟᱱ ᱢᱟ ᱡᱚᱛᱚ ᱡᱤᱱᱤᱥ ᱜᱤᱭᱟᱹᱧ, ᱡᱟᱦᱟᱸ ᱞᱮᱠᱟ ᱱᱤᱛᱚᱜ ᱚᱱᱟ ᱱᱟᱣᱟ ᱮᱢ ᱟᱠᱟᱫ ᱜᱮᱭᱟ, ᱮᱱᱟᱝ ᱜᱮ ᱱᱚᱣᱟ ᱪᱮᱛᱟᱱ ᱨᱮᱦᱚᱸ ᱛᱚᱡᱽᱵᱤᱡᱽ ᱮᱱᱟ᱾ ᱦᱳᱭ, ᱵᱟᱭᱞᱚ ᱫᱚ ᱵᱟᱝ, ᱨᱮᱡᱩᱞᱮᱥᱚᱱ ᱡᱟᱦᱟᱸ ᱵᱚᱱ ᱦᱟᱛᱟᱣ ᱟᱠᱟᱫ, ᱚᱱᱟ ᱞᱮᱠᱟᱛᱮ ᱱᱤᱛᱚᱜ ᱵᱚᱱ ᱢᱮᱱ ᱠᱮᱫ ᱜᱮᱭᱟ ᱡᱮ ᱡᱟᱦᱟᱸᱭ ᱡᱩᱫᱤ ᱱᱚᱣᱟ ᱟᱭᱥᱟ ᱥᱚᱝᱜᱚᱴᱷᱚᱱ ᱨᱮᱱ ᱠᱚᱨᱢᱚᱠᱚᱨᱛᱟ ᱥᱮ ᱱᱚᱣᱟ ᱨᱮᱱ ᱞᱟᱭᱤᱯᱷ ᱢᱮᱢᱵᱟᱨ ᱠᱟᱱᱟᱭ, ᱟᱨ ᱱᱚᱝᱠᱟᱱᱟᱜ ᱜᱮ ᱡᱩᱫᱤ ᱱᱚᱣᱟ ᱫᱩᱥᱟᱹᱣ ᱠᱟᱛᱮ ᱥᱮ ᱚᱱᱠᱟᱱᱟᱜ ᱡᱩᱫᱤ ᱯᱨᱚᱢᱟᱱ ᱧᱟᱢᱚᱜᱼᱟ, ᱮᱴᱟᱜ ᱥᱚᱝᱜᱚᱴᱷᱚᱱ ᱡᱩᱫᱤ ᱚᱱᱚᱞᱤᱭᱟᱹ ᱥᱚᱝᱜᱚᱴᱷᱚᱱ ᱥᱟᱶ ᱡᱚᱯᱲᱟᱣ ᱛᱟᱦᱮᱱᱟ, ᱛᱟᱦᱞᱮ ᱩᱱᱤ ᱫᱚ ᱟᱵᱚ ᱱᱚᱰᱮ ᱵᱚᱱ ᱫᱚᱦᱚᱭᱮᱭᱟ ᱥᱮ ᱵᱟᱝ, ᱱᱚᱣᱟ ᱫᱚ, ᱱᱚᱣᱟ ᱠᱩᱠᱞᱤ ᱨᱟᱠᱟᱵ ᱠᱟᱱᱟ᱾ ᱱᱩᱠᱩᱣᱟᱜ ᱧᱩᱛᱩᱢ ᱛᱮ ᱥᱟᱥᱯᱮᱱᱥᱚᱱ ᱚᱨᱰᱟᱨ ᱦᱩᱭ ᱠᱟᱱᱟ, ᱥᱟᱥᱯᱮᱱᱰ ᱦᱩᱭ ᱠᱟᱱᱟ 2 ᱥᱮᱨᱢᱟ ᱞᱟᱹᱜᱤᱫ ᱜᱚᱱᱮᱥ ᱴᱷᱟᱹᱠᱩᱨ ᱦᱟᱸᱥᱫᱟ ᱟᱨ ᱪᱚᱱᱰᱤᱪᱚᱨᱚᱱ ᱠᱤᱥᱠᱩ ᱫᱚ ᱚᱸᱰᱮ ᱡᱟᱦᱟᱸ ᱜᱟᱞᱢᱟᱨᱟᱣ ᱦᱩᱭ ᱞᱮᱱᱟ, ᱚᱸᱰᱮ ᱥᱟᱥᱯᱮᱱᱰ ᱦᱩᱭ ᱞᱮᱱᱟ 2 ᱥᱮᱨᱢᱟ ᱞᱟᱹᱜᱤᱫ᱾ ᱟᱨ ᱚᱱᱟ ᱞᱮᱠᱟᱛᱮ ᱚᱸᱰᱮ ᱤᱭᱟᱹ ᱦᱟᱛᱟᱣ ᱦᱩᱭ ᱞᱮᱱ ᱛᱟᱦᱮᱸᱜᱼᱟ, ᱥᱩᱨᱮᱱᱫᱨᱚᱱᱟᱛᱷ ᱦᱮᱢᱵᱨᱚᱢ ᱫᱚ ᱩᱱᱤᱭᱟᱜ ᱫᱚ ᱞᱟᱭᱤᱯᱷ ᱴᱟᱭᱤᱢ ᱡᱟᱦᱟᱸ ᱞᱟᱭᱤᱯᱷ ᱢᱮᱢᱵᱟᱨ ᱛᱟᱦᱮᱸ ᱠᱟᱱᱟ, ᱚᱱᱟ ᱠᱷᱟᱨᱤᱡᱚᱜᱼᱟ᱾ ᱛᱚ ᱱᱚᱣᱟ ᱪᱮᱛᱟᱱ ᱨᱮ ᱟᱵᱚᱣᱟᱜ ᱡᱩᱫᱤ, ᱟᱨ ᱚᱱᱟ ᱥᱟᱶᱛᱮ ᱥᱟᱥᱯᱮᱱᱥᱚᱱ ᱚᱨᱰᱟᱨ ᱮᱢ ᱦᱩᱭ ᱠᱟᱱᱟ ᱰᱚᱠᱴᱚᱨ ᱨᱚᱛᱚᱱ ᱦᱮᱢᱵᱨᱚᱢ ᱜᱚᱢᱠᱮ᱾ ᱛᱚ ᱱᱚᱣᱟ ᱠᱚ ᱪᱮᱛᱟᱱ ᱨᱮ ᱡᱩᱫᱤ ᱟᱵᱚᱣᱟᱜ ᱢᱤᱫ ᱵᱟᱨ ᱠᱟᱛᱷᱟ ᱢᱮᱱ ᱛᱮᱱᱟᱜ ᱡᱩᱫᱤ ᱢᱮᱱᱟᱜᱼᱟ, ᱟᱨ ᱵᱟᱝᱠᱷᱟᱱ ᱛᱮᱦᱮᱧ ᱜᱮ ᱠᱚᱱᱯᱷᱟᱨᱢ ᱩᱛᱟᱹᱨᱚᱜᱼᱟ ᱡᱮ ᱱᱩᱠᱩ ᱠᱚᱫᱚ ᱱᱚᱣᱟ ᱤᱭᱟᱹ ᱥᱚᱝᱜᱚᱴᱷᱚᱱ ᱠᱷᱚᱱ ᱫᱚ ᱢᱟᱱᱮ ᱵᱟᱵᱚᱱ ᱫᱚᱦᱚ ᱫᱟᱲᱮᱭᱟᱠᱚᱣᱟ, ᱱᱚᱝᱠᱟ ᱜᱮ ᱴᱷᱟᱹᱣᱠᱟᱹ ᱩᱛᱟᱹᱨᱚᱜᱼᱟ᱾ ᱱᱚᱣᱟ ᱫᱚ ᱥᱟᱱᱟᱢ ᱟᱵᱚ ᱠᱚᱣᱟᱜ ᱱᱚᱰᱮ ᱡᱟᱦᱟᱸᱭ ᱞᱟᱭᱤᱯᱷ ᱢᱮᱢᱵᱟᱨ ᱠᱚ ᱢᱮᱱᱟᱜ ᱠᱚᱣᱟ, ᱱᱩᱠᱩᱣᱟᱜ ᱢᱚᱛᱟᱢᱚᱛ ᱦᱚᱸ ᱱᱚᱰᱮ ᱦᱟᱛᱟᱜ ᱠᱟᱱᱟ᱾ ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ, ᱟᱯᱟᱱ ᱟᱹᱯᱤᱱᱟᱜ ᱢᱚᱛᱟᱢᱚᱛ ᱵᱚᱱ ᱮᱢ ᱢᱟ᱾ ᱱᱚᱰᱮ ᱡᱟᱦᱟᱸ ᱛᱤᱱᱟᱹᱜ ᱞᱟᱭᱤᱯᱷ ᱢᱮᱢᱵᱟᱨ ᱠᱚ ᱢᱮᱱᱟᱜ ᱵᱚᱱᱟ, ᱛᱮᱦᱮᱧ ᱱᱚᱣᱟ ᱮᱠᱵᱟᱨᱮ ᱠᱚᱱᱯᱷᱟᱨᱢ ᱩᱛᱟᱹᱨᱚᱜᱼᱟ᱾ ᱮᱸᱰᱮᱠᱷᱟᱱ ᱜᱮ ᱛᱮᱦᱮᱧ ᱠᱷᱚᱱᱟᱜ ᱚᱱᱟ ᱫᱚ ᱞᱟᱹᱜᱩ ᱩᱛᱟᱹᱨᱚᱜᱼᱟ᱾ ᱚᱠᱟᱴᱟᱜ ᱪᱮᱛᱟᱱ ᱨᱮ ᱞᱟᱹᱭᱟ? ᱢᱤᱫᱴᱤᱡ ᱱᱚᱣᱟ ᱵᱚᱱ ᱠᱚᱱᱯᱷᱟᱨᱢ ᱮᱭᱟ ᱵᱚᱱ, ᱱᱚᱣᱟ ᱵᱚᱱ ᱵᱟᱨ ᱦᱚᱲ ᱫᱚᱠᱤᱱ ᱢᱮᱢᱵᱟᱨᱥᱤᱯ ᱥᱤᱡᱽ ᱟᱠᱟᱱᱟ᱾ ᱢᱮᱱᱠᱷᱟᱱ ᱱᱚᱣᱟ ᱫᱚ ᱢᱤᱫᱴᱤᱡ ᱠᱟᱱᱟ ᱡᱮ ᱡᱩᱫᱤ ᱮᱴᱟᱜ ᱚᱨᱜᱟᱱᱟᱭᱡᱮᱥᱚᱱ ᱡᱟᱦᱟᱸᱭ ᱛᱮᱭᱟᱨᱟ, ᱮᱱᱠᱷᱟᱱ ᱱᱚᱣᱟ ᱪᱮᱛᱟᱱ ᱨᱮ ᱮᱠᱥᱮᱱ ᱦᱩᱭᱩᱜᱼᱟ᱾ ᱡᱩᱫᱤ ᱯᱮᱨᱟᱞᱟᱞ ᱚᱨᱜᱟᱱᱟᱭᱡᱮᱥᱚᱱ ᱛᱮᱭᱟᱨᱚᱜᱼᱟ, ᱮᱱᱠᱷᱟᱱ ᱫᱚ ᱟᱭᱥᱣᱟ ᱵᱟᱭ ᱠᱩᱥᱤᱭᱟᱜ ᱠᱟᱱᱟ᱾ ᱚᱸᱰᱮ ᱡᱩᱫᱤ ᱢᱮᱱᱮᱜᱼᱟᱭ, ᱢᱤᱫᱴᱤᱡ ᱪᱮᱫ ᱠᱟᱱᱟ, ᱢᱤᱫᱴᱤᱡ ᱟᱹᱰᱤ ᱠᱞᱤᱭᱟᱨ ᱡᱤᱱᱤᱥ ᱠᱟᱱᱟ, ᱢᱤᱫᱴᱤᱡ ᱡᱟᱦᱟᱱᱟᱜ ᱡᱩᱫᱤ ᱦᱩᱲᱟᱹ ᱦᱩᱭᱩᱜᱼᱟ, ᱟᱵᱚ ᱠᱚ ᱛᱟᱞᱟᱨᱮ ᱡᱟᱦᱟᱱᱟᱜ ᱡᱩᱫᱤ ᱡᱟᱦᱟᱱᱟᱜ ᱯᱨᱚᱵᱞᱮᱢ ᱠᱟᱱᱟ, ᱮᱱᱠᱷᱟᱱ ᱠᱩᱠᱞᱤ ᱱᱚᱰᱮ ᱫᱚᱦᱚ ᱥᱮ ᱫᱚᱦᱚ ᱫᱚᱨᱠᱟᱨ᱾ ᱢᱮᱱᱠᱷᱟᱱ ᱩᱱᱤ ᱡᱩᱫᱤ ᱜᱟᱞᱢᱟᱨᱟᱣ ᱠᱟᱱᱟ ᱢᱤᱰᱤᱭᱟ ᱨᱮ, ᱟᱵᱚ ᱩᱱᱠᱩ ᱪᱮᱛᱟᱱ ᱨᱮ ᱮᱠᱥᱮᱱ ᱵᱚᱱ ᱦᱟᱛᱟᱣ ᱠᱮᱭᱟ, ᱢᱮᱱᱠᱷᱟᱱ ᱢᱤᱰᱤᱭᱟ ᱨᱮ ᱵᱟᱵᱚᱱ ᱥᱮᱱ ᱞᱮᱱᱟ, ᱩᱱᱠᱩᱣᱟᱜ ᱧᱩᱛᱩᱢ ᱵᱟᱵᱚᱱ ᱦᱟᱛᱟᱣ ᱞᱮᱫᱟ ᱡᱮ ᱩᱱᱤ ᱫᱚᱞᱮ ᱱᱤᱥᱠᱟᱥᱤᱛ ᱠᱮᱫᱮᱭᱟ᱾ ᱢᱮᱱᱠᱷᱟᱱ ᱩᱱᱤ ᱟᱡᱛᱮ ᱞᱟᱹᱭᱩᱜ ᱠᱟᱱᱟᱭ ᱡᱮ ᱤᱧ ᱪᱮᱛᱟᱱ ᱨᱮ ᱱᱚᱝᱠᱟ ᱦᱩᱭ ᱟᱠᱟᱱᱟ, ᱱᱚᱝᱠᱟᱭᱮᱱᱟ, ᱱᱚᱣᱟ ᱵᱟᱹᱲᱤᱡ ᱦᱩᱭ ᱟᱠᱟᱱᱟ, ᱨᱩᱞ ᱨᱮ ᱵᱟᱹᱱᱩᱜ ᱟᱱᱟ, ᱨᱩᱞ ᱨᱮ ᱵᱟᱹᱱᱩᱜ ᱟᱱᱟ, ᱪᱮᱫ ᱵᱟᱹᱱᱩᱜ ᱟᱱᱟ, ᱥᱟᱥᱯᱮᱱᱥᱚᱱ ᱵᱟᱹᱱᱩᱜ ᱟᱱᱟ᱾ ᱢᱮᱱᱠᱷᱟᱱ ᱚᱸᱰᱮ ᱥᱯᱮᱥᱟᱞ ᱮᱡᱤᱮᱢ ᱨᱮ ᱡᱩᱫᱤ ᱡᱟᱦᱟᱸ ᱟᱵᱚ ᱵᱚᱱ ᱪᱮᱫ ᱞᱟᱹᱜᱤᱫ ᱰᱤᱥᱤᱯᱞᱤᱱᱟᱨᱤ ᱮᱠᱥᱮᱱ ᱞᱟᱹᱜᱤᱫ ᱫᱚ ᱡᱚ ᱮᱠᱡᱤᱠᱤᱭᱩᱴᱤᱵᱷ ᱡᱟᱦᱟᱸᱭ ᱠᱚᱢᱤᱴᱤ ᱠᱟᱱᱟᱭ, ᱩᱱᱤ ᱜᱮ ᱥᱚᱠᱪᱷᱚᱢ ᱠᱟᱱᱟᱭ, ᱢᱟᱱᱮ ᱩᱱᱤ ᱟᱡ ᱰᱤᱥᱤᱯᱞᱤᱱᱟᱨᱤ ᱮᱠᱥᱮᱱ ᱮ ᱦᱟᱛᱟᱣ ᱫᱟᱲᱮᱭᱟᱜᱼᱟ᱾ ᱢᱮᱱᱠᱷᱟᱱ ᱚᱸᱰᱮ ᱱᱟᱜ ᱚᱱᱟ ᱢᱟ ᱱᱤᱥᱠᱟᱥᱤᱛ ᱨᱮᱱᱟᱝ ᱜᱮ, ᱪᱮ ᱢᱮᱢᱵᱟᱨᱥᱤᱯ ᱠᱷᱟᱨᱤᱡ ᱨᱮᱱᱟᱝ ᱜᱮ ᱟᱵᱚᱣᱟᱜ ᱵᱟᱭᱞᱚᱡᱽ ᱨᱮ ᱢᱮᱱᱟᱜᱼᱟ᱾ ᱢᱮᱱᱠᱷᱟᱱ ᱥᱟᱥᱯᱮᱱᱥᱚᱱ ᱨᱮᱱᱟᱝ ᱵᱚᱱ ᱟᱹᱜᱩᱭᱮᱫᱼᱟ, ᱚᱱᱟ ᱞᱟᱹᱜᱤᱫ ᱮᱡᱤᱮᱢ ᱴᱷᱮᱱ ᱠᱩᱞᱤ ᱦᱩᱭᱮᱱᱟ ᱪᱮ ᱢᱮᱢᱵᱟᱨᱥᱤᱯ ᱫᱚ ᱵᱟᱵᱚᱱ ᱪᱟᱵᱟᱭᱟ, 2 ᱥᱮᱨᱢᱟ ᱥᱟᱥᱯᱮᱱᱥᱚᱱ ᱵᱚᱱ ᱦᱟᱛᱟᱣᱟ᱾ ᱢᱮᱱᱠᱷᱟᱱ ᱱᱤᱛᱚᱜ ᱡᱟᱦᱟᱸ ᱵᱟᱰᱟᱭᱚᱜ ᱠᱟᱱᱟ, ᱡᱟᱦᱟᱸ ᱮᱠᱥᱮᱱ ᱡᱟᱦᱟᱸ ᱦᱟᱛᱟᱣ ᱠᱟᱱᱟ ᱟᱠᱚ ᱥᱮᱫ ᱠᱷᱚᱱᱟᱜ, ᱮᱱᱠᱷᱟᱱ ᱫᱚ ᱱᱚᱣᱟ ᱦᱤᱥᱟᱹᱵ ᱛᱮ ᱢᱤᱫᱴᱤᱡ ᱡᱩᱫᱤ ᱡᱟᱦᱟᱸᱭ ᱪᱮᱛᱟᱱ ᱨᱮ ᱥᱟᱥᱯᱮᱱᱥᱚᱱ ᱦᱩᱭᱩᱜᱼᱟ, ᱮᱱᱠᱷᱟᱱ ᱫᱚ ᱟᱯᱤᱞ ᱦᱚᱸ ᱛᱚ ᱢᱮᱱᱟᱜᱼᱟ ᱱᱟᱝ, ᱢᱮᱱᱠᱷᱟᱱ ᱚᱱᱟ ᱵᱟᱝ ᱠᱟᱛᱮ ᱟᱨᱚ ᱮᱜᱮᱱᱥᱴ ᱨᱮ ᱟᱨᱚ ᱢᱤᱰᱤᱭᱟ ᱨᱮ ᱪᱟᱞᱟᱜ ᱠᱟᱱᱟ᱾ ᱮᱱᱠᱷᱟᱱ ᱱᱚᱣᱟ ᱪᱮᱛᱟᱱ ᱨᱮᱢᱟ ᱡᱟᱦᱟᱸ ᱞᱮᱠᱟ ᱱᱤᱛᱚᱜ ᱚᱱᱟ ᱨᱮᱱᱟᱜ ᱛᱚᱸᱜᱮ ᱨᱮᱜᱮ ᱱᱟᱜ ᱠᱤᱱ ᱢᱮᱱ ᱠᱮᱜᱼᱟ, ᱤᱧ ᱢᱮᱱᱮᱫᱼᱟ ᱱᱚᱣᱟ ᱡᱟᱦᱟᱸ ᱥᱟᱥᱯᱮᱱᱥᱚᱱ ᱫᱚ ᱵᱟᱝᱟ, ᱚᱱᱟ ᱫᱚ ᱢᱮᱢᱵᱟᱨᱥᱤᱯ ᱱᱩᱠᱤᱱᱟᱜ ᱵᱟᱱᱟ ᱦᱚᱲᱟᱜ ᱠᱷᱟᱨᱤᱡᱚᱜ ᱫᱚᱨᱠᱟᱨ᱾ ᱟᱫᱚ ᱮᱱᱠᱷᱟᱱ ᱦᱚᱲ ᱥᱩᱢᱩᱝ ᱫᱚ ᱪᱮᱫᱟᱜ? ᱯᱩᱱ ᱦᱚᱲ ᱜᱮ᱾ ᱯᱩᱱ ᱦᱚᱲ ᱜᱮ᱾ ᱯᱩᱱ ᱦᱚᱲ᱾ ᱵᱟᱨ ᱦᱚᱲ ᱫᱚ ᱚᱞᱨᱮᱰᱤ ᱱᱟᱜ ᱥᱟᱥᱯᱮᱱᱥᱚᱱ ᱪᱟᱵᱟ ᱤᱭᱟᱹ ᱟᱠᱟᱱᱟ, ᱩᱱᱠᱤᱱᱟᱜ ᱫᱚ ᱢᱮᱢᱵᱟᱨᱥᱤᱯ ᱪᱟᱵᱟ ᱟᱠᱟᱱᱟ ᱵᱟᱨ ᱦᱚᱲᱟᱜ ᱫᱚ᱾ ᱢᱮᱱᱠᱷᱟᱱ ᱱᱩᱠᱤᱱᱟᱜ ᱫᱚ ᱥᱟᱥᱯᱮᱱᱥᱚᱱ ᱛᱟᱦᱮᱸ ᱠᱟᱱᱟ, 2 ᱥᱮᱨᱢᱟ ᱥᱟᱥᱯᱮᱱᱥᱚᱱ ᱛᱟᱦᱮᱸ ᱠᱟᱱᱟ᱾ ᱢᱮᱱᱠᱷᱟᱱ ᱛᱮᱦᱮᱧᱟᱜ ᱱᱚᱣᱟ ᱢᱤᱴᱤᱝ ᱨᱮ ᱱᱚᱣᱟ ᱫᱚᱵᱚᱱ ᱦᱮᱸ ᱥᱟᱹᱨᱤᱭᱮᱜᱼᱟ ᱡᱮ ᱯᱩᱱ ᱦᱚᱲ ᱪᱮᱛᱟᱱ ᱨᱮᱜᱮ ᱱᱚᱣᱟ ᱮᱠᱥᱮᱱ ᱫᱚ ᱦᱟᱛᱟᱣ ᱠᱟᱱᱟ᱾ ᱡᱩᱫᱤ ᱡᱟᱦᱟᱸᱭ ᱠᱚᱣᱟᱜ ᱠᱩᱠᱞᱤ ᱡᱮ ᱪᱮᱫ ᱞᱟᱹᱜᱤᱫ ᱮᱠᱥᱮᱱ ᱦᱟᱛᱟᱣ ᱠᱟᱱᱟ, ᱚᱱᱠᱟᱱᱟᱜ ᱦᱚᱸ ᱢᱮᱱᱟᱜᱼᱟ, ᱮᱱᱠᱷᱟᱱ ᱯᱮ ᱠᱩᱠᱞᱤ ᱫᱟᱲᱮᱭᱟᱜᱼᱟ᱾ ᱪᱤᱠᱟᱹᱛᱮ ᱵᱟᱦᱨᱮ ᱨᱮ ᱡᱩᱫᱤ ᱟᱵᱚ ᱢᱤᱰᱤᱭᱟ ᱴᱷᱮᱱ ᱵᱚᱱ ᱪᱟᱞᱟᱜᱼᱟ ᱥᱮ ᱡᱟᱦᱟᱱᱟᱜ ᱵᱚᱱ ᱜᱟᱞᱢᱟᱨᱟᱣᱟ, ᱚᱱᱟ ᱫᱚ ᱵᱟᱭ ᱡᱩᱛᱩᱜᱼᱟ᱾ ᱢᱤᱫᱴᱤᱡ ᱟᱹᱰᱤ ᱠᱞᱤᱭᱟᱨ ᱡᱤᱱᱤᱥ ᱠᱟᱱᱟ᱾ ᱮᱱᱦᱚᱸ ᱠᱟᱹᱡ ᱡᱩᱫᱤ ᱤᱭᱟᱹ ᱠᱷᱟᱱ ᱫᱚᱧ ᱢᱮᱱ ᱧᱚᱜᱟ, ᱪᱤᱠᱟᱹᱛᱮ ᱢᱤᱰᱤᱭᱟ ᱨᱮ ᱪᱟᱞᱟᱜ ᱠᱟᱱᱟ, ᱟᱵᱚ ᱯᱟᱥᱴᱟ ᱠᱷᱚᱱᱟᱜ ᱱᱤᱛᱚᱜ ᱫᱷᱟᱹᱵᱤᱡ ᱢᱤᱰᱤᱭᱟ ᱨᱮ ᱵᱟᱝ ᱪᱟᱞᱟᱣ ᱠᱟᱱᱟ᱾ ᱵᱟᱨᱭᱟ ᱯᱮᱭᱟ ᱟᱯᱮ ᱥᱮᱫ ᱠᱷᱚᱱᱟᱜ ᱡᱩᱫᱤ ᱠᱩᱠᱞᱤ ᱦᱤᱡᱩᱜᱼᱟ, ᱮᱱᱠᱷᱟᱱ ᱠᱞᱤᱭᱟᱨᱚᱜᱼᱟ᱾ ᱟᱨ ᱵᱟᱝᱠᱷᱟᱱ ᱫᱚ ᱢᱤᱫ ᱵᱟᱨ ᱡᱤᱱᱤᱥ ᱫᱚ ᱥᱟᱱᱟᱢ ᱠᱚᱜᱮ ᱡᱚᱦᱟᱨ᱾ ᱟᱫᱚ ᱱᱚᱰᱮ ᱟᱵᱚ ᱵᱚᱱ ᱟᱸᱡᱚᱢᱮᱫ ᱠᱟᱱᱟ ᱡᱮ ᱩᱱᱠᱩ ᱫᱚ ᱥᱟᱥᱯᱮᱱᱥᱚᱱ ᱦᱩᱭ ᱠᱟᱱᱟ᱾ ᱟᱫᱚ ᱩᱱᱠᱩ ᱫᱚ ᱥᱟᱥᱯᱮᱱᱥᱚᱱ ᱢᱤᱱᱥ ᱫᱚ ᱱᱚᱝᱠᱟ ᱵᱩᱡᱷᱟᱹᱜᱼᱟ ᱡᱮ ᱩᱱᱠᱩ ᱥᱳᱠᱚᱡᱽ ᱦᱩᱭ ᱠᱟᱱᱟ ᱛᱚ᱾ ᱟᱫᱚ ᱥᱳᱠᱚᱡᱽ ᱟᱠᱟᱫ ᱠᱷᱟᱱ ᱫᱚ ᱩᱱᱠᱩ ᱚᱱᱟ ᱨᱮᱱᱟᱜ ᱨᱤᱯᱞᱟᱭ ᱡᱟᱦᱟᱱᱟᱜ ᱠᱚ ᱮᱢ ᱠᱟᱫᱟ ᱥᱮ ᱵᱟᱝ ᱨᱤᱴᱤᱱ ᱠᱷᱟᱱ ᱫᱚ, ᱚᱱᱟ ᱨᱮᱱᱟᱜ ᱢᱤᱫᱴᱟᱝ ᱩᱱᱠᱩ ᱴᱷᱮᱱ ᱠᱷᱚᱱ ᱫᱚ ᱧᱟᱢ ᱫᱚᱨᱠᱟᱨ ᱛᱟᱦᱮᱸ ᱠᱟᱱᱟ᱾ ᱚᱱᱟᱜᱤᱧ ᱞᱟᱹᱭᱮᱫ ᱛᱟᱦᱮᱸ ᱠᱟᱱ, ᱡᱩᱫᱤ ᱵᱟᱠᱚ ᱮᱢ ᱟᱠᱟᱫ ᱠᱷᱟᱱ ᱥᱮ ᱨᱮᱥᱯᱚᱱᱥ ᱵᱟᱠᱚ ᱮᱢᱮᱫ ᱠᱷᱟᱱ ᱫᱚ ᱥᱳ ᱠᱚᱡᱽ ᱯᱮ ᱦᱚᱲ ᱪᱮᱛᱟᱱ ᱨᱮ ᱦᱩᱭ ᱞᱮᱱᱟ, ᱡᱟᱦᱟᱸᱭ ᱢᱟᱨᱮ ᱯᱨᱮᱥᱤᱰᱮᱱᱴ, ᱡᱮᱱᱟᱨᱮᱞ ᱥᱮᱠᱨᱮᱴᱟᱨᱤ ᱟᱨ ᱴᱨᱮᱡᱟᱨᱟᱨ, ᱱᱩᱠᱩ ᱪᱮᱛᱟᱱ ᱨᱮ ᱥᱳ ᱠᱚᱡᱽ ᱦᱩᱭ ᱞᱮᱱᱟ᱾ ᱚᱱᱟ ᱥᱟᱶᱛᱮ ᱡᱟᱦᱟᱸᱭ ᱰᱟᱠᱛᱟᱨ ᱨᱚᱛᱚᱱ ᱦᱮᱢᱵᱨᱚᱢ, ᱩᱱᱤ ᱪᱮᱛᱟᱱ ᱦᱚᱸ ᱥᱳ ᱠᱚᱡᱽ ᱦᱩᱭ ᱞᱮᱱᱟ᱾ ᱢᱮᱱᱠᱷᱟᱱ ᱱᱩᱠᱤᱱ ᱵᱟᱨ ᱦᱚᱲᱟᱜ ᱫᱚ ᱚᱱᱟ ᱨᱮᱱᱟᱜ ᱡᱚᱵᱟᱵ ᱵᱟᱝ ᱦᱮᱡ ᱞᱮᱱᱟ, ᱡᱟᱦᱟᱱᱟᱜ ᱰᱤᱭᱩᱨᱮᱥᱚᱱ ᱛᱟᱦᱮᱸ ᱠᱟᱱᱟ, ᱚᱱᱟ ᱛᱟᱞᱟᱨᱮ ᱵᱟᱝ ᱦᱮᱡ ᱞᱮᱱᱟ᱾ ᱴᱨᱮᱡᱟᱨᱟᱨ ᱩᱱᱤ ᱫᱚ ᱟᱡᱟᱜ ᱡᱚᱵᱟᱵ ᱮ ᱮᱢ ᱠᱮᱜᱼᱟ, ᱩᱱᱤᱭᱟᱜ ᱡᱚᱵᱟᱵ, ᱚᱱᱟ ᱠᱷᱟᱹᱛᱤᱨ ᱛᱮ ᱩᱱᱤᱭᱟᱜ ᱫᱚ ᱡᱟᱦᱟᱱᱟᱜ ᱮᱠᱥᱮᱱ ᱵᱟᱝ ᱦᱟᱛᱟᱣ ᱞᱮᱱᱟ᱾ ᱡᱮᱦᱮᱛᱩ ᱱᱩᱠᱤᱱᱟᱜ ᱚᱨᱜᱟᱱᱟᱭᱡᱮᱥᱚᱱ ᱠᱷᱚᱱᱟᱜ ᱥᱳ ᱠᱚᱡᱽ ᱮᱢ ᱞᱮᱱᱟ, ᱚᱱᱟ ᱨᱮᱱᱟᱜ ᱡᱚᱵᱟᱵ ᱦᱚᱸ ᱮᱢ ᱞᱟᱹᱠᱛᱤ ᱵᱟᱹᱠᱤᱱ ᱢᱚᱱᱮ ᱞᱮᱱᱟ, ᱮᱱᱠᱷᱟᱱ ᱫᱚ ᱱᱚᱣᱟ ᱦᱚᱸ ᱢᱤᱫᱴᱤᱡ ᱮᱠᱥᱮᱱ ᱦᱟᱛᱟᱣ ᱨᱮᱱᱟᱜ ᱢᱤᱫᱴᱤᱡ ᱤᱭᱟᱹ ᱠᱟᱱᱟ᱾ ᱦᱮᱸ, ᱚᱱᱟ ᱫᱚ ᱴᱷᱤᱠ ᱜᱮᱭᱟ᱾ ᱟᱫᱚ ᱚᱱᱟᱜᱮ ᱨᱤᱯᱞᱟᱭ ᱧᱟᱢ ᱞᱮᱱᱟ ᱥᱮ ᱵᱟᱝ, ᱚᱱᱟᱜᱮ ᱤᱧᱟᱹᱜ ᱠᱩᱠᱞᱤ᱾ ᱵᱟᱝᱟ, ᱨᱤᱯᱞᱟᱭ ᱵᱟᱨ ᱦᱚᱲ ᱴᱷᱮᱱ ᱠᱷᱚᱱᱟᱜ ᱫᱚ ᱵᱟᱭ ᱧᱟᱢ ᱟᱠᱟᱱᱟ᱾ ᱰᱚᱠᱴᱚᱨ ᱨᱚᱛᱚᱱ ᱦᱮᱢᱵᱨᱚᱢ ᱴᱷᱮᱱ ᱠᱷᱚᱱ ᱫᱚ ᱨᱤᱯᱞᱟᱭ ᱧᱟᱢ ᱞᱮᱱᱟ, ᱟᱨ ᱢᱤᱰᱤᱭᱟ ᱨᱮᱦᱚᱸ ᱵᱚᱱ ᱧᱮᱞᱮᱫ ᱜᱮᱭᱟ᱾ ᱩᱱᱤᱭᱟᱜ ᱫᱚ ᱪᱮᱫ ᱠᱟᱨᱚᱱ ᱛᱟᱦᱮᱸ ᱠᱟᱱᱟ, ᱚᱱᱟ ᱦᱚᱸ ᱯᱩᱥᱴᱟᱹᱣ ᱥᱮ ᱜᱩᱨᱩ ᱜᱚᱢᱠᱮ ᱵᱟᱨᱮᱛᱮ, ᱩᱱᱤᱭᱟᱜ ᱵᱟᱵᱚᱫ ᱛᱮ ᱵᱟᱹᱲᱤᱡ ᱡᱤᱱᱤᱥ ᱢᱤᱰᱤᱭᱟ ᱴᱷᱮᱱ ᱢᱤᱫᱴᱤᱡ ᱠᱚᱱᱯᱷᱟᱨᱮᱱᱥ ᱨᱮ, ᱡᱟᱦᱟᱸ ᱥᱟᱦᱤᱛᱭᱚ ᱮᱠᱟᱰᱮᱢᱤ ᱠᱷᱚᱱ ᱥᱟᱯᱲᱟᱣ ᱟᱠᱟᱱᱟ, ᱚᱸᱰᱮ ᱞᱟᱹᱭ ᱠᱮᱜᱼᱟᱭ ᱡᱮ ᱩᱱᱤ ᱨᱮᱱ ᱫᱚ ᱵᱟᱨᱭᱟ ᱮᱨᱟ ᱛᱟᱦᱮᱸ ᱠᱤᱱ ᱛᱟᱦᱮᱸ ᱠᱟᱱᱟ, ᱡᱟᱦᱟᱸ ᱨᱮᱱᱟᱜ ᱪᱮᱫ ᱯᱨᱩᱯᱷ ᱵᱟᱹᱱᱩᱜ ᱟᱱᱟ᱾ ᱢᱤᱫᱴᱤᱡ ᱵᱚᱸᱜᱟ ᱞᱮᱠᱟ ᱡᱟᱦᱟᱸᱭ ᱵᱚᱱ ᱢᱟᱱᱟᱣᱮᱭᱟ, ᱩᱱᱤᱭᱟᱜ, ᱩᱱᱤ ᱞᱟᱹᱭ ᱟᱹᱫᱤᱧᱟᱭ, ᱩᱱᱤ ᱯᱷᱟᱞᱱᱟᱭ ᱞᱟᱹᱭ ᱟᱹᱫᱤᱧᱟ, ᱟᱨ ᱚᱱᱟ ᱡᱩᱫᱤ ᱢᱤᱫᱴᱤᱡ ᱱᱚᱣᱟ ᱜᱮ ᱜᱨᱟᱣᱩᱱᱰ ᱛᱮ ᱡᱮ ᱩᱱᱤ ᱞᱟᱹᱭ ᱠᱟᱣᱫᱤᱧᱟᱭ, ᱤᱧ ᱫᱚ ᱵᱟᱹᱧ ᱢᱮᱱᱮᱜᱼᱟ, ᱟᱨ ᱩᱱᱟᱹᱜ ᱫᱷᱟᱹᱵᱤᱡ ᱫᱚ ᱟᱫᱚ ᱵᱟᱵᱚᱱ ᱪᱟᱞᱟᱜᱼᱟ᱾ ᱤᱧᱟᱹᱜ ᱡᱟᱦᱟᱸ ᱨᱤᱯᱞᱟᱭ, ᱚᱱᱟ ᱫᱚ ᱤᱧ ᱧᱟᱢ ᱠᱮᱫ ᱞᱮᱠᱟ ᱜᱤᱧ ᱴᱷᱤᱠ ᱜᱮᱭᱟ᱾ ᱞᱟᱹᱭᱟ᱾ ᱥᱚᱵ ᱠᱚ ᱮᱢ ᱞᱮᱱᱟ᱾ ᱦᱳᱭ᱾ ᱵᱟᱨ ᱦᱚᱲ ᱫᱚ ᱜᱚᱱᱮᱥ ᱴᱷᱟᱠᱩᱨ ᱦᱟᱸᱥᱫᱟ ᱟᱨ ᱪᱚᱱᱰᱤᱪᱚᱨᱚᱱ ᱠᱤᱥᱠᱩ ᱫᱚ ᱱᱩᱠᱤᱱ ᱡᱚᱵᱟᱵ ᱵᱟᱹᱠᱤᱱ ᱮᱢ ᱞᱮᱱᱟ᱾ ᱯᱩᱨᱱᱮᱱᱫᱩ ᱥᱚᱨᱮᱱ, ᱩᱱᱤ ᱫᱚ ᱴᱨᱮᱡᱟᱨᱟᱨ ᱮ ᱛᱟᱦᱮᱸ ᱠᱟᱱᱟ, ᱩᱱᱤ ᱫᱚ ᱡᱚᱵᱟᱵ ᱮ ᱮᱢ ᱠᱮᱜᱼᱟ᱾ ᱩᱱᱤ ᱫᱚ ᱱᱚᱣᱟ ᱜᱮ ᱞᱟᱹᱭ ᱠᱮᱜᱼᱟ ᱛᱟᱦᱮᱸᱫ, ᱚᱱᱟ ᱠᱞᱤᱭᱟᱨ ᱞᱟᱹᱭ ᱥᱟᱱᱟᱧᱟ᱾ 80,000 ᱴᱟᱠᱟ ᱚᱱᱟ ᱟᱭᱥᱣᱟ ᱮᱠᱟᱣᱩᱱᱴ ᱠᱷᱚᱱᱟᱜ ᱚᱰᱚᱠ ᱞᱮᱱᱟ᱾ ᱱᱚᱣᱟ ᱫᱚ ᱡᱮᱱᱟᱨᱮᱞ ᱥᱮᱠᱨᱮᱴᱟᱨᱤᱭᱟᱜ ᱮᱠᱟᱣᱩᱱᱴ ᱨᱮ ᱴᱨᱟᱱᱥᱯᱷᱟᱨ ᱮᱱᱟ᱾ ᱱᱚᱣᱟ ᱯᱩᱭᱥᱟᱹ ᱡᱩᱫᱤ ᱡᱟᱦᱟᱱᱟᱜ ᱜᱮ, ᱢᱟᱱᱮ, ᱤᱱᱰᱤᱵᱷᱤᱡᱩᱣᱟᱞ ᱮᱠᱟᱣᱩᱱᱴ ᱨᱮ ᱪᱟᱞᱟᱜᱼᱟ, ᱪᱮ ᱡᱟᱦᱟᱱᱟᱜ ᱜᱮ ᱦᱩᱭᱩᱜᱼᱟ, ᱚᱱᱠᱟ ᱡᱩᱫᱤ ᱮᱢᱟᱨᱡᱮᱱᱥᱤ ᱠᱟᱱᱟ, ᱠᱚᱢᱤᱴᱤ, ᱢᱟᱨᱮ ᱠᱚᱢᱤᱴᱤ ᱪᱮ ᱡᱟᱦᱟᱸᱭ ᱱᱤᱛᱚᱜ ᱤᱡ ᱠᱚᱢᱤᱴᱤ, ᱩᱱᱤ ᱵᱟᱰᱟᱭ ᱢᱟ ᱞᱟᱹᱠᱛᱤ ᱠᱟᱱᱟ᱾ ᱤᱵᱷᱮᱱ ᱴᱨᱮᱡᱟᱨᱟᱨ ᱡᱟᱦᱟᱸᱭ ᱛᱟᱦᱮᱸ ᱠᱟᱱᱟ, ᱩᱱᱤ ᱴᱷᱮᱱ ᱦᱚᱸ ᱱᱚᱣᱟ ᱜᱮ ᱢᱮᱱ ᱮᱱᱟ ᱡᱮ ᱯᱮᱭᱟ ᱪᱮᱠ ᱥᱟᱭᱤᱱ ᱠᱟᱛᱮ ᱵᱷᱮᱡᱟ ᱠᱟᱜ ᱢᱮ᱾ ᱟᱨ ᱩᱱᱤ ᱢᱮᱱ ᱠᱮᱫᱟ, "ᱤᱧ ᱫᱚ ᱵᱟᱠᱚ ᱞᱟᱹᱭ ᱫᱤᱧᱟ ᱱᱚᱣᱟ ᱯᱩᱭᱥᱟᱹ ᱚᱠᱟᱨᱮ ᱪᱟᱞᱟᱣ ᱮᱱᱟ᱾" ᱟᱨ ᱚᱱᱟ ᱨᱮᱱᱟᱜ ᱯᱨᱩᱯᱷ ᱢᱮᱱᱟᱜᱼᱟ, ᱱᱚᱣᱟ ᱫᱚ ᱢᱤᱫᱴᱤᱡ ᱰᱚᱠᱩᱢᱮᱱᱴᱟᱨᱤ ᱯᱨᱩᱯᱷ ᱠᱟᱱᱟ᱾ ᱟᱨ ᱢᱤᱫᱴᱤᱡ ᱡᱤᱱᱤᱥ ᱠᱟᱱᱟ, ᱱᱚᱣᱟ ᱫᱚ ᱢᱟᱱᱮ ᱪᱮᱫ ᱠᱚ ᱢᱮᱛᱟᱜᱼᱟ, ᱢᱟᱱᱮ ᱞᱤᱜᱟᱞ ᱤᱭᱟᱹ ᱠᱟᱱᱟ, ᱵᱟᱹᱲᱤᱡ ᱠᱟᱱᱟ, ᱢᱟᱱᱮ ᱠᱟᱹᱱᱩᱱᱤ ᱨᱩᱯ ᱛᱮ ᱱᱚᱣᱟ ᱫᱚ ᱱᱟᱜ ᱵᱟᱹᱲᱤᱡ ᱠᱟᱱᱟ᱾ ᱮᱱᱠᱷᱟᱱ ᱱᱚᱣᱟ ᱢᱟ ᱱᱚᱝᱠᱟ ᱛᱮᱜᱮ ᱢᱮᱱᱟᱜᱼᱟ ᱡᱮ ᱱᱚᱣᱟ ᱪᱮᱛᱟᱱ ᱨᱮ ᱰᱟᱭᱨᱮᱠᱴ ᱮᱠᱥᱮᱱ ᱜᱟᱱᱚᱜᱼᱟ, ᱰᱟᱭᱨᱮᱠᱴ FIR ᱜᱟᱱᱚᱜᱼᱟ, ᱢᱮᱱᱠᱷᱟᱱ ᱟᱵᱚ ᱚᱱᱟ ᱨᱮᱱᱟᱜ ᱦᱚᱸ ᱥᱟᱥᱯᱮᱱᱥᱚᱱ ᱫᱷᱟᱹᱵᱤᱡ ᱵᱚᱱ ᱪᱟᱞᱟᱜ ᱠᱟᱱᱟ᱾ ᱚᱱᱟ ᱨᱮ ᱡᱚᱵᱟᱵ ᱮᱢ ᱵᱟᱝ ᱞᱟᱹᱠᱛᱤ ᱠᱟᱱᱟ᱾ ᱤᱱᱟᱹ ᱛᱟᱭᱚᱢ ᱥᱚᱢᱚᱭ ᱮᱢ ᱠᱟᱛᱮ ᱡᱚᱵᱟᱵ ᱮᱢᱚᱜ ᱠᱟᱱᱟ, 26 ᱯᱮᱡᱽ ᱨᱮᱱᱟᱜ, ᱡᱚᱛᱚ ᱦᱚᱲ ᱟᱹᱰᱤ ᱵᱚᱱ ᱧᱟᱢ ᱟᱠᱟᱫᱼᱟ ᱯᱟᱞᱮ, ᱢᱮᱱᱠᱷᱟᱱ ᱚᱱᱟ ᱡᱚᱵᱟᱵ ᱫᱚ ᱚᱱᱟ ᱡᱚᱵᱟᱵ ᱫᱚ ᱵᱟᱝ ᱠᱟᱱᱟ, ᱚᱱᱟ ᱫᱚ ᱟᱨᱦᱚᱸ ᱟᱡᱟᱜ ᱜᱮ ᱤᱭᱟᱹ ᱠᱟᱱᱟ᱾ ᱦᱳᱭ, ᱛᱟᱦᱚᱞᱮ ᱮᱱᱠᱷᱟᱱ ᱛᱮᱦᱮᱧ ᱡᱟᱦᱟᱸ ᱰᱤᱥᱤᱥᱚᱱ ᱦᱟᱣᱩᱥ ᱮ ᱦᱟᱛᱟᱣ ᱮᱫᱟ, ᱚᱱᱟ ᱨᱮ ᱤᱧ ᱦᱚᱸ ᱢᱚᱛ ᱤᱧ ᱮᱢᱟᱜ ᱠᱟᱱᱟ, ᱮᱠᱥᱮᱱ ᱠᱚᱫᱚ ᱴᱷᱤᱠ ᱜᱮ ᱦᱩᱭ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱫᱚ ᱱᱤᱛᱚᱜᱟᱜ ᱡᱟᱦᱟᱸ ᱮᱡᱮᱱᱰᱟ ᱠᱟᱱᱟ, ᱚᱱᱟ ᱫᱚ ᱦᱩᱭᱩᱜ ᱠᱟᱱᱟ ᱟᱵᱚ ᱥᱮᱫ ᱠᱷᱚᱱᱟᱜ ᱨᱮᱡᱩᱞᱮᱥᱚᱱ᱾ ᱱᱚᱣᱟ ᱤᱫᱤ ᱠᱟᱛᱮ ᱟᱨ ᱠᱟᱹᱡ ᱥᱟᱡᱮᱥᱚᱱ ᱪᱮᱫ ᱠᱚ ᱛᱮᱦᱮᱧᱟᱜ ᱤᱭᱟᱹ ᱨᱮᱵᱚᱱ, ᱨᱮᱡᱩᱞᱮᱥᱚᱱ ᱵᱚᱱ ᱦᱟᱛᱟᱣᱟ᱾ ᱥᱟᱱᱟᱢ ᱠᱚᱴᱷᱮᱱ ᱜᱮ ᱱᱚᱣᱟ ᱫᱚ ᱥᱟᱡᱮᱥᱚᱱ ᱨᱮᱱᱟᱜ ᱟᱸᱥ ᱛᱟᱦᱮᱱ ᱠᱟᱱᱟ᱾ ᱟᱨ ᱮᱰᱵᱷᱟᱭᱡᱟᱨ ᱠᱚ ᱡᱩᱫᱤ ᱡᱟᱦᱟᱱᱟᱜ ᱱᱚᱣᱟ ᱤᱫᱤ ᱠᱟᱛᱮ ᱵᱟᱨ ᱠᱟᱛᱷᱟ ᱯᱮ ᱫᱚᱦᱚᱭ ᱠᱷᱟᱱ ᱫᱚ ᱟᱹᱰᱤ ᱱᱟᱯᱟᱭᱚᱜᱼᱟ᱾ ᱟᱨ ᱱᱤᱛᱚᱜ ᱢᱤᱫ ᱵᱟᱨ ᱠᱟᱛᱷᱟ ᱞᱟᱹᱭ ᱞᱟᱹᱜᱤᱫ ᱱᱮᱦᱚᱨ ᱠᱟᱱᱟ ᱮᱠᱥ ᱯᱨᱮᱥᱤᱰᱮᱱᱴ ᱟᱨ ᱮᱰᱵᱷᱟᱭᱥᱟᱨ ᱨᱩᱯᱪᱟᱸᱫᱽ ᱢᱟᱹᱡᱷᱤ ᱜᱚᱢᱠᱮ᱾ ᱜᱟᱞᱢᱟᱨᱟᱣ ᱠᱮᱫᱟ ᱵᱚᱱ, ᱠᱟᱹᱴᱤᱡ ᱡᱟᱹᱱᱤᱡ ᱦᱟᱱᱛᱮ ᱱᱟᱛᱮ ᱜᱩᱨᱞᱟᱹᱜ ᱠᱟᱱᱟ ᱠᱤᱪᱷᱩ ᱦᱚᱭ ᱠᱚ᱾ ᱢᱤᱫ ᱵᱟᱨ ᱴᱷᱮᱱ ᱵᱚᱱ ᱟᱸᱡᱚᱢᱮᱫ ᱜᱮᱭᱟ, ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞ ᱟᱠᱟᱫᱟ ᱦᱚᱭᱛᱳ ᱢᱤᱫ ᱵᱟᱨ ᱴᱷᱮᱱ᱾ ᱡᱮ ᱟᱭᱥᱣᱟ ᱫᱚ ᱟᱫᱚᱢ ᱦᱚᱲ ᱫᱚ, ᱢᱟᱱᱮ ᱢᱤᱫ ᱦᱚᱲ ᱥᱮ ᱵᱟᱨ ᱦᱚᱲ ᱱᱚᱝᱠᱟ ᱦᱚᱸᱠᱚ ᱯᱨᱚᱪᱟᱨ ᱮᱫᱟ ᱡᱮ ᱱᱚᱣᱟ ᱫᱚ ᱳᱭᱮᱥᱴ ᱵᱮᱝᱜᱚᱞ ᱨᱮᱱᱟᱜ ᱜᱮ ᱥᱚᱝᱥᱛᱷᱟ ᱠᱟᱱᱟ, ᱜᱚᱴᱟ ᱨᱮᱫᱚ ᱚᱞ ᱤᱱᱰᱤᱭᱟ ᱥᱚᱝᱥᱛᱷᱟ ᱵᱟᱝ ᱠᱟᱱᱟ, ᱮᱢᱟᱱ ᱠᱚ᱾ ᱦᱮᱸ᱾ ᱟᱨ ᱨᱤᱠᱚᱜᱱᱤᱥᱚᱱ ᱮᱢᱟᱜ ᱠᱷᱟᱱ ᱫᱚ ᱟᱨᱚ ᱮᱴᱟᱜ ᱮᱴᱟᱜ ᱠᱨᱟᱭᱴᱮᱨᱤᱭᱟ ᱢᱮᱱᱟᱜᱼᱟ, ᱮᱢᱟᱱ ᱠᱚ ᱢᱮᱱᱟᱜᱼᱟ᱾ ᱱᱚᱣᱟ ᱨᱮ ᱠᱞᱤᱭᱟᱨ ᱠᱟᱴ ᱟᱭᱰᱤᱭᱟ ᱫᱚᱦᱚᱭ ᱢᱟ᱾ ᱱᱚᱣᱟ ᱫᱚ ᱯᱟᱹᱦᱤᱞᱟᱜ ᱨᱩᱞ ᱞᱮᱠᱟ ᱛᱮᱫᱚ ᱳᱭᱮᱥᱴ ᱵᱮᱝᱜᱚᱞ ᱨᱮ ᱦᱮᱰ ᱚᱯᱷᱤᱥ ᱢᱮᱱᱟᱜᱼᱟ᱾ ᱩᱱ ᱫᱚ ᱡᱟᱦᱟᱸ ᱨᱮᱜᱮ ᱫᱤᱞᱞᱤ ᱦᱟᱹᱵᱤᱡ ᱪᱟᱞᱟᱣ ᱦᱩᱭ ᱞᱮᱱᱟ, ᱨᱮᱡᱤᱥᱴᱨᱮᱥᱚᱱ ᱦᱟᱹᱵᱤᱡ ᱵᱟᱨ ᱫᱷᱟᱣ ᱪᱟᱞᱟᱣ ᱠᱟᱛᱮ ᱦᱚᱸ ᱚᱸᱰᱮ ᱠᱷᱚᱱ ᱦᱚᱸ ᱚᱱᱟ ᱨᱤᱯᱞᱟᱭ ᱜᱮ ᱦᱮᱡ ᱟᱠᱟᱱᱟ ᱡᱮ ᱡᱟᱦᱟᱸ ᱨᱮ ᱦᱮᱰ ᱚᱯᱷᱤᱥ ᱢᱮᱱᱟᱜᱼᱟ ᱚᱸᱰᱮ ᱟᱯᱮ ᱫᱚ ᱨᱮᱡᱤᱥᱴᱨᱮᱥᱚᱱ ᱯᱮ᱾ ᱟᱨ ᱨᱮᱡᱤᱥᱴᱨᱮᱥᱚᱱ ᱦᱩᱭ ᱞᱮᱱᱠᱷᱟᱱ ᱜᱮ ᱩᱱᱤᱭᱟᱜ ᱫᱚ ᱪᱮᱫ ᱞᱮᱠᱟ ᱛᱮ ᱨᱮᱡᱤᱥᱴᱨᱮᱥᱚᱱ ᱦᱩᱭᱩᱜ ᱠᱟᱱᱟ ᱚᱱᱟ ᱨᱮ, ᱚᱱᱟ ᱩᱱᱟᱹᱜ ᱢᱟᱨᱟᱝ ᱮᱨᱤᱭᱟ ᱛᱮᱜᱮ ᱠᱟᱹᱢᱤ ᱨᱮᱱᱟᱜ ᱚᱛᱷᱚᱨᱤᱴᱤ ᱛᱟᱦᱮᱱᱟ᱾ ᱟᱫᱚ ᱦᱟᱸᱜ ᱵᱟᱭᱞᱚ ᱨᱮ ᱟᱞᱟᱫᱟ ᱠᱟᱛᱮ ᱚᱱᱟ ᱥᱟᱞᱟᱜ ᱫᱚ, ᱚᱱᱟ ᱦᱚᱛᱮᱡ ᱛᱮ ᱱᱤᱛᱚᱜ ᱱᱤᱭᱟᱹ ᱵᱟᱨ ᱟᱨᱚ ᱵᱮᱥ ᱞᱮᱠᱟ ᱥᱟᱞᱟᱜ ᱦᱩᱭᱱᱟ ᱡᱮ ᱚᱞ ᱤᱱᱰᱤᱭᱟ ᱞᱮᱵᱮᱞ ᱨᱮᱜᱮ ᱩᱱᱤ ᱫᱚ ᱵᱟᱭᱞᱚ ᱨᱮᱦᱚᱸ ᱟᱫᱚ ᱚᱱᱟ ᱫᱚ ᱢᱮᱱᱥᱚᱱ ᱛᱟᱦᱮᱱᱟ᱾ ᱯᱟᱹᱦᱤᱞ ᱫᱚ ᱚᱱᱟ ᱠᱟᱛᱷᱟ ᱞᱮᱠ ᱠᱟᱛᱮ ᱜᱮ᱾ ᱟᱨ ᱥᱚᱨᱠᱟᱨ ᱟᱡ ᱜᱮ ᱨᱮᱡᱤᱥᱴᱨᱮᱥᱚᱱ ᱮᱫᱟᱭ ᱛᱚ, ᱟᱡ ᱵᱟᱭ ᱮᱢ ᱫᱟᱲᱮᱭᱟᱜᱼᱟ ᱠᱷᱟᱱ ᱫᱚ ᱪᱮᱫᱟᱜ ᱮ ᱮᱢ ᱠᱮᱭᱟ? ᱟᱡ ᱜᱮᱛᱚᱭ ᱨᱮᱡᱤᱥᱴᱨᱮᱥᱚᱱ ᱮᱫᱟ, ᱟᱡ ᱜᱮ ᱨᱮᱡᱤᱥᱴᱨᱮᱥᱚᱱ ᱮ ᱮᱢ ᱮᱫᱟ ᱥᱚᱨᱠᱟᱨ ᱜᱮ᱾ ᱡᱟᱦᱟᱸᱭ ᱥᱚᱨᱠᱟᱨ ᱜᱮ, ᱥᱴᱮᱴ ᱨᱮᱱ ᱥᱚᱨᱠᱟᱨ ᱦᱩᱭᱩᱜ, ᱥᱮᱱᱴᱨᱟᱞ ᱨᱮᱱ ᱦᱩᱭᱩᱜ, ᱠᱞᱤᱭᱟᱨ ᱠᱟᱴ ᱢᱮᱱᱟᱜᱼᱟ All India Santali Writers Association᱾ ᱟᱨ ᱚᱱᱟ ᱨᱮᱫᱚ ᱡᱟᱦᱟᱸ ᱟᱞᱮ ᱠᱚᱞᱮ ᱪᱟᱞᱟᱣ ᱞᱮᱱᱟ, ᱡᱚᱛᱚ ᱜᱮ ᱚᱱᱟ ᱚᱞ ᱤᱱᱰᱤᱭᱟ ᱯᱩᱨᱟᱹ ᱚᱱᱠᱟ ᱜᱮ ᱡᱮᱢᱚᱱ ᱢᱮᱱᱟᱜᱼᱟ ᱚᱞ ᱤᱱᱰᱤᱭᱟ ᱞᱮᱵᱮᱞ ᱨᱮᱱᱟᱜ ᱮᱠᱫᱚᱢ ᱠᱞᱤᱭᱟᱨ ᱜᱮ ᱚᱱᱠᱟ ᱜᱮᱵᱚᱱ ᱚᱞ ᱠᱟᱱᱟ᱾ ᱱᱚᱣᱟ ᱨᱮ ᱡᱟᱦᱟᱱ ᱦᱤᱫᱤᱡ ᱨᱮᱱᱟᱜ ᱠᱟᱛᱷᱟ ᱫᱚ ᱵᱟᱝ ᱠᱟᱱᱟ᱾ ᱱᱤᱛᱚᱜ ᱡᱩᱫᱤ ᱚᱱᱠᱟ ᱮᱢᱮᱱᱰᱢᱮᱱᱴ ᱥᱮᱱᱴᱨᱟᱞ ᱠᱷᱚᱱ ᱦᱚᱸ ᱦᱩᱭᱩᱜ ᱜᱮᱭᱟ, ᱟᱵᱚ ᱫᱚ ᱱᱚᱣᱟ ᱵᱟᱲᱟᱭ ᱠᱟᱜ ᱵᱚᱱ, ᱱᱚᱣᱟ ᱥᱚᱝᱥᱛᱷᱟ ᱫᱚ ᱵᱟᱲᱟᱭ ᱜᱮᱭᱟ ᱵᱚᱱ ᱟᱵᱚ ᱫᱚ ᱨᱟᱭᱴᱟᱨᱥ ᱮᱥᱳᱥᱤᱭᱮᱥᱚᱱ, ᱟᱭᱥᱳᱣᱟ ᱫᱚ ᱱᱚᱝᱠᱟᱱ ᱥᱚᱝᱥᱛᱷᱟ ᱡᱟᱦᱟᱸᱭ ᱫᱚ ᱮᱠᱫᱚᱢ ᱟᱯ ᱴᱩ ᱰᱮᱴ ᱦᱟᱹᱵᱤᱡ, 7 ᱫᱤᱱ, 10 ᱫᱤᱱ ᱢᱟᱲᱟᱝ ᱦᱟᱹᱵᱤᱡ ᱨᱤᱱᱩᱭᱮᱞ ᱢᱮᱱᱟᱜ ᱛᱟᱭᱟ, 10 ᱫᱤᱱ ᱢᱟᱲᱟᱝ ᱦᱟᱹᱵᱤᱡ ᱨᱤᱱᱩᱭᱮᱞ ᱢᱮᱱᱟᱜ ᱛᱟᱭᱟ, ᱨᱮᱡᱤᱥᱴᱨᱮᱥᱚᱱ ᱨᱮᱱᱟᱜ ᱰᱮᱴ ᱨᱤᱱᱩᱭᱮᱞ ᱢᱮᱱᱟᱜ ᱛᱟᱭᱟ᱾ ᱟᱨ ᱱᱩᱱᱟᱹᱜ ᱫᱤᱱ ᱢᱟᱲᱟᱝ ᱦᱟᱹᱵᱤᱡ, ᱢᱟᱱᱮ ᱱᱤᱭᱟᱹ ᱪᱟᱞᱟᱣᱮᱱ ᱯᱷᱟᱭᱱᱟᱱᱥᱤᱭᱟᱞ ᱤᱭᱟᱨ ᱦᱟᱹᱵᱤᱡ ᱚᱰᱤᱴᱮᱰ ᱮᱠᱟᱣᱩᱱᱴ ᱢᱮᱱᱟᱜ ᱛᱟᱭᱟ᱾ ᱯᱩᱨᱟᱹ ᱩᱱᱟᱹᱜ ᱵᱚᱪᱷᱚᱨ ᱨᱮᱱᱟᱜ ᱮᱱᱩᱭᱟᱞ ᱮᱠᱟᱣᱩᱱᱴ, ᱮᱱᱩᱭᱟᱞ ᱨᱤᱯᱳᱨᱴ ᱢᱮᱱᱟᱜ ᱛᱟᱭᱟ, ᱡᱟᱦᱟᱸ ᱫᱚ ᱥᱚᱵ ᱫᱤᱱ ᱮᱢ ᱦᱩᱭᱩᱜ ᱠᱟᱱᱟ᱾ ᱡᱟᱦᱟᱸ ᱨᱮᱫᱚ ᱚᱱᱠᱟ ᱢᱮᱱ ᱞᱮᱠᱷᱟᱱ ᱫᱚ ᱟᱹᱛᱷᱟᱹᱱ ᱥᱚᱝᱥᱛᱷᱟ ᱢᱮᱱᱟᱜᱼᱟ, ᱡᱟᱦᱟᱸ ᱫᱚ ᱢᱤᱫ ᱫᱷᱟᱣ ᱨᱮᱡᱤᱥᱴᱨᱮᱥᱚᱱ ᱦᱩᱭ ᱞᱮᱱᱟ ᱟᱨ ᱚᱱᱟ ᱨᱮᱡᱤᱥᱴᱨᱮᱥᱚᱱ ᱚᱵᱚᱥᱛᱷᱟ ᱨᱮᱜᱮ ᱧᱩᱨᱦᱟᱹ ᱢᱮᱱᱟᱜᱼᱟ, ᱮᱠᱷᱚᱱ ᱠᱟᱹᱢᱤ ᱫᱚ ᱪᱟᱞᱟᱜ ᱠᱟᱱᱟ, ᱚᱠᱚᱭ ᱦᱚᱸ ᱚᱱᱟ ᱫᱚ ᱧᱮᱞ ᱫᱚ ᱵᱟᱹᱱᱩᱜ᱾ ᱱᱚᱣᱟ ᱜᱮ ᱱᱚᱝᱠᱟᱱ ᱥᱚᱝᱥᱛᱷᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱟᱯ ᱴᱩ ᱰᱮᱴ ᱢᱮᱱᱟᱜᱼᱟ᱾ ᱦᱩᱭ ᱫᱟᱲᱮᱭᱟᱜᱼᱟ ᱛᱟᱞᱟ ᱨᱮ ᱠᱤᱪᱷᱩ ᱜᱮᱯ ᱫᱚ ᱦᱩᱭ ᱞᱮᱱᱟ, ᱟᱨ ᱚᱱᱟᱨᱮ ᱜᱮᱯ ᱫᱚ ᱯᱩᱨᱚᱱ ᱦᱩᱭ ᱠᱟᱱᱟ, ᱡᱟᱦᱟᱸᱭ ᱠᱚ ᱠᱷᱟᱴᱟᱣ ᱠᱟᱱ ᱛᱟᱵᱚᱱᱟ, ᱚᱱᱟ ᱦᱚᱸ ᱩᱱᱠᱩ ᱦᱚᱸ ᱥᱟᱨᱦᱟᱣ᱾ ᱛᱚ ᱚᱱᱟ ᱦᱚᱛᱮᱡ ᱛᱮ ᱱᱚᱣᱟ ᱨᱮ ᱡᱟᱦᱟᱸᱭ ᱦᱚᱲᱟᱜ ᱡᱟᱦᱟᱱ ᱦᱤᱫᱤᱡ ᱜᱮ ᱛᱟᱦᱮᱱ ᱵᱟᱝ ᱫᱚᱨᱠᱟᱨ ᱠᱟᱱᱟ᱾ ᱟᱨ ᱡᱟᱦᱟᱸᱭ ᱡᱩᱫᱤ ᱚᱸᱰᱮ ᱟᱨᱦᱚᱸ ᱦᱤᱫᱤᱡ ᱦᱟᱸᱰᱮ ᱠᱷᱚᱱ ᱥᱚᱨᱠᱟᱨ ᱯᱟᱦᱴᱟ ᱠᱷᱚᱱ ᱦᱮᱡ ᱠᱚᱜᱼᱟ, ᱛᱚ ᱥᱚᱨᱠᱟᱨ ᱯᱟᱦᱴᱟ ᱟᱡ ᱜᱮ ᱞᱟᱹᱭᱟ ᱪᱮᱫ ᱯᱮ ᱪᱤᱠᱟᱹᱭᱟ, ᱱᱚᱣᱟ ᱯᱮ ᱨᱤᱱᱩᱭᱟ ᱥᱮ ᱦᱟᱸᱰᱮ ᱯᱮ ᱨᱤᱱᱩᱭᱟ ᱥᱮ ᱱᱚᱣᱟ ᱠᱟᱛᱮ ᱯᱮ ᱨᱤᱱᱩᱭᱟ, ᱚᱱᱟ ᱟᱡ ᱜᱮ ᱞᱟᱹᱭᱟ᱾ ᱟᱨ ᱨᱤᱠᱚᱜᱱᱤᱥᱚᱱ ᱠᱟᱛᱷᱟ ᱡᱮ ᱦᱟᱱᱟ ᱱᱚᱣᱟ ᱨᱮ ᱵᱟᱲᱟᱭ ᱠᱟᱜ ᱫᱚᱨᱠᱟᱨ ᱠᱟᱱᱟ, ᱡᱮᱢᱚᱱ ᱥᱳᱥᱟᱞ ᱚᱨᱜᱟᱱᱟᱭᱡᱮᱥᱚᱱ ᱠᱚ ᱟᱞᱟᱫᱟ ᱠᱟᱛᱮ ᱨᱤᱠᱚᱜᱱᱤᱥᱚᱱ ᱦᱩᱭᱩᱜᱼᱟ, ᱩᱱᱠᱩ ᱜᱮ ᱮᱴᱟᱜ ᱰᱤᱯᱟᱨᱴᱢᱮᱱᱴ ᱨᱮ ᱦᱩᱭᱩᱜᱼᱟ, ᱨᱟᱡᱽᱟᱹᱨᱤ ᱨᱮᱱ ᱠᱚᱣᱟᱜ ᱮᱴᱟᱜ ᱰᱤᱯᱟᱨᱴᱢᱮᱱᱴ ᱨᱮ ᱦᱩᱭᱩᱜᱼᱟ, ᱥᱳᱥᱟᱞ ᱚᱨᱜᱟᱱᱟᱭᱡᱮᱥᱚᱱ ᱠᱚ ᱟᱞᱟᱫᱟ ᱰᱤᱯᱟᱨᱴᱢᱮᱱᱴ ᱨᱮ ᱨᱤᱠᱚᱜᱱᱤᱥᱚᱱ, ᱨᱮᱡᱤᱥᱴᱨᱮᱥᱚᱱ ᱫᱚ ᱟᱞᱟᱫᱟ ᱜᱮᱭᱟ᱾ ᱨᱮᱡᱤᱥᱴᱨᱮᱥᱚᱱ ᱢᱤᱫᱴᱮᱱ ᱡᱤᱱᱤᱥ ᱠᱟᱱᱟ, ᱨᱤᱠᱚᱜᱱᱤᱥᱚᱱ ᱟᱞᱟᱫᱟ ᱡᱤᱱᱤᱥ ᱠᱟᱱᱟ᱾ ᱨᱤᱠᱚᱜᱱᱤᱥᱚᱱ ᱱᱚᱣᱟ ᱫᱚ ᱢᱤᱱᱤᱥᱴᱨᱤ ᱚᱯᱷ ᱠᱟᱞᱪᱟᱨ ᱨᱮᱱᱟᱜ ᱨᱤᱠᱚᱜᱱᱤᱥᱚᱱ ᱠᱟᱱᱟ᱾ ᱢᱤᱱᱤᱥᱴᱨᱤ ᱚᱯᱷ ᱠᱟᱞᱪᱟᱨ ᱟᱱᱰᱟᱨ ᱨᱮ ᱢᱮᱱᱟᱜᱼᱟ ᱥᱟᱦᱤᱛᱛᱚ ᱮᱠᱟᱰᱮᱢᱤ᱾ ᱥᱟᱦᱤᱛᱛᱚ ᱮᱠᱟᱰᱮᱢᱤ ᱱᱚᱣᱟ ᱫᱚ ᱨᱤᱠᱚᱜᱱᱤᱥᱚᱱ ᱮ ᱮᱢ ᱠᱟᱫᱟ᱾ ᱟᱨ ᱨᱤᱠᱚᱜᱱᱤᱥᱚᱱ ᱡᱚᱠᱷᱚᱱᱮ ᱮᱢ ᱠᱟᱫᱟ, ᱱᱚᱣᱟ ᱨᱮᱫᱚ ᱟᱞᱮ ᱞᱮ ᱛᱟᱦᱮᱸ ᱠᱟᱱᱟ, 17ᱴᱤ ᱠᱨᱟᱭᱴᱮᱨᱤᱭᱟ ᱛᱟᱦᱮᱸ ᱠᱟᱱᱟ᱾ ᱡᱟᱦᱟᱸᱭ ᱠᱚᱣᱟᱜ ᱚᱱᱟ 17ᱴᱤ ᱠᱨᱟᱭᱴᱮᱨᱤᱭᱟ ᱢᱮᱱᱟᱜᱼᱟ, ᱩᱱᱠᱩ ᱫᱚ ᱠᱚ ᱧᱟᱢ ᱫᱟᱲᱮᱭᱟᱜᱼᱟ᱾ ᱨᱤᱠᱚᱜᱱᱤᱥᱚᱱ ᱠᱚ ᱧᱟᱢ ᱫᱟᱲᱮᱭᱟᱜᱼᱟ, 17ᱴᱤ᱾ 17ᱴᱤ ᱨᱮ ᱟᱫᱚ ᱟᱵᱚᱣᱟᱜ ᱰᱷᱮᱨ ᱛᱮᱫ ᱜᱮ ᱧᱮᱞᱚᱜ ᱠᱟᱱᱟ, 17ᱴᱤ ᱫᱚ ᱵᱟᱝ ᱯᱩᱨᱚᱱᱚᱜ ᱠᱟᱱᱟ᱾ ᱢᱤᱫᱴᱮᱱ ᱜᱮ ᱧᱮᱞᱚᱜ ᱠᱟᱱᱟ, ᱟᱭᱥᱣᱟ ᱜᱮ ᱢᱤᱫᱴᱮᱱ ᱯᱩᱨᱚᱱ ᱫᱟᱲᱮᱭᱟᱜ ᱠᱟᱱᱟ, ᱢᱮᱱᱠᱷᱟᱱ ᱵᱟᱠᱚ ᱯᱩᱨᱚᱱ ᱫᱟᱲᱮᱭᱟᱜ ᱠᱟᱱᱟ᱾ ᱢᱮᱱᱠᱷᱟᱱ ᱟᱨᱦᱚᱸ ᱵᱟᱨᱭᱟ ᱜᱟᱱ ᱫᱚᱵᱚᱱ ᱦᱟᱛᱟᱣ ᱠᱚᱜᱮᱭᱟ᱾ ᱩᱱ ᱥᱚᱢᱚᱭ ᱠᱚᱱᱥᱤᱰᱟᱨ ᱠᱟᱛᱮ, ᱮᱰᱵᱷᱟᱭᱥᱟᱨᱤ ᱵᱳᱨᱰ ᱟᱜ ᱟᱨᱦᱚᱸ ᱢᱤᱴᱤᱝ ᱠᱟᱛᱮ, ᱠᱚᱱᱥᱤᱰᱟᱨ ᱠᱟᱛᱮ ᱩᱱᱠᱩ ᱞᱟᱹᱜᱤᱫ ᱧᱩᱛᱩᱢ ᱤᱧ ᱵᱷᱮᱡ ᱞᱮᱫᱟ᱾ ᱟᱨᱚ ᱮᱴᱟᱜ ᱥᱮᱫ ᱥᱚᱨᱠᱟᱨ ᱯᱟᱦᱴᱟ ᱠᱷᱚᱱ ᱡᱮ ᱦᱟᱛᱟᱣ ᱦᱩᱭᱩᱜ ᱢᱟ, ᱨᱤᱠᱚᱜᱱᱤᱥᱚᱱ ᱦᱩᱭ ᱠᱟᱱᱟ, ᱩᱱᱠᱩᱣᱟᱜ ᱦᱚᱸ ᱵᱟᱨᱭᱟ ᱜᱟᱱ, ᱟᱨᱚ ᱵᱟᱨᱭᱟ ᱯᱮᱭᱟ ᱥᱚᱝᱥᱛᱷᱟ ᱞᱮᱠᱟ᱾ ᱢᱮᱱᱠᱷᱟᱱ ᱠᱟᱹᱢᱤ ᱦᱚᱸ ᱚᱱᱟ ᱞᱮᱠᱟ ᱞᱟᱦᱟᱜ ᱫᱚᱨᱠᱟᱨ᱾ ᱟᱨ ᱱᱤᱛ ᱦᱟᱹᱵᱤᱡ ᱦᱚᱸ ᱱᱚᱣᱟ ᱥᱟᱞᱟᱜ ᱟᱵᱚ ᱠᱟᱹᱢᱤ, ᱥᱟᱦᱤᱛᱛᱚ ᱮᱠᱟᱰᱮᱢᱤ ᱥᱟᱞᱟᱜ ᱡᱮ ᱡᱚᱲᱟᱣ ᱠᱟᱹᱢᱤ ᱠᱚ, ᱱᱚᱣᱟ ᱛᱟᱦᱮᱱ ᱠᱷᱟᱱ, ᱨᱤᱠᱚᱜᱱᱤᱥᱚᱱ ᱛᱟᱦᱮᱱ ᱠᱷᱟᱱ ᱫᱚ ᱠᱟᱹᱢᱤ ᱦᱩᱭᱩᱜᱼᱟ ᱛᱚ, ᱚᱱᱟ ᱥᱟᱞᱟᱜ ᱠᱟᱹᱢᱤ ᱦᱩᱭᱩᱜᱼᱟ᱾ ᱧᱟᱢ ᱫᱚ ᱵᱟᱝ ᱧᱟᱢᱚᱜᱼᱟ, ᱧᱟᱢ ᱫᱚ ᱵᱟᱝ ᱧᱟᱢᱚᱜᱼᱟ, ᱮᱢᱚᱜ ᱦᱩᱭᱩᱜᱼᱟ᱾ ᱟᱨ ᱱᱚᱜᱼᱚ ᱱᱚᱣᱟ ᱟᱹᱛᱷᱟᱹᱱ ᱡᱮ ᱮᱠᱟᱰᱮᱢᱤ ᱨᱮᱱᱟᱜ ᱨᱤᱠᱚᱜᱱᱤᱥᱚᱱ ᱢᱮᱱᱟᱜ ᱛᱮᱜᱮ ᱡᱟᱹᱱᱤᱡ ᱥᱮ ᱪᱮᱫ ᱦᱚᱛᱮᱡ ᱛᱮ ᱦᱚᱲ ᱟᱹᱛᱷᱟᱹᱱ ᱠᱚ ᱯᱨᱚᱪᱟᱨ ᱮᱫᱟ ᱡᱮ ᱤᱭᱟᱹ ᱪᱟᱞᱟᱜ ᱠᱟᱱᱟ, ᱡᱮ ᱮᱣᱟᱨᱰ ᱠᱚ ᱮᱢ ᱦᱩᱭᱩᱜ ᱠᱟᱱᱟ, ᱡᱮ ᱠᱤᱪᱷᱩ ᱦᱚᱲᱟᱜ, ᱟᱭᱥᱣᱟ ᱨᱮᱱ ᱠᱤᱪᱷᱩ ᱦᱚᱲᱟᱜ ᱩᱫᱩᱜ ᱠᱟᱴᱚᱵ ᱛᱮ ᱥᱮ ᱥᱤᱭᱟᱹ ᱡᱟᱹᱨᱤ ᱛᱮ ᱱᱚᱝᱠᱟ ᱫᱚ, ᱛᱚ ᱱᱚᱣᱟ ᱨᱮ ᱢᱟᱱᱮ ᱠᱞᱤᱭᱟᱨ ᱠᱟᱴ ᱜᱮ ᱵᱟᱲᱟᱭ ᱫᱚᱨᱠᱟᱨ ᱡᱮ ᱡᱩᱨᱤ ᱢᱮᱢᱵᱟᱨ ᱠᱷᱚᱱ ᱮᱦᱚᱵ ᱠᱟᱛᱮ ᱞᱟᱛᱟᱨ ᱞᱮᱵᱮᱞ ᱢᱮᱢᱵᱟᱨ ᱯᱩᱱᱭᱟᱹ ᱯᱩᱱᱭᱟᱹ ᱡᱟᱦᱟᱸ ᱢᱮᱢᱵᱟᱨᱥᱤᱯ ᱨᱮᱱᱟᱜ ᱤᱭᱟᱹ ᱢᱮᱱᱟᱜᱼᱟ, ᱵᱤᱪᱟᱹᱨ ᱢᱮᱱᱟᱜᱼᱟ, ᱚᱱᱟ ᱵᱮᱱᱟᱣ ᱨᱮᱱᱟᱜ ᱫᱚ ᱚᱱᱟ ᱫᱚ ᱮᱵᱷᱨᱤ ᱤᱭᱟᱨ ᱜᱮ ᱨᱤᱱᱤᱭᱩᱜᱼᱟ, ᱯᱩᱨᱟᱹ ᱠᱚᱱᱯᱷᱤᱰᱮᱱᱥᱤᱭᱟᱞ ᱛᱟᱦᱮᱱᱟ, ᱵᱚᱪᱷᱚᱨ ᱵᱚᱪᱷᱚᱨ ᱜᱮ ᱨᱤᱱᱤᱭᱩ ᱤᱫᱤᱜᱼᱟ᱾ ᱟᱨ ᱚᱱᱟ ᱫᱚ ᱥᱟᱦᱤᱛᱛᱚ ᱮᱠᱟᱰᱮᱢᱤ ᱜᱮ ᱵᱮᱱᱟᱣᱟ, ᱟᱭᱥᱣᱟ ᱱᱚᱣᱟ ᱨᱮᱫᱚ ᱡᱟᱦᱟᱱ ᱤᱭᱟᱹ ᱜᱮ ᱨᱳᱞ ᱫᱚ ᱵᱟᱹᱱᱩᱜ ᱛᱟᱭᱟ᱾ ᱛᱚᱵᱮ ᱱᱚᱣᱟ ᱦᱚᱛᱮᱡ ᱛᱮᱦᱚᱸ ᱦᱚᱲ ᱫᱚᱠᱚ ᱢᱮᱱᱫᱟ ᱡᱮ ᱦᱚᱭᱛᱚ ᱡᱮᱦᱮᱛᱩ ᱚᱱᱟ ᱫᱚ ᱥᱟᱦᱤᱛᱛᱤᱠ ᱦᱚᱲ ᱜᱮᱠᱚ, ᱢᱟᱱᱮ ᱚᱱᱚᱞᱤᱭᱟᱹ ᱦᱚᱲ ᱜᱮᱠᱚ ᱰᱤᱞᱟ᱾ ᱟᱫᱚ ᱚᱱᱚᱞᱤᱭᱟᱹ ᱦᱚᱲ ᱫᱚ ᱢᱮᱢᱵᱟᱨ ᱦᱚᱸ ᱠᱟᱱᱟ ᱠᱚ ᱨᱟᱭᱴᱟᱨᱥ ᱮᱥᱳᱥᱤᱭᱮᱥᱚᱱ ᱨᱮᱱ᱾ ᱟᱫᱚ ᱚᱱᱟ ᱢᱟ ᱥᱟᱵᱷᱟᱵᱤᱠ ᱠᱟᱱ ᱜᱮᱭᱟ, ᱚᱱᱚᱞᱤᱭᱟᱹ ᱜᱮᱛᱚ ᱨᱟᱭᱴᱟᱨᱥ ᱮᱥᱳᱥᱤᱭᱮᱥᱚᱱ ᱨᱮᱱ ᱢᱮᱢᱵᱟᱨ, ᱟᱫᱚ ᱚᱱᱚᱞᱤᱭᱟᱹ ᱜᱮ ᱦᱟᱸᱰᱮ ᱨᱮᱱ ᱦᱚᱸ ᱢᱮᱢᱵᱟᱨ᱾ ᱟᱫᱚ ᱚᱱᱚᱞᱤᱭᱟᱹ ᱞᱮᱠᱟᱛᱮ ᱦᱟᱸᱰᱮ ᱡᱩᱨᱤ ᱢᱮᱢᱵᱟᱨ ᱥᱮ ᱡᱟᱦᱟᱱᱟᱜ ᱢᱮᱢᱵᱟᱨ ᱦᱟᱸᱰᱮ ᱥᱤᱞᱮᱠᱴ, ᱟᱭᱥᱣᱟ ᱢᱮᱢᱵᱟᱨ ᱞᱮᱠᱟᱛᱮ, ᱚᱱᱚᱞᱤᱭᱟᱹ ᱞᱮᱠᱟᱛᱮ᱾ ᱱᱚᱣᱟ ᱨᱮᱱᱟᱜ ᱵᱟᱨᱭᱟ ᱫᱚ ᱮᱠᱫᱚᱢ ᱛᱚᱯᱷᱟᱛ ᱢᱮᱱᱟᱜᱼᱟ᱾ ᱚᱱᱟ ᱨᱮ ᱵᱤᱪᱟᱹᱨ ᱫᱷᱟᱨᱟ ᱨᱮᱱᱟᱜ ᱦᱚᱸ ᱟᱭᱢᱟ ᱞᱮᱠᱟᱱ ᱵᱤᱪᱟᱹᱨ ᱫᱷᱟᱨᱟ ᱨᱮᱱᱟᱜ ᱦᱚᱸ ᱟᱹᱰᱤ ᱩᱛᱟᱹᱨ ᱢᱮᱱᱟᱜᱼᱟ᱾ ᱛᱚ ᱱᱚᱣᱟ ᱠᱚ ᱵᱟᱰᱟᱭ ᱫᱚᱨᱠᱟᱨ, ᱚᱱᱟ ᱨᱮ ᱟᱞᱚᱯᱮ ᱠᱚᱱᱯᱷᱤᱭᱩᱡᱚᱜ ᱛᱟᱵᱚᱱᱟ᱾ ᱠᱞᱤᱭᱟᱨ ᱠᱟᱴ ᱯᱷᱮᱭᱟᱨ ᱫᱚᱦᱚᱭ ᱢᱟ᱾ ᱯᱟᱹᱦᱤᱞ ᱡᱮᱢᱚᱱ ᱟᱹᱞᱤᱧ ᱞᱤᱧ ᱛᱟᱦᱮᱸ ᱠᱟᱱᱟ, ᱥᱟᱱᱟᱢ ᱠᱚ ᱞᱤᱧ ᱥᱟᱨᱦᱟᱣ ᱠᱚᱣᱟ᱾ ᱟᱨ ᱟᱹᱰᱤ ᱱᱩᱠᱩ ᱦᱟᱲᱟᱢ ᱦᱚᱲ ᱠᱚ ᱢᱮᱱᱟᱜ ᱠᱚᱣᱟ, ᱟᱹᱞᱤᱧᱟᱜ ᱟᱹᱰᱤ ᱠᱚᱢ ᱩᱢᱮᱨ ᱨᱮᱦᱚᱸ ᱟᱹᱞᱤᱧ ᱪᱮᱛᱟᱱ ᱨᱮ ᱯᱷᱮᱫ ᱛᱟᱦᱮᱸ ᱠᱟᱱ ᱛᱟᱠᱚᱣᱟ ᱦᱚᱲᱟᱜ, ᱫᱤᱥᱚᱢ ᱦᱚᱲᱟᱜ᱾ ᱱᱩᱱᱫᱤᱱ ᱚᱱᱟ ᱠᱚᱞᱤᱧ ᱴᱟᱱᱟᱣ ᱟᱹᱜᱩᱭᱮᱫᱟ, ᱱᱩᱱᱟᱹᱜ ᱜᱟᱫᱮᱞ ᱦᱚᱲᱟᱜ ᱢᱟᱨᱟᱝ᱾ ᱚᱱᱟ ᱯᱷᱮᱫ ᱫᱚᱦᱚᱭ ᱯᱮ᱾ ᱟᱨ ᱮᱴᱟᱜ ᱚᱱᱠᱟᱱ ᱯᱮᱨᱟᱞᱟᱞ ᱥᱚᱝᱜᱚᱴᱷᱚᱱ ᱥᱮ ᱮᱢᱟᱱ ᱚᱱᱠᱟᱱᱟᱜ ᱫᱚ ᱫᱚᱨᱠᱟᱨ ᱫᱚ ᱵᱟᱹᱱᱩᱜᱼᱟ, ᱪᱮᱫᱟᱜ ᱥᱮ ᱨᱟᱹᱯᱩᱫᱚᱜ ᱜᱮᱭᱟ᱾ ᱥᱟᱨᱟᱫᱤᱱ ᱵᱚᱱ ᱚᱞᱟ ᱟᱵᱚ ᱡᱮ ᱡᱩᱢᱤᱫᱚᱜ ᱟᱵᱚᱱ, ᱡᱩᱢᱤᱫ ᱜᱮ ᱫᱚᱨᱠᱟᱨ ᱛᱟᱵᱚᱱ, ᱡᱩᱢᱤᱫ ᱛᱮ ᱞᱟᱹᱲᱦᱟᱹᱭ ᱫᱚᱨᱠᱟᱨ ᱛᱟᱵᱚᱱ, ᱟᱨ ᱱᱚᱛᱮ ᱫᱚ ᱟᱵᱚ ᱫᱚ ᱨᱟᱹᱯᱩᱫ ᱨᱮᱱᱟᱜ ᱜᱮᱵᱚᱱ ᱟᱨᱵᱚᱱ ᱠᱩᱨᱩᱢᱩᱴᱩᱭᱟ᱾ ᱪᱮᱫ ᱠᱷᱚᱱ ᱪᱚᱝ ᱵᱷᱩᱞ ᱫᱚ ᱦᱩᱭ ᱫᱟᱲᱮᱭᱟᱜ ᱠᱟᱱ ᱵᱚᱱ, ᱢᱮᱱᱢᱟ ᱱᱚᱰᱮ ᱦᱮᱡ ᱠᱟᱛᱮ ᱱᱚᱣᱟ ᱵᱚᱱ ᱠᱟᱨᱮᱠᱥᱚᱱᱟ, ᱱᱚᱣᱟ ᱵᱚᱱ ᱠᱚᱨᱟᱣᱟ, ᱱᱚᱣᱟ ᱵᱚᱱ ᱫᱮᱱ ᱠᱚᱨᱟᱣ ᱢᱟ᱾ ᱚᱱᱠᱟ ᱫᱚ ᱪᱮᱫ, ᱦᱟᱸᱰᱮᱧ ᱞᱟᱹᱭ ᱠᱮᱫᱟ, ᱦᱟᱸᱰᱮᱧ ᱠᱚᱨᱟᱣ ᱠᱮᱫᱟ, ᱦᱟᱱᱛᱮᱧ ᱢᱤᱫ ᱫᱷᱟᱨᱮ ᱠᱮᱫ ᱠᱚᱣᱟ, ᱦᱟᱱᱛᱮ ᱦᱚᱲᱤᱧ ᱤᱫᱤ ᱠᱮᱫ ᱠᱚᱣᱟ, ᱚᱱᱠᱟ ᱚᱱᱟ ᱨᱮᱱᱟᱜ ᱠᱷᱟᱱ ᱫᱚ ᱚᱱᱟ ᱫᱚ ᱰᱤᱥᱴᱨᱟᱠᱴᱤᱵᱷ ᱦᱩᱭᱱᱟ, ᱠᱚᱱᱥᱴᱨᱟᱠᱴᱤᱵᱷ ᱫᱚ ᱵᱟᱝ ᱦᱩᱭᱩᱜᱼᱟ᱾ ᱠᱚᱱᱥᱴᱨᱟᱠᱴᱤᱵᱷ ᱦᱩᱭᱩᱜ ᱫᱚᱨᱠᱟᱨ, ᱤᱱᱟᱨ ᱦᱩᱭᱩᱜ ᱫᱚᱨᱠᱟᱨ, ᱵᱷᱤᱛᱤᱨ ᱨᱮ ᱦᱩᱭᱩᱜ ᱫᱚᱨᱠᱟᱨ, ᱟᱣᱴᱟᱨ ᱨᱮᱫᱚ ᱵᱟᱝ᱾ ᱫᱤᱥᱚᱢ ᱨᱮ᱾ ᱟᱵᱚᱨᱮᱱ ᱨᱩᱯᱪᱟᱸᱫᱽ ᱦᱟᱸᱥᱫᱟ ᱜᱚᱢᱠᱮ ᱟᱹᱰᱤᱜᱟᱱ ᱫᱤᱥ ᱦᱩᱫᱤᱥᱮ ᱪᱟᱞᱟᱜ ᱠᱟᱱᱟ, ᱚᱱᱟ ᱤᱭᱠᱟᱹᱛᱮ ᱟᱭᱢᱟ ᱥᱟᱨᱦᱟᱣ ᱪᱟᱞ ᱠᱟᱱᱟ᱾ ᱱᱤᱛᱚᱜ ᱫᱚ ᱟᱵᱚᱨᱮᱱ ᱮᱰᱵᱷᱟᱭᱥᱟᱨ, ᱮᱛᱚᱦᱚᱵ ᱨᱮᱱ ᱡᱟᱦᱟᱸᱭ ᱱᱚᱣᱟ ᱟᱭᱥᱣᱟ ᱵᱮᱱᱟᱣ ᱨᱮᱱ ᱢᱟᱨᱟᱝ ᱜᱟᱹᱠᱷᱩᱲᱟᱱ